ᱵᱟᱱᱟᱨ ᱟᱨ ᱵᱟᱨᱭᱟ ᱰᱟᱹᱠᱩ ᱠᱤᱱ ᱛᱟᱦᱮᱸ ᱠᱟᱱᱟ᱾ ᱢᱮᱛᱟᱜ ᱠᱟᱱᱟ ᱛᱚ, ᱫᱮᱱᱮ ᱵᱟᱱᱟᱨ ᱵᱟᱨᱭᱟ ᱰᱟᱹᱠᱩ ᱠᱤᱱ ᱛᱟᱦᱮᱸ ᱠᱟᱱᱟ᱾ ᱟᱨ ᱱᱚᱣᱟ ᱠᱟᱛᱷᱟ ᱫᱚ ᱯᱟᱞᱮ ᱤᱧ ᱢᱮᱱᱟ ᱢᱚᱡᱽ ᱛᱮ ᱵᱩᱡᱷᱟᱹᱣ ᱞᱟᱹᱜᱤᱫ 39 ᱯᱚᱫ ᱠᱷᱚᱱᱟᱜ ᱡᱩᱫᱤ ᱵᱚᱱ ᱯᱟᱲᱦᱟᱣᱟ, ᱛᱟᱦᱞᱮ ᱢᱚᱡᱽ ᱛᱮᱵᱚᱱ ᱵᱩᱡᱷᱟᱹᱣᱟ᱾ ᱱᱟᱥᱮᱱᱟᱜ ᱯᱟᱲᱦᱟᱣ ᱢᱮ, ᱟᱫᱚᱧ ᱨᱚᱲ ᱟᱵᱚᱱ᱾ ᱟᱨ ᱚᱠᱟᱭᱮᱱ ᱵᱟᱹᱲᱤᱡ ᱠᱟᱹᱢᱤ ᱠᱤᱱ ᱢᱩᱫᱽ ᱨᱤᱱ ᱢᱤᱫ ᱦᱚᱲ ᱫᱚ ᱮᱱᱚᱥ ᱛᱟᱣᱟᱫᱮ ᱛᱮ ᱢᱮᱱ ᱠᱮᱫᱟ, "ᱟᱢ ᱜᱮ ᱵᱟᱝ ᱢᱟᱹᱥᱤ ᱫᱚ? ᱢᱟ ᱟᱢ ᱟᱨ ᱟᱹᱞᱤᱧ ᱵᱟᱧᱪᱟᱣ ᱵᱚᱱ ᱢᱮ᱾" ᱦᱮᱸ᱾ ᱢᱮᱱᱠᱷᱟᱱ ᱮᱴᱟᱜᱤᱡ ᱫᱚ ᱫᱷᱚᱢᱚᱠ ᱠᱟᱭ ᱠᱮᱫᱮ ᱛᱮ ᱨᱚᱲ ᱨᱩᱣᱟᱹᱲ ᱟᱫᱮᱭᱟ, "ᱟᱢ ᱫᱚ ᱤᱥᱚᱨ ᱦᱚᱸ ᱵᱟᱢ ᱵᱚᱛᱚᱨᱟᱭ ᱠᱟᱱᱟ, ᱤᱱᱟᱹ ᱥᱟᱡᱟ ᱨᱮ ᱢᱮᱱᱟᱢ ᱨᱮᱦᱚᱸ? ᱟᱨ ᱟᱞᱟᱝ ᱢᱟ ᱦᱤᱠᱮ ᱞᱮᱠᱟᱜᱮ ᱮᱱᱛᱮ ᱞᱟᱝ ᱠᱟᱹᱢᱤ ᱟᱠᱟᱫ ᱞᱮᱠᱟ ᱠᱚᱜᱮᱞᱟᱝ ᱧᱟᱢ ᱦᱟᱞᱟᱭᱮᱫᱟ, ᱢᱮᱱᱠᱷᱟᱱ ᱱᱩᱭ ᱫᱚ ᱵᱮᱴᱷᱤᱠᱟᱜ ᱪᱮᱫ ᱦᱚᱸ ᱵᱟᱭ ᱠᱟᱹᱢᱤ ᱟᱠᱟᱫᱟ᱾" ᱟᱫᱚᱭ ᱢᱮᱱ ᱠᱮᱫᱟ, "ᱮ ᱡᱤᱥᱩ, ᱫᱤᱥᱟᱹᱧ ᱢᱮ, ᱫᱤᱥᱟᱹᱧ ᱢᱮ ᱵᱟᱲᱮ ᱟᱢᱟᱜ ᱨᱟᱡᱽ ᱨᱮᱢ ᱥᱮᱴᱮᱨ ᱞᱮᱱ ᱨᱮ᱾" ᱠᱷᱟᱱ ᱜᱮ ᱢᱮᱛᱟ ᱫᱮᱭᱟ, "ᱥᱟᱹᱨᱤᱜᱤᱧ ᱢᱮᱛᱟᱢ ᱠᱟᱱᱟ, ᱛᱮᱦᱮᱧ ᱜᱮ ᱟᱢ ᱫᱚ ᱯᱟᱨᱟᱰᱟᱭᱤᱥ ᱨᱮᱢ ᱤᱧ ᱛᱩᱞᱩᱡᱚᱜᱼᱟ᱾" ᱳᱠᱮ, ᱱᱚᱣᱟ ᱯᱮ ᱦᱚᱲᱟᱜ ᱜᱟᱞᱢᱟᱨᱟᱣ ᱡᱩᱫᱤ ᱵᱚᱱ ᱟᱸᱡᱚᱢᱟ, ᱱᱚᱰᱮ ᱯᱮᱱᱮ ᱦᱚᱲ ᱠᱚ ᱜᱟᱞᱢᱟᱨᱟᱜ ᱠᱟᱱᱟ, ᱥᱮ ᱵᱟᱝ? ᱟᱨ ᱯᱮᱱᱮ ᱦᱚᱲ ᱚᱠᱟᱨᱮ ᱢᱮᱱᱟᱜ ᱠᱚᱣᱟ? ᱠᱨᱩᱥ ᱨᱮ᱾ ᱭᱤᱥᱩ ᱢᱟᱹᱥᱤ ᱛᱟᱞᱟᱨᱮ ᱢᱮᱱᱟᱭᱟ ᱟᱨ ᱵᱟᱨᱭᱟ ᱰᱟᱹᱠᱩ ᱵᱟᱨ ᱫᱷᱟᱨᱮ ᱨᱮ ᱢᱮᱱᱟᱜ ᱠᱤᱱᱟ᱾ ᱚᱠᱚᱭ ᱡᱚᱡᱚᱢ ᱫᱷᱟᱨᱮ ᱥᱮ ᱞᱮᱸᱜᱟ ᱫᱷᱟᱨᱮ, ᱚᱱᱟ ᱫᱚ ᱵᱟᱵᱚᱱ ᱵᱟᱰᱟᱭᱟ, ᱢᱮᱱᱠᱷᱟᱱ ᱵᱟᱨ ᱰᱟᱹᱠᱩ ᱵᱟᱨ ᱫᱷᱟᱨᱮ ᱨᱮ ᱢᱮᱱᱟᱜ ᱠᱤᱱᱟ᱾ ᱯᱨᱚᱛᱷᱚᱢ ᱰᱟᱹᱠᱩ ᱫᱚ ᱪᱮᱫ ᱮ ᱢᱮᱱ ᱠᱮᱫᱟ? ᱪᱮᱫ ᱮ ᱢᱮᱱ ᱠᱮᱫᱟ? ᱟᱢ ᱡᱩᱫᱤᱢ ᱤᱥᱥᱚᱨ ᱠᱟᱱᱟ, ᱥᱟᱹᱨᱤᱜᱮ ᱡᱩᱫᱤᱢ ᱤᱥᱥᱚᱨ ᱠᱟᱱᱟ, ᱛᱟᱦᱞᱮ ᱟᱢ ᱦᱚᱸ ᱵᱟᱧᱪᱟᱜ ᱢᱮ ᱟᱨ ᱟᱹᱞᱤᱧ ᱦᱚᱸ ᱵᱟᱧᱪᱟᱣ ᱞᱤᱧ ᱢᱮ᱾ ᱭᱟᱱᱤ ᱱᱚᱣᱟ ᱫᱚ ᱪᱮᱫ ᱞᱮᱠᱟᱱ ᱠᱟᱛᱷᱟ ᱠᱟᱱᱟ? ᱭᱟᱱᱤ ᱠᱩᱨᱩᱥ ᱠᱟᱴ ᱨᱮ ᱢᱮᱱᱟᱭᱟ, ᱜᱩᱡᱩᱜ ᱮ ᱛᱤᱸᱜᱩ ᱟᱠᱟᱱᱟ ᱥᱮ ᱜᱩᱡᱩᱜ ᱮ ᱫᱩᱲᱩᱵ ᱟᱠᱟᱱᱟ, ᱪᱮᱫ ᱵᱚᱱ ᱨᱚᱲᱟ ᱥᱟᱱᱛᱟᱲ ᱛᱮ ᱵᱟᱹᱧ ᱵᱟᱰᱟᱭᱟ, ᱢᱟᱱᱚ ᱜᱩᱡᱩᱜ ᱮ ᱫᱩᱲᱩᱵ ᱟᱠᱟᱱᱟ, ᱚᱱᱠᱟ ᱠᱚ ᱨᱚᱲᱟ ᱥᱮ? ᱦᱮᱸ, ᱜᱩᱡᱩᱜ ᱮ ᱫᱩᱲᱩᱵ ᱟᱠᱟᱱᱟ, ᱮᱱᱦᱚᱸ ᱩᱱᱤᱭᱟᱜ ᱢᱚᱱᱮ ᱨᱮ ᱪᱮᱫ ᱞᱮᱠᱟᱱ ᱠᱟᱛᱷᱟ ᱢᱮᱱᱟᱜᱼᱟ? ᱡᱩᱫᱤ ᱟᱢ ᱥᱟᱹᱨᱤᱜᱮᱢ ᱤᱥᱥᱚᱨ ᱠᱟᱱᱟ, ᱦᱚᱲ ᱢᱟᱠᱚ ᱨᱚᱲ ᱪᱷᱤᱲᱤᱡᱮᱫ ᱢᱮ, ᱛᱷᱩᱣᱟᱢ ᱠᱟᱱᱟ ᱠᱚ, ᱛᱟᱦᱞᱮ ᱟᱢ ᱦᱚᱸ ᱵᱟᱧᱪᱟᱜ ᱢᱮ ᱟᱨ ᱟᱹᱞᱤᱧ ᱦᱚᱸ ᱵᱟᱧᱪᱟᱣ ᱞᱤᱧ ᱢᱮ, ᱟᱢ ᱟᱢᱟᱜ ᱫᱟᱲᱮ ᱫᱮᱠᱷᱟᱣ ᱛᱟᱢ, ᱥᱮ ᱪᱮᱫ? ᱟᱨ ᱱᱩᱠᱤᱱ ᱫᱚ ᱪᱮᱫ ᱠᱤᱱ ᱪᱤᱠᱟᱹᱣ ᱠᱟᱜᱼᱟ? ᱠᱩᱢᱵᱽᱲᱩ ᱠᱟᱜᱼᱟ ᱠᱤᱱ᱾ ᱰᱟᱹᱠᱩ ᱨᱮᱱᱟᱜ ᱢᱟᱱᱮ ᱦᱚᱞᱟ ᱢᱟᱦᱫᱮᱨ ᱵᱚᱱ ᱜᱟᱞᱢᱟᱨᱟᱣ ᱛᱟᱦᱮᱸ ᱠᱟᱱᱟ, ᱠᱩᱢᱵᱽᱲᱩ ᱥᱩᱢᱩᱝ ᱫᱚ ᱵᱟᱝ ᱠᱟᱱᱟ, ᱦᱩᱭ ᱫᱟᱲᱮᱭᱟᱜᱼᱟ ᱢᱟᱨᱰᱟᱨᱟᱨ ᱠᱟᱱᱟ ᱠᱤᱱ, ᱰᱟᱠᱟᱭᱛ ᱠᱟᱱᱟ ᱠᱤᱱ, ᱵᱮᱵᱤᱪᱟᱨᱤ ᱠᱟᱱᱟ ᱠᱤᱱ᱾ ᱢᱟᱱᱮ ᱰᱟᱠᱟᱭᱛ ᱨᱮᱱᱟᱜ ᱢᱟᱱᱮ ᱠᱟᱱᱟ ᱥᱟᱱᱟᱢ ᱨᱚᱠᱚᱢᱟᱜ ᱵᱟᱹᱲᱤᱡᱟᱜ ᱥᱚᱵᱫᱚ ᱨᱮᱱᱟᱜ ᱥᱚᱝᱜᱚᱴᱷᱚᱱ, ᱰᱟᱠᱟᱭᱛ ᱠᱟᱱᱟ ᱠᱤᱱ, ᱰᱟᱹᱠᱩ᱾ ᱟᱨ ᱱᱩᱭ ᱫᱚ ᱛᱤ ᱨᱮᱱᱟᱜ ᱵᱟᱧᱪᱟᱜ ᱫᱚ ᱵᱟᱭ ᱨᱚᱲᱮᱫ ᱠᱟᱱᱟ᱾ ᱚᱱᱮ ᱡᱮ ᱠᱨᱩᱥ ᱨᱮ, ᱢᱟᱱᱮ ᱮᱴᱟᱜ ᱢᱮᱱᱟᱜ ᱠᱚᱣᱟ ᱛᱚ ᱡᱟᱦᱟᱸᱭ ᱟᱨᱚ ᱞᱟᱛᱟᱨ ᱨᱮ, ᱩᱱᱠᱩ ᱠᱚ ᱢᱮᱱᱮᱫᱼᱟ, "ᱥᱟᱹᱨᱤ ᱜᱮᱢ ᱤᱥᱚᱨ ᱠᱟᱱᱟ, ᱭᱟᱹᱦᱩᱫᱤ ᱠᱚ ᱨᱟᱡᱟ ᱠᱟᱱᱟᱢ, ᱛᱟᱦᱞᱮ ᱢᱟ ᱟᱬᱜᱚᱱ ᱢᱮ᱾" ᱚᱱᱟ ᱢᱮᱱ ᱠᱟᱛᱮᱱ ᱦᱚᱲ ᱠᱚ ᱨᱚᱲᱮ ᱠᱟᱱᱟ, ᱛᱷᱩᱣᱟᱭ ᱠᱟᱱᱟ ᱠᱚ, ᱵᱚᱦᱚᱜ ᱨᱩᱠᱩ ᱨᱩᱠᱩ ᱛᱮᱠᱚ ᱨᱚᱲᱮᱫ ᱠᱟᱱᱟ᱾ ᱟᱫᱚ ᱵᱟᱹᱠᱤ ᱵᱷᱤᱲᱟᱜ ᱡᱟᱦᱟᱸ ᱨᱚᱲ ᱠᱟᱱᱟ, ᱚᱱᱟ ᱨᱚᱲ ᱜᱮ ᱜᱩᱡᱩᱜ ᱫᱩᱲᱩᱵ ᱟᱠᱟᱱ ᱰᱟᱹᱠᱩ ᱦᱚᱸᱭ ᱨᱚᱲᱮᱫ ᱠᱟᱱᱟ᱾ ᱟᱨᱮ ᱢᱮᱱᱮᱫᱼᱟ, "ᱟᱢ ᱡᱩᱫᱤ ᱥᱟᱹᱨᱤ ᱜᱮᱢ ᱯᱨᱚᱵᱷᱩ ᱠᱟᱱᱟ, ᱛᱟᱦᱞᱮ ᱟᱢ ᱦᱚᱸ ᱵᱟᱧᱪᱟᱜ ᱢᱮ ᱟᱨ ᱟᱹᱞᱤᱧ ᱦᱚᱸ ᱵᱟᱧᱪᱟᱣ ᱞᱤᱧ ᱢᱮ᱾" ᱛᱟᱞᱟ ᱨᱤᱱᱤᱡ ᱫᱚᱭ ᱛᱷᱤᱨ ᱟᱠᱟᱱᱟ, ᱪᱮᱫ ᱦᱚᱸ ᱵᱟᱭ ᱨᱚᱲ ᱮᱫᱟ᱾ ᱱᱟᱣᱟ ᱫᱷᱟᱨᱮ ᱨᱤᱱᱤᱡ ᱡᱚᱵᱟᱵᱮ ᱮᱢᱮᱜᱼᱟ ᱚᱱᱟ ᱨᱮᱱᱟᱜ᱾ ᱠᱟᱛᱷᱟ ᱠᱟᱱᱟ ᱛᱚ, ᱱᱚᱣᱟ ᱡᱩᱫᱤ ᱚᱱᱟ ᱢᱚᱡᱽ ᱛᱮᱵᱚᱱ ᱜᱟᱯᱟᱞ ᱢᱟᱨᱟᱜᱼᱟ ᱥᱮᱵᱚᱱ ᱫᱷᱮᱭᱟᱱᱟ, ᱢᱤᱫ ᱫᱷᱟᱨᱮ ᱨᱤᱱᱤᱡ ᱮ ᱨᱚᱲ ᱮᱫᱟ, ᱛᱟᱞᱟ ᱨᱤᱱᱤᱡ ᱥᱟᱞᱟᱜ ᱮ ᱜᱟᱞᱢᱟᱨᱟᱜ ᱠᱟᱱᱟ, ᱢᱮᱱᱠᱷᱟᱱ ᱛᱟᱞᱟ ᱨᱤᱱᱤᱡ ᱫᱚᱭ ᱛᱷᱤᱨ ᱟᱠᱟᱱᱟ, ᱟᱨ ᱢᱤᱫ ᱫᱷᱟᱨᱮ ᱨᱤᱱᱤᱡ ᱡᱚᱵᱟᱵᱮ ᱮᱢ ᱮᱫᱟ᱾ ᱩᱱᱤᱭᱟᱜ ᱡᱚᱵᱟᱵ ᱫᱚ ᱪᱮᱫ ᱠᱟᱱ ᱛᱟᱭᱟ? ᱫᱚᱦᱲᱟ ᱯᱟᱲᱦᱟᱣ ᱢᱮ, ᱚᱱᱟ ᱪᱮᱫ ᱠᱟᱱ ᱛᱟᱢᱟ? ᱢᱮᱱᱠᱷᱟᱱ ᱮᱴᱟᱜᱤᱡ ᱫᱚ ᱫᱷᱚᱢᱠᱟᱣ ᱠᱮᱫᱮ ᱛᱮ ᱨᱚᱲ ᱨᱩᱣᱟᱹᱲ ᱟᱫᱮᱭᱟᱭ᱾ ᱮᱴᱟᱜᱤᱡ ᱫᱚᱭ ᱫᱷᱚᱢᱠᱟᱣ ᱠᱮᱫᱮ ᱛᱮ ᱨᱚᱲ ᱨᱩᱣᱟᱹᱲ ᱟᱫᱮᱭᱟ᱾ ᱚᱠᱚᱭ ᱫᱷᱚᱢᱠᱟᱣ ᱠᱮᱫᱮᱭᱟ? ᱡᱟᱦᱟᱸᱭ ᱱᱚᱝᱠᱟᱭ ᱨᱚᱲᱮᱫ ᱠᱟᱱᱟ, ᱩᱱᱤᱭᱮ ᱫᱷᱚᱢᱠᱟᱣ ᱠᱮᱫᱮᱭᱟ, ᱫᱷᱚᱢᱚᱠ ᱠᱮᱫᱮᱭᱟᱭ ᱟᱨᱮ ᱨᱚᱲᱮᱫᱼᱟ᱾ ᱪᱮᱫ ᱮ ᱨᱚᱲ ᱮᱫᱟ? ᱟᱢ ᱫᱚ ᱤᱥᱚᱨ ᱦᱚᱸ ᱵᱟᱢ ᱵᱚᱛᱚᱨᱟᱭ ᱠᱟᱱᱟ? ᱟᱢ ᱫᱚ ᱪᱮᱫ ᱞᱮᱠᱟᱱ ᱦᱚᱲ ᱠᱟᱱᱟᱢ? ᱞᱟᱹᱭ, ᱟᱢ ᱫᱚ ᱜᱩᱡᱩᱜ ᱮᱢ ᱫᱩᱲᱩᱵ ᱟᱠᱟᱱᱟ, ᱮᱱᱦᱚᱸ ᱤᱥᱚᱨ ᱦᱚᱸ ᱵᱟᱢ ᱵᱚᱛᱚᱨᱟᱭ ᱠᱟᱱᱟ? ᱟᱨ ᱤᱱᱟᱹ ᱥᱟᱹᱡᱟᱹᱭ ᱨᱮ ᱢᱮᱱᱟᱢ ᱨᱮᱦᱚᱸ, ᱤᱱᱟᱹ ᱥᱟᱹᱡᱟᱹᱭ ᱨᱮ ᱢᱮᱱᱟᱢ ᱨᱮᱦᱚᱸ, ᱟᱨ ᱟᱞᱟᱝ ᱢᱟ ᱦᱤᱠ ᱞᱮᱠᱟ ᱜᱮᱞᱟᱝ ᱮᱱᱛᱮ ᱞᱟᱝ ᱠᱟᱹᱢᱤ ᱟᱠᱟᱫ᱾ ᱦᱮᱸ, ᱟᱞᱟᱝ ᱢᱟ ᱡᱟᱦᱟᱸ ᱞᱟᱝ ᱠᱟᱹᱢᱤ ᱟᱠᱟᱫ, ᱦᱤᱠ ᱞᱮᱠᱟ ᱞᱟᱝ ᱠᱟᱹᱢᱤ ᱟᱠᱟᱫᱟ, ᱞᱮᱠᱟᱜ ᱠᱚᱜᱮ ᱞᱟᱝ ᱧᱟᱢ ᱦᱩᱭ ᱮᱫᱟ᱾ ᱦᱮᱸ, ᱭᱟᱱᱤ ᱟᱞᱟᱝ ᱡᱟᱦᱟᱸ ᱱᱚᱣᱟ ᱠᱨᱩᱥ ᱨᱮᱞᱟᱝ ᱟᱠᱟᱣ ᱠᱟᱱᱟ, ᱟᱞᱟᱝ ᱫᱚ ᱚᱱᱠᱟ ᱞᱟᱝ ᱠᱟᱹᱢᱤ ᱟᱠᱟᱫᱼᱟ, ᱚᱱᱟᱛᱮ ᱱᱚᱣᱟ ᱠᱨᱩᱥ ᱨᱮᱠᱚ ᱪᱮᱠᱟᱣ ᱟᱠᱟᱫ ᱞᱟᱝᱟ, ᱟᱠᱟᱣ ᱟᱠᱟᱫ ᱞᱟᱝᱟ᱾ ᱚᱱᱟ ᱠᱚ ᱫᱤᱱ ᱨᱮ ᱨᱳᱢᱤ ᱨᱟᱡᱟᱜ ᱱᱤᱭᱚᱢ ᱛᱟᱦᱮᱸ ᱠᱟᱱᱟ, ᱪᱮᱫ ᱞᱮᱠᱟ ᱵᱷᱟᱨᱚᱛ ᱨᱮ ᱢᱨᱤᱛᱩᱫᱚᱱᱰ, ᱜᱩᱡᱩᱜ ᱨᱮᱱᱟᱜ ᱥᱟᱹᱡᱟᱹᱭ ᱮᱢᱚᱜ ᱫᱚ ᱪᱮᱫ ᱠᱟᱱᱟ ᱥᱚᱨᱠᱟᱨᱟᱜ ᱫᱚ? ᱥᱚᱨᱠᱟᱨᱟᱜ ᱱᱤᱛᱚᱜ ᱱᱚᱣᱟ ᱠᱚ ᱫᱤᱱ ᱨᱮ ᱯᱷᱟᱸᱥᱤ ᱠᱟᱱᱟ᱾ ᱡᱩᱫᱤ ᱥᱟᱹᱡᱟᱹᱭ ᱵᱟᱝ ᱢᱟᱯᱚᱜ ᱛᱟᱢᱟ, ᱢᱨᱤᱛᱩᱫᱚᱱᱰ ᱡᱩᱫᱤ ᱥᱚᱨᱠᱟᱨᱮ ᱮᱢᱟᱢᱟ, ᱛᱟᱦᱚᱞᱮ ᱠᱷᱟᱱ ᱫᱚ ᱟᱢ ᱫᱚᱠᱚ ᱯᱷᱟᱸᱥᱤ ᱢᱮᱭᱟ᱾ ᱚᱱᱟ ᱠᱚ ᱫᱤᱱ ᱨᱮ ᱡᱩᱫᱤ ᱟᱢ ᱪᱮᱛᱟᱱ ᱨᱮ ᱠᱮᱥ ᱞᱟᱜᱟᱜᱼᱟ ᱟᱨ ᱚᱱᱟ ᱠᱮᱥ ᱨᱮ ᱫᱩᱥᱤ ᱠᱟᱱᱟᱢ ᱢᱮᱱ ᱠᱟᱛᱮᱱᱮᱢ ᱥᱟᱹᱵᱤᱛ ᱮᱱᱟ, ᱟᱨ ᱨᱳᱢᱤ ᱥᱚᱨᱠᱟᱨ ᱡᱩᱫᱤ ᱟᱢ ᱜᱩᱡᱩᱜ ᱥᱟᱹᱡᱟᱹᱭᱮ ᱮᱢᱟᱢᱟ, ᱛᱟᱦᱚᱞᱮ ᱠᱨᱩᱥ ᱨᱮᱠᱚ ᱟᱠᱟᱭᱮᱫ ᱠᱚ ᱛᱟᱦᱮᱸ ᱠᱟᱱᱟ᱾ ᱯᱟᱹᱥᱤ ᱢᱟ ᱢᱤᱫ ᱜᱷᱟᱹᱲᱤᱡ ᱛᱮ ᱜᱚᱜᱚᱡᱼᱟ, ᱠᱨᱩᱥ ᱨᱮᱫᱚ ᱤᱱᱟᱹᱜ ᱞᱚᱜᱚᱱ ᱫᱚ ᱵᱟᱠᱚ ᱜᱩᱡᱩᱜᱼᱟ᱾ 6 ᱜᱷᱚᱱᱴᱟ, 7 ᱜᱷᱚᱱᱴᱟ, 8 ᱜᱷᱚᱱᱴᱟ, ᱚᱠᱟ ᱚᱠᱟ ᱦᱤᱞᱳᱜ ᱢᱤᱫ ᱫᱤᱱ ᱜᱚᱴᱟ ᱫᱤᱱ ᱞᱟᱜᱟᱜ ᱠᱟᱱ ᱛᱟᱦᱮᱸ ᱠᱟᱱᱟ᱾ ᱮᱱᱛᱮ ᱟᱠᱟ ᱠᱟᱢᱟ ᱛᱚ, ᱟᱨ ᱥᱟᱦᱮᱫ ᱵᱟᱢ ᱦᱟᱛᱟᱣ ᱨᱩᱣᱟᱹᱲ ᱫᱟᱲᱮᱭᱟᱜᱼᱟ, ᱞᱟᱸᱜᱟᱜ ᱟᱢ ᱛᱚ, ᱟᱫᱚ ᱠᱟᱛᱮ ᱛᱤᱱᱟᱹᱜ ᱥᱟᱦᱮᱫ ᱫᱟᱲᱮᱭᱟᱜᱼᱟ? ᱵᱟᱢ ᱥᱟᱦᱮᱫ ᱫᱟᱲᱮᱭᱟᱜᱼᱟ᱾ ᱟᱨ ᱩᱱᱠᱩ ᱫᱚ ᱚᱱᱮ ᱦᱤᱱᱫᱤ ᱛᱮᱠᱚ ᱞᱟᱹᱭᱟ, "दम घुटने से, घुटने से मरता है वो", ᱫᱷᱤᱨᱮ ᱫᱷᱤᱨᱮ, ᱫᱷᱤᱨᱮ ᱫᱷᱤᱨᱮ, ᱫᱷᱤᱨᱮ ᱫᱷᱤᱨᱮ ᱠᱟᱨᱠᱮ ᱠᱚ ᱜᱩᱡᱩᱜᱼᱟ᱾ ᱭᱟᱱᱤ ᱠᱨᱩᱥ ᱨᱮᱱᱟᱜ ᱜᱩᱡᱩᱜ ᱫᱚ ᱡᱚᱛᱚ ᱠᱷᱚᱱᱟᱜ ᱥᱟᱥᱮᱛ ᱨᱮᱱᱟᱜ ᱜᱩᱡᱩᱜ ᱠᱟᱱᱟ᱾ ᱟᱫᱚ ᱢᱤᱫᱴᱤᱡ ᱰᱟᱹᱠᱩ ᱫᱚ ᱟᱨ ᱢᱤᱫᱴᱤᱡ ᱰᱟᱹᱠᱩᱭ ᱫᱷᱚᱢᱚᱠ ᱠᱮᱫᱮᱭᱟ ᱟᱨᱮ ᱢᱮᱛᱟᱭ ᱠᱟᱱᱟ, "ᱟᱞᱟᱝ ᱫᱚ ᱜᱩᱡᱩᱜ ᱞᱮᱠᱟ ᱞᱟᱝ ᱠᱟᱹᱢᱤ ᱠᱟᱫᱟ, ᱢᱟᱱᱮ ᱟᱞᱟᱝ ᱡᱟᱦᱟᱸ ᱞᱟᱝ ᱠᱟᱹᱭ ᱠᱟᱫᱟ ᱚᱱᱟ ᱨᱮᱱᱟᱜ ᱴᱷᱤᱠ ᱥᱟᱹᱡᱟᱹᱭ ᱞᱟᱝ ᱧᱟᱢᱮᱫ ᱠᱟᱱᱟ᱾" ᱞᱟᱦᱟ ᱥᱮᱫ ᱯᱟᱲᱦᱟᱣ ᱢᱮ, ᱪᱮᱫ ᱚᱞ ᱟᱠᱟᱱᱟ? ᱢᱮᱱᱠᱷᱟᱱ ᱢᱮᱱᱠᱷᱟᱱ ᱱᱩᱭ ᱫᱚ ᱵᱮᱴᱷᱤᱠᱟᱜ ᱪᱮᱫ ᱦᱚᱸ ᱵᱟᱭ ᱠᱟᱹᱢᱤ ᱟᱠᱟᱫᱟ᱾ ᱢᱮᱱᱠᱷᱟᱱ ᱱᱩᱭ ᱫᱚ ᱵᱟᱝ ᱴᱷᱤᱠᱟᱜ ᱫᱚ, ᱵᱟᱝ ᱡᱩᱛᱟᱜ ᱫᱚ ᱪᱮᱫ ᱦᱚᱸ ᱵᱟᱭ ᱠᱟᱹᱢᱤ ᱟᱠᱟᱫᱟ᱾ ᱭᱟᱱᱤ ᱟᱡᱟᱜ ᱡᱤᱵᱚᱱ ᱨᱮ ᱡᱟᱦᱟᱸᱭ ᱠᱟᱹᱢᱤ ᱟᱠᱟᱫ, ᱴᱷᱤᱠᱟᱜ ᱮ ᱠᱟᱹᱢᱤ ᱟᱠᱟᱫ᱾ ᱟᱞᱟᱝ ᱫᱚ ᱵᱮᱴᱷᱤᱠ ᱞᱟᱝ ᱠᱟᱹᱢᱤ ᱟᱠᱟᱫᱼᱟ, ᱚᱱᱟᱛᱮ ᱥᱟᱹᱡᱟᱹᱭ ᱞᱟᱝ ᱧᱟᱢ ᱮᱫᱟ᱾ ᱱᱩᱭ ᱫᱚ ᱵᱮᱴᱷᱤᱠᱟᱜ ᱫᱚ ᱪᱮᱫ ᱦᱚᱸ ᱵᱟᱭ ᱠᱟᱹᱢᱤ ᱟᱠᱟᱫᱟ᱾ ᱟᱨ ᱟᱫᱚᱭ ᱢᱮᱱ ᱠᱮᱫᱟ, ᱟᱫᱚᱭ ᱢᱮᱱ ᱠᱮᱫᱟ, ᱚᱱᱟ ᱦᱟᱹᱱᱤ ᱡᱚᱵᱟᱵ ᱮ ᱮᱢᱟ ᱫᱮᱭᱟ᱾ ᱦᱟᱹᱱᱤ ᱡᱚᱵᱟᱵ ᱮᱢ ᱠᱟᱛᱮᱱ ᱟᱨᱦᱚᱸᱭ ᱢᱮᱱ ᱠᱮᱫᱟ, ᱮ ᱡᱤᱥᱩ, ᱮ ᱡᱤᱥᱩ, ᱫᱤᱥᱟᱹᱧ ᱢᱮ ᱵᱟᱲᱮ ᱟᱢᱟᱜ ᱨᱟᱡᱽ ᱨᱮᱢ ᱥᱮᱴᱮᱨ ᱞᱮᱱ ᱨᱮ᱾ ᱫᱤᱥᱟᱹᱧ ᱢᱮ ᱵᱟᱲᱮ ᱟᱢᱟᱜ ᱨᱟᱡᱽ ᱨᱮᱢ ᱪᱤᱠᱟ ᱞᱮᱱ ᱨᱮ? ᱥᱮᱴᱮᱨ ᱞᱮᱱ ᱨᱮ᱾ ᱱᱟᱥᱮᱱᱟᱜ ᱵᱚᱱ ᱦᱩᱫᱤᱥ ᱜᱟᱱᱰᱚᱱᱟ᱾ ᱤᱱᱟᱹ ᱯᱚᱨᱮ ᱱᱟᱦᱟᱜ ᱚᱱᱟ ᱡᱤᱥᱩᱭ ᱢᱮᱱ ᱠᱮᱫᱟ, "ᱥᱟᱹᱨᱤᱜᱤᱧ ᱢᱮᱛᱟᱢ ᱠᱟᱱᱟ, ᱟᱢ ᱫᱚ ᱛᱮᱦᱮᱧ ᱜᱮ ᱤᱧ ᱥᱟᱶᱛᱮ ᱥᱮᱨᱢᱟ ᱨᱟᱡᱽ ᱨᱮᱢ ᱦᱩᱭᱩᱜᱼᱟ᱾" ᱱᱟᱥᱮᱱᱟᱜ ᱡᱩᱫᱤ ᱵᱚᱱ ᱦᱩᱫᱤᱥᱟ, ᱤᱧ ᱛᱤᱱᱨᱤᱧ ᱚᱫᱷᱭᱚᱱᱮᱫ ᱠᱟᱱ ᱛᱟᱦᱮᱸ ᱠᱟᱱᱟ, ᱱᱚᱝᱠᱟᱧ ᱦᱩᱫᱤᱥᱮᱫ ᱠᱟᱱ ᱛᱟᱦᱮᱸ ᱠᱟᱱᱟ, ᱱᱚᱰᱮ ᱯᱮ ᱦᱚᱲ ᱠᱨᱩᱥ ᱨᱮ ᱢᱮᱱᱟᱜ ᱠᱚᱣᱟ, ᱥᱮ ᱵᱟᱝ? ᱡᱟᱦᱟᱸᱭ ᱛᱟᱞᱟᱨᱮ ᱢᱮᱱᱟᱭᱟ ᱭᱤᱥᱩ ᱢᱟᱹᱥᱤ, ᱩᱱᱤ ᱫᱚ ᱮᱴᱟᱜ ᱦᱚᱲᱟᱜ ᱯᱟᱯ ᱞᱟᱹᱜᱤᱫ ᱠᱨᱩᱥ ᱨᱮ ᱡᱤᱣᱤ ᱟᱞᱟᱭᱫᱟ, ᱠᱨᱩᱥ ᱨᱮ ᱜᱩᱡᱩᱜ ᱠᱟᱱᱟᱭ᱾ ᱟᱡᱟᱜ ᱯᱟᱯ ᱞᱟᱹᱜᱤᱫ ᱫᱚ ᱵᱟᱝ, ᱮᱴᱟᱜ ᱦᱚᱲᱟᱜ ᱯᱟᱯ ᱞᱟᱹᱜᱤᱫ᱾ ᱟᱨ ᱚᱸᱰᱮ ᱢᱤᱫᱴᱮᱡ ᱰᱟᱹᱠᱩ ᱫᱚ ᱟᱡᱟᱜ ᱢᱚᱛᱞᱚᱵ ᱦᱤᱱᱫᱤ ᱛᱮᱧ ᱚᱞ ᱟᱠᱟᱫᱼᱟ, एक डाकू अपने पापों में मर रहा है। ᱭᱟᱱᱤ ᱩᱱᱤ ᱫᱚ ᱠᱨᱩᱥ ᱨᱮ ᱢᱮᱱᱟᱭᱟ, ᱠᱨᱩᱥ ᱨᱮᱢᱟᱭ ᱜᱩᱡᱩᱜ ᱠᱟᱱ ᱜᱮ, ᱟᱨ ᱟᱡᱟᱜ ᱯᱟᱯ ᱨᱮᱭᱮ ᱜᱩᱡᱩᱜ ᱠᱟᱱᱟ᱾ ᱠᱟᱛᱷᱟ ᱠᱟᱱᱟ ᱛᱚ, ᱠᱨᱩᱥ ᱨᱮᱢᱟᱭ ᱜᱩᱡᱩᱜ ᱠᱟᱱ ᱜᱮ, ᱢᱮᱱᱠᱷᱟᱱ ᱟᱡᱟᱜ ᱯᱟᱯ ᱨᱮ ᱜᱩᱡᱩᱜ ᱠᱟᱱᱟ᱾ ᱟᱨ ᱢᱤᱫᱴᱤᱡ दूसरे डाकू अपने पाप स्वीकार करके, यानी पापों के लिए मर रहा है। ᱟᱨ ᱢᱤᱫᱴᱤᱡ ᱰᱟᱹᱠᱩ ᱫᱚ ᱠᱨᱩᱥ ᱠᱟᱴ ᱨᱮ ᱟᱡᱟᱜ ᱯᱟᱯ ᱮ ᱥᱤᱠᱟᱹᱨ ᱮᱫᱟ᱾ ᱟᱨ ᱱᱚᱣᱟᱭ ᱢᱮᱱᱮᱫ ᱠᱟᱱᱟ, ᱟᱞᱟᱝ ᱡᱟᱦᱟᱸ ᱞᱟᱝ ᱠᱟᱹᱢᱤ ᱠᱟᱜᱼᱟ, ᱚᱱᱟ ᱚᱱᱩᱥᱟᱨ ᱥᱟᱹᱡᱟᱹᱭ ᱞᱟᱝ ᱧᱟᱢᱮᱫ ᱠᱟᱱᱟ᱾ ᱭᱟᱱᱤ ᱠᱨᱩᱥ ᱨᱮ ᱢᱤᱫ ᱦᱚᱲ ᱫᱚ ᱦᱚᱲᱟᱜ ᱯᱟᱯ ᱞᱟᱹᱜᱤᱫ ᱮ ᱜᱩᱡᱩᱜ ᱠᱟᱱᱟ, ᱭᱤᱥᱩ ᱢᱟᱹᱥᱤ᱾ ᱠᱨᱩᱥ ᱨᱮ ᱢᱤᱫᱴᱤᱡ ᱰᱟᱹᱠᱩ ᱫᱚ ᱟᱡᱟᱜ ᱯᱟᱯ ᱨᱮᱭ ᱜᱩᱡᱩᱜ ᱠᱟᱱᱟ, ᱟᱨ ᱠᱨᱩᱥ ᱨᱮ ᱟᱨ ᱢᱤᱫᱴᱤᱡ ᱰᱟᱹᱠᱩ ᱫᱚ ᱯᱟᱯ ᱥᱤᱠᱟᱹᱨ ᱠᱟᱛᱮᱱ ᱭᱟ ᱯᱟᱯ ᱞᱟᱹᱜᱤᱫ ᱮ ᱜᱩᱡᱩᱜ ᱠᱟᱱᱟ᱾ ᱭᱟᱱᱤ ᱟᱡᱟᱜ ᱯᱟᱯ ᱮ ᱥᱤᱠᱟᱹᱨ ᱠᱮᱫᱟ ᱡᱮ ᱤᱧ ᱫᱩᱧ ᱠᱟᱹᱭ ᱦᱚᱲ ᱠᱟᱱᱟ, ᱤᱧ ᱫᱚ ᱜᱩᱡᱩᱜ ᱧᱟᱢ ᱞᱮᱠ ᱠᱟᱹᱱᱟᱹᱧ᱾ ᱟᱡᱟᱜ ᱯᱟᱯ ᱥᱮ ᱫᱚᱥ ᱮ ᱟᱸᱜᱚᱪ ᱠᱮᱫᱟ᱾ ᱟᱨ ᱛᱤᱱᱨᱮ ᱩᱱᱤ ᱚᱱᱠᱟ ᱠᱮᱫᱟᱭ, ᱛᱟᱦᱞᱮ ᱭᱤᱥᱩ ᱢᱟᱹᱥᱤ ᱩᱱᱤᱭᱮ ᱨᱚᱲ ᱨᱩᱣᱟᱹᱲᱟᱭ ᱠᱟᱱᱟ ᱡᱮ ᱟᱢ ᱫᱚ, ᱚᱱᱟ ᱟᱨ ᱢᱤᱫ ᱫᱷᱟᱣ ᱯᱟᱲᱦᱟᱣ ᱢᱮ, 43 ᱯᱚᱫ᱾ ᱠᱷᱟᱱ ᱜᱮ ᱢᱮᱛᱟ ᱫᱮᱭᱟᱭ, ᱥᱟᱹᱨᱤ ᱜᱤᱧ ᱢᱮᱛᱟᱢ ᱠᱟᱱᱟ, ᱛᱮᱦᱮᱧ ᱜᱮ ᱟᱢ ᱫᱚ ᱯᱟᱨᱟᱰᱟᱭᱤᱥ ᱨᱮ ᱤᱧ ᱛᱩᱞᱩᱡᱚᱜᱼᱟ᱾ ᱦᱮᱸ, ᱚᱱᱟ ᱢᱟᱲᱟᱝ ᱨᱮᱱᱟᱜ 42 ᱯᱚᱫ ᱦᱚᱸ ᱯᱟᱲᱦᱟᱣ ᱞᱮᱢ᱾ ᱟᱫᱚᱭ ᱢᱮᱱ ᱠᱮᱫᱟ, ᱦᱮᱸ᱾ ᱮ ᱡᱤᱥᱩ, ᱫᱤᱥᱟᱹᱧ ᱢᱮ ᱵᱟᱲᱮ, ᱟᱢᱟᱜ ᱨᱟᱡᱽ ᱨᱮᱢ ᱥᱮᱴᱮᱨ ᱞᱮᱱ ᱨᱮ᱾ ᱦᱮᱸ, ᱭᱟᱱᱤ ᱱᱚᱣᱟ ᱡᱟᱦᱟᱸ ᱥᱚᱵᱫᱚ ᱠᱟᱱᱟ, ᱮ ᱡᱤᱥᱩ, ᱫᱤᱥᱟᱹᱧ ᱢᱮ ᱵᱟᱲᱮ, ᱟᱢᱟᱜ ᱨᱟᱡᱽ ᱨᱮᱢ ᱥᱮᱴᱮᱨ ᱞᱮᱱ ᱨᱮ᱾ ᱭᱟᱱᱤ ᱱᱚᱣᱟ ᱥᱚᱵᱫᱚ ᱛᱮ ᱪᱮᱫ ᱵᱚᱱ ᱧᱮᱞ ᱧᱟᱢ ᱮᱫᱟ? ᱱᱚᱣᱟ ᱥᱚᱵᱫᱚ ᱨᱮ ᱱᱚᱣᱟ ᱧᱮᱞ ᱧᱟᱢᱚᱜ ᱠᱟᱱᱟ, ᱱᱩᱭ ᱰᱟᱹᱠᱩᱭ ᱵᱩᱡᱽ ᱠᱮᱫᱟ ᱡᱮ ᱱᱚᱣᱟ ᱫᱷᱟᱹᱨᱛᱤ ᱫᱚ ᱢᱩᱪᱟᱹᱫ ᱫᱚ ᱵᱟᱝ ᱠᱟᱱᱟ᱾ ᱱᱩᱭ ᱰᱟᱹᱠᱩᱭ ᱵᱩᱡᱽ ᱠᱮᱫᱟ, ᱭᱤᱥᱩ ᱢᱟᱹᱥᱤ ᱡᱟᱦᱟᱸᱭ ᱭᱟᱹᱦᱩᱫᱤ ᱠᱚᱨᱮᱱ ᱨᱟᱡᱽ ᱠᱟᱱᱟᱭ, ᱵᱟᱥᱛᱚᱵ ᱨᱮ ᱩᱱᱤᱭᱟᱜ ᱨᱟᱡᱽ ᱫᱚ ᱱᱚᱣᱟ ᱫᱷᱟᱹᱨᱛᱤ ᱨᱮᱱᱟᱜ ᱨᱟᱡᱽ ᱫᱚ ᱵᱟᱝ ᱠᱟᱱᱟ᱾ ᱩᱱᱤᱭᱟᱜ ᱨᱟᱡᱽ ᱫᱚ ᱡᱩᱫᱟᱹ ᱜᱮ ᱢᱮᱱᱟᱜᱼᱟ᱾ ᱢᱟᱲᱟᱝᱤᱡ ᱫᱚᱭ ᱢᱮᱱ ᱠᱮᱫᱟ, "ᱟᱢ ᱦᱚᱸ ᱵᱟᱧᱪᱟᱜ ᱢᱮ, ᱟᱹᱞᱤᱧ ᱦᱚᱸ ᱵᱟᱧᱪᱟᱣ ᱞᱤᱧ᱾" ᱟᱨ ᱱᱩᱭ ᱫᱚᱭ ᱢᱮᱱ ᱠᱮᱫᱟ ᱡᱮ, "ᱟᱢᱟᱜ ᱨᱟᱡᱽ ᱨᱮ ᱤᱧ ᱫᱚ ᱫᱤᱥᱟᱹᱧ ᱢᱮ᱾" ᱭᱟᱱᱤ ᱱᱩᱭᱮ ᱢᱮᱱ ᱮᱫᱟ ᱡᱮ ᱱᱚᱣᱟ ᱫᱷᱟᱹᱨᱛᱤ ᱨᱮ ᱢᱩᱪᱟᱹᱫ ᱫᱚ ᱵᱟᱹᱱᱩᱜ ᱟᱱᱟ᱾ ᱮᱱᱛᱮ ᱭᱤᱥᱩ ᱢᱟᱹᱥᱤ ᱦᱚᱸ ᱠᱨᱩᱥ ᱨᱮ ᱜᱩᱡᱩᱜ ᱠᱟᱱᱟ, ᱤᱧ ᱦᱚᱸ ᱠᱨᱩᱥ ᱨᱤᱧ ᱜᱩᱡᱩᱜ ᱠᱟᱱᱟ᱾ ᱟᱫᱚ ᱩᱱᱤᱭᱟᱜ ᱦᱚᱸ ᱢᱩᱪᱟᱹᱫ ᱫᱚ ᱵᱟᱹᱱᱩᱜ ᱟᱱᱟ, ᱟᱨ ᱤᱧᱟᱹᱜ ᱦᱚᱸ ᱱᱟᱜ ᱢᱩᱪᱟᱹᱫ ᱫᱚ ᱵᱟᱹᱱᱩᱜ ᱟᱱᱟ᱾ ᱩᱱᱤᱭᱟᱜ ᱡᱟᱭᱜᱟ ᱡᱩᱫᱟᱹ ᱜᱮᱭᱟ, ᱟᱡᱟᱜ ᱨᱟᱡᱽ, ᱤᱧᱟᱹᱜ ᱡᱟᱭᱜᱟ ᱡᱩᱫᱟᱹ ᱜᱮᱭᱟ ᱯᱟᱞᱮᱫ, ᱡᱟᱦᱟᱸ ᱨᱮ ᱱᱚᱨᱚᱠ ᱥᱮ ᱥᱮᱸᱜᱮᱞ ᱢᱮᱱᱟᱜᱼᱟ᱾ ᱟᱫᱚ ᱚᱱᱟᱛᱮ ᱱᱩᱭ ᱠᱨᱩᱥ ᱪᱚᱴ ᱠᱷᱚᱱᱟᱜ ᱮ ᱱᱮᱦᱚᱨᱚᱜ ᱠᱟᱱᱟ, ᱟᱢᱟᱜ ᱨᱟᱡᱽ ᱨᱮ, ᱮ ᱯᱨᱚᱵᱷᱩ, ᱥᱮᱨᱢᱟ ᱨᱟᱡᱽ ᱨᱮ, ᱟᱢᱟᱜ ᱨᱟᱡᱽ ᱨᱮ ᱤᱧ ᱪᱮᱠᱟᱭᱤᱧ ᱢᱮ? ᱫᱤᱥᱟᱹᱧ ᱢᱮ᱾ ᱚᱱᱟ ᱨᱮᱱᱟᱜ ᱢᱟᱱᱮ ᱠᱟᱱᱟ, ᱱᱩᱭ ᱦᱚᱲᱮ ᱢᱮᱱᱮᱫ ᱠᱟᱱᱟ, ᱫᱚᱥᱨᱟ ᱥᱚᱵᱫᱚ ᱛᱮ, ᱡᱮ ᱱᱚᱣᱟ ᱫᱷᱟᱹᱨᱛᱤ ᱨᱮ ᱢᱩᱪᱟᱹᱫ ᱫᱚ ᱵᱟᱹᱱᱩᱜ ᱟᱱᱟ᱾ ᱛᱮᱦᱮᱧ ᱫᱩᱞᱟᱹᱲᱤᱭᱟᱹ ᱟᱭᱳ ᱵᱟᱵᱟ, ᱵᱚᱭᱦᱟ ᱢᱤᱥᱨᱟ ᱠᱚ, ᱚᱠᱚᱭ ᱦᱚᱸ ᱵᱟᱵᱚᱱ ᱦᱩᱫᱤᱥᱟ᱾ ᱡᱚᱛᱚ ᱦᱚᱲ ᱵᱚᱱ ᱢᱚᱱᱮᱭᱟ, "ᱦᱟᱹᱴ, ᱱᱚᱣᱟ ᱫᱷᱟᱹᱨᱛᱤ ᱨᱮᱜᱮ ᱡᱚᱛᱚᱣᱟᱜ ᱠᱟᱱᱟ, ᱱᱚᱣᱟ ᱫᱷᱟᱹᱨᱛᱤ ᱨᱮᱜᱮ ᱢᱩᱪᱟᱹᱫ ᱠᱟᱱᱟ", ᱚᱱᱠᱟ ᱜᱮᱵᱚᱱ ᱞᱟᱹᱭᱟ ᱥᱮ᱾ ᱚᱱᱟ ᱛᱮᱜᱮ ᱟᱵᱚ ᱵᱚᱱ ᱢᱮᱱᱟ, "ᱠᱷᱟᱣ ᱯᱤᱭᱳ ᱢᱚᱡᱽ ᱠᱟᱨᱳ, ᱠᱟᱞ ᱠᱤᱥᱱᱮ ᱫᱮᱠᱷᱟ ᱦᱟᱭ", ᱡᱚᱢ ᱢᱮ, ᱧᱩᱭ ᱢᱮ, ᱨᱟᱹᱥᱠᱟᱹ ᱨᱮ ᱛᱟᱦᱮᱱ ᱢᱮ, ᱜᱟᱯᱟ ᱚᱠᱚᱭ ᱧᱮᱞ ᱟᱠᱟᱫ ᱪᱮᱫ ᱦᱩᱭᱩᱜᱼᱟ᱾ ᱟᱨ ᱚᱱᱟ ᱛᱮᱜᱮ ᱢᱟᱹᱱᱢᱤ ᱟᱹᱰᱤ ᱠᱷᱟᱴᱚ ᱩᱭᱦᱟᱹᱨ ᱛᱮ ᱥᱩᱥᱟᱭᱤᱰ ᱦᱚᱸᱵᱚᱱ ᱥᱩᱥᱟᱭᱤᱰ ᱮᱫ ᱠᱟᱱᱟ᱾ ᱠᱟᱛᱷᱟ ᱠᱟᱱᱟ ᱥᱮ, ᱵᱤᱥ ᱠᱚᱠᱚ ᱧᱩᱭᱮᱫ ᱠᱟᱱᱟ, ᱯᱷᱟᱹᱥᱤ ᱠᱚᱠᱚ ᱞᱟᱜᱟᱣᱮᱫ ᱠᱟᱱᱟ, ᱟᱨ ᱟᱭᱢᱟ ᱨᱚᱠᱚᱢ ᱛᱟᱹᱨᱤᱠᱟ ᱟᱯᱱᱟᱨ ᱠᱟᱛᱮ ᱠᱚ ᱥᱩᱥᱟᱭᱤᱰ ᱮᱫ ᱠᱟᱱᱟ᱾ ᱱᱚᱣᱟ ᱦᱩᱫᱤᱥ ᱠᱟᱛᱮ ᱡᱮ ᱜᱚᱡ ᱮᱱ ᱠᱷᱟᱱᱤᱧ ᱪᱟᱵᱟᱭᱮᱱᱟ᱾ ᱢᱮᱱᱠᱷᱟᱱ ᱵᱟᱭᱵᱮᱞ ᱮ ᱢᱮᱱᱟ, ᱟᱨ ᱟᱵᱚ ᱦᱚᱸᱵᱚᱱ ᱢᱮᱱᱟ, ᱡᱚᱛᱚ ᱦᱚᱲ ᱜᱮ ᱱᱚᱣᱟ ᱵᱤᱥᱣᱟᱹᱥ ᱢᱮᱱᱟᱜ ᱛᱟᱵᱚᱱᱟ, ᱡᱤᱣᱤ ᱫᱚ ᱵᱟᱝ ᱜᱩᱡᱩᱜᱼᱟ᱾ ᱡᱤᱣᱤ ᱫᱚ ᱜᱩᱡᱩᱜᱼᱟ? ᱵᱟᱝ ᱜᱩᱡᱩᱜᱼᱟ᱾ ᱟᱜᱟᱨ ᱡᱤᱣᱤ ᱜᱚᱡ ᱠᱚᱜᱼᱟ, ᱛᱟᱦᱞᱮ ᱪᱮᱫᱟᱜ ᱛᱮᱦᱮᱧ ᱵᱚᱱ ᱜᱚᱭᱟ ᱜᱚᱝᱜᱟ ᱠᱮᱠᱚᱣᱟ? ᱡᱩᱫᱤ ᱡᱤᱣᱤ ᱜᱚᱡ ᱠᱚᱜᱼᱟ, ᱛᱟᱦᱞᱮ ᱛᱮᱦᱮᱧ ᱪᱮᱫᱟᱜ ᱡᱷᱟᱹᱞ ᱦᱚᱨ ᱵᱷᱟᱸᱰᱟᱱ ᱨᱮ ᱩᱱᱠᱩᱣᱟᱜ ᱩᱢᱩᱞ ᱵᱚᱱ ᱚᱲᱟᱜ ᱛᱟᱞᱟ ᱠᱮᱫ ᱛᱟᱠᱚᱣᱟ? ᱡᱤᱣᱤ ᱡᱩᱫᱤ ᱜᱚᱡ ᱠᱚᱜᱼᱟ, ᱛᱟᱦᱞᱮ ᱛᱮᱦᱮᱧ ᱪᱮᱫᱟᱜ ᱢᱚᱬᱮ ᱠᱚ ᱛᱩᱨᱩᱭ ᱠᱚ ᱥᱟᱶᱛᱮ ᱦᱟᱯᱲᱟᱢ ᱠᱚᱵᱚᱱ ᱪᱚᱰᱚᱨ ᱢᱮᱥᱟ ᱠᱮᱠᱚᱣᱟ? ᱚᱱᱟ ᱨᱮᱱᱟᱜ ᱢᱟᱱᱮ ᱠᱟᱱᱟ, ᱥᱟᱱᱟᱢ ᱦᱚᱲᱟᱜ ᱱᱚᱣᱟ ᱵᱤᱥᱣᱟᱹᱥ ᱢᱮᱱᱟᱜ ᱛᱟᱵᱚᱱᱟ ᱡᱮ ᱡᱤᱣᱤ ᱫᱚ ᱵᱟᱝ ᱜᱩᱡᱩᱜᱼᱟ᱾ ᱦᱚᱲᱢᱚ ᱜᱩᱡᱩᱜᱼᱟ, ᱦᱟᱥᱟ ᱨᱮᱱᱟᱜ ᱦᱚᱲᱢᱚ ᱠᱟᱱᱟ, ᱦᱟᱥᱟ ᱨᱮ ᱢᱮᱥᱟᱜᱼᱟ᱾ ᱡᱤᱣᱤ ᱫᱚ ᱤᱥᱚᱨᱟᱜ ᱠᱟᱱᱟ, ᱡᱟᱦᱟᱸ ᱤᱥᱚᱨ ᱴᱷᱮᱱ ᱪᱟᱞᱟᱜᱼᱟ᱾ ᱥᱮᱨᱮᱧ ᱠᱚᱛᱮ ᱦᱚᱸᱠᱚ ᱥᱮᱨᱮᱧ ᱟᱠᱟᱫᱼᱟ, "ᱦᱚᱭ ᱡᱤᱣᱤ ᱦᱟᱥᱟ ᱦᱚᱲᱢᱚ, ᱥᱟᱹᱨᱩ ᱥᱟᱠᱟᱢ ᱫᱟᱜ ᱞᱮᱠᱟ ᱴᱚᱞᱚᱢᱚᱞᱚ᱾" ᱟᱫᱚ ᱱᱩᱭ ᱦᱚᱲᱮ ᱵᱩᱡᱽ ᱠᱮᱫᱟ ᱡᱮ ᱦᱚᱲᱢᱚ ᱛᱮᱫ ᱜᱩᱡᱩᱜ ᱛᱤᱧᱟ, ᱡᱤᱣᱤ ᱫᱚ ᱵᱟᱝ ᱜᱩᱡᱩᱜᱼᱟ᱾ ᱟᱫᱚ ᱦᱚᱲᱢᱚ ᱢᱟ ᱡᱟᱦᱟᱸᱧ ᱠᱟᱹᱭ ᱟᱠᱟᱫᱼᱟ, ᱚᱱᱟ ᱨᱮᱱᱟᱜ ᱥᱟᱹᱡᱟᱹᱭ ᱢᱟᱧ ᱧᱟᱢᱮᱫ ᱠᱟᱱ, ᱢᱮᱱᱠᱷᱟᱱ ᱡᱤᱣᱤ ᱡᱟᱦᱟᱸ ᱡᱟᱭᱡᱩᱜᱽ ᱡᱤᱣᱤ ᱛᱟᱦᱮᱱᱟ, ᱡᱟᱦᱟᱸ ᱱᱚᱨᱚᱠ ᱛᱮ ᱪᱟᱞᱟᱜᱼᱟ, ᱚᱸᱰᱮ ᱠᱷᱚᱱᱟᱜ ᱵᱟᱧᱪᱟᱜ ᱞᱟᱹᱜᱤᱫ ᱯᱨᱚᱵᱷᱩ ᱴᱷᱮᱱᱮ ᱱᱮᱦᱚᱨᱚᱜ ᱠᱟᱱᱟ᱾ ᱟᱨᱮ ᱢᱮᱛᱟᱭ ᱠᱟᱱᱟ, "ᱮ ᱡᱤᱥᱩ, ᱟᱢᱟᱜ ᱨᱟᱡᱽ ᱨᱮ ᱤᱧ ᱦᱚᱸ ᱫᱤᱥᱟᱹᱧ ᱢᱮ ᱵᱟᱲᱮ᱾ ᱮ ᱡᱤᱥᱩ, ᱤᱧ ᱦᱚᱸ ᱤᱠᱟᱹᱧ ᱢᱮ ᱵᱟᱲᱮ᱾ ᱮ ᱡᱤᱥᱩ, ᱤᱧ ᱦᱚᱸ ᱵᱟᱧᱪᱟᱣᱤᱧ ᱢᱮ ᱵᱟᱲᱮ᱾ ᱭᱟᱱᱤ ᱱᱚᱣᱟ ᱫᱷᱟᱹᱨᱛᱤ ᱨᱮ ᱡᱟᱦᱟᱸᱧ ᱠᱟᱹᱭ ᱟᱠᱟᱫᱟ, ᱡᱮᱢᱚᱱ ᱚᱱᱟ ᱱᱚᱣᱟ ᱫᱷᱟᱹᱨᱛᱤ ᱨᱮᱱᱟᱜ ᱠᱟᱹᱭ ᱯᱨᱚᱛᱤ ᱛᱮ ᱦᱚᱲᱢᱚ ᱜᱩᱡᱩᱜ ᱚᱱᱟ ᱥᱟᱹᱡᱟᱹᱭ ᱢᱟᱹᱧ ᱧᱟᱢ, ᱢᱮᱱ ᱱᱚᱣᱟ ᱫᱷᱟᱹᱨᱛᱤ ᱨᱮᱱᱟᱜ ᱠᱟᱹᱭ ᱛᱮ ᱡᱤᱣᱤ ᱜᱩᱡᱩᱜ ᱥᱟᱹᱡᱟᱹᱭ ᱡᱮᱢᱚᱱ ᱟᱞᱚᱧ ᱧᱟᱢ᱾ ᱟᱨ ᱡᱤᱣᱤ ᱜᱩᱡᱩᱜ ᱥᱟᱹᱡᱟᱹᱭ ᱠᱷᱚᱱᱟᱜ ᱵᱟᱧᱪᱟᱣ ᱞᱟᱹᱜᱤᱫ ᱫᱚ ᱠᱮᱵᱚᱞ ᱭᱤᱥᱩ ᱢᱟᱹᱥᱤ ᱢᱮᱱᱟᱭᱟ᱾ ᱟᱨ ᱚᱱᱟᱛᱮ ᱢᱮᱱᱮᱫ ᱠᱟᱱᱟᱭ, ᱮ ᱡᱤᱥᱩ, ᱟᱢᱟᱜ ᱨᱟᱡᱽ ᱨᱮ ᱪᱤᱠᱟᱹᱧ ᱢᱮ, ᱫᱤᱥᱟᱹᱧ ᱢᱮ ᱵᱟᱲᱮ᱾ ᱟᱫᱚ ᱚᱱᱟᱛᱮ ᱛᱮᱦᱮᱧ ᱟᱵᱚ ᱵᱚᱱ ᱦᱩᱫᱤᱥᱟ ᱥᱮᱵᱚᱱ ᱪᱤᱱᱛᱟᱹᱭᱟ ᱡᱮ ᱟᱵᱚ ᱪᱮᱫ ᱵᱚᱱ ᱦᱩᱫᱤᱥᱮᱫ ᱠᱟᱱᱟ, ᱪᱮᱫ ᱵᱚᱱ ᱪᱤᱱᱛᱟᱹᱭᱮᱫ ᱠᱟᱱᱟ᱾ ᱟᱨ ᱛᱤᱱᱨᱮ ᱭᱤᱥᱩ ᱢᱟᱹᱥᱤ ᱚᱱᱟ ᱩᱛᱛᱚᱨ ᱛᱮ ᱢᱮᱱ ᱠᱮᱫᱟᱭ, ᱛᱮᱦᱮᱧ ᱜᱮ ᱟᱢ ᱫᱚ ᱤᱧ ᱥᱟᱶᱛᱮ ᱥᱮᱨᱢᱟ ᱨᱟᱡᱽ ᱨᱮᱢ ᱛᱟᱦᱮᱱᱟ᱾ ᱭᱟᱱᱤ ᱚᱱᱟ ᱨᱮᱱᱟᱜ ᱢᱟᱱᱮ ᱠᱟᱱᱟ, ᱦᱤᱱᱫᱤ ᱥᱚᱵᱫᱚ ᱛᱮ ᱱᱚᱝᱠᱟᱧ ᱚᱞ ᱟᱠᱟᱫᱟ, ᱡᱩᱫᱤ ᱱᱟᱥᱮᱱᱟᱜ ᱚᱱᱟ ᱯᱚᱫ, ᱚᱱᱟ ᱠᱟᱛᱷᱟ ᱵᱩᱡᱷᱟᱹᱣ, ᱵᱟᱭᱵᱮᱞ ᱨᱮᱦᱚᱸ ᱟᱭᱢᱟ ᱯᱚᱫ ᱢᱮᱱᱟᱜᱼᱟ, ᱢᱮᱱᱠᱷᱟᱱ ᱤᱧ ᱨᱚᱲ ᱥᱚᱡᱷᱮᱭᱮᱫ ᱛᱟᱵᱚᱱᱟ᱾ ᱚᱱᱟ ᱦᱤᱱᱫᱤ ᱛᱮ ᱱᱚᱝᱠᱟᱧ ᱚᱞ ᱟᱠᱟᱫ ᱛᱟᱦᱮᱸ ᱠᱟᱱᱟ, ᱭᱤᱥᱩ ᱢᱟᱹᱥᱤ ᱡᱟᱦᱟᱸ ᱥᱚᱵᱫᱚᱭ ᱨᱚᱲ ᱠᱮᱫᱟ ᱛᱚ, "आज ही तू मेरे साथ स्वर्गलोक में होगा।" ᱥᱟᱱᱛᱟᱲ ᱛᱮ ᱪᱮᱫ ᱚᱞ ᱠᱟᱱᱟ? ᱛᱷᱚᱲᱟ ᱯᱟᱲᱦᱟᱣ ᱛᱟᱵᱚᱱ ᱢᱮ, 43 ᱯᱚᱫ, 43᱾ ᱠᱷᱟᱱ ᱜᱮ ᱢᱮᱛᱟ ᱫᱮᱭᱟᱭ᱾ ᱠᱷᱟᱱ ᱜᱮ ᱢᱮᱛᱟ ᱫᱮᱭᱟ᱾ ᱥᱟᱹᱨᱤ ᱜᱤᱧ ᱢᱮᱛᱟᱢ ᱠᱟᱱᱟ᱾ ᱥᱟᱹᱨᱤ ᱜᱤᱧ ᱢᱮᱛᱟᱢ ᱠᱟᱱᱟ᱾ ᱛᱮᱦᱮᱧ ᱜᱮ ᱟᱢ ᱫᱚ ᱯᱟᱨᱟᱰᱟᱭᱤᱥ ᱨᱮᱢ ᱤᱧ ᱛᱩᱞᱩᱡᱚᱜᱼᱟ᱾ ᱛᱮᱦᱮᱧ ᱜᱮ ᱟᱢ ᱫᱚ ᱯᱟᱨᱟᱰᱟᱭᱤᱥ ᱨᱮᱢ ᱤᱧ ᱛᱩᱞᱩᱡᱚᱜᱼᱟ᱾ ᱭᱟᱱᱤ ᱩᱱᱤ ᱦᱚᱲᱟᱜ ᱡᱟᱦᱟᱸ ᱨᱟᱜ ᱠᱟᱱ ᱛᱟᱭᱟ, ᱟᱢᱟᱜ ᱨᱟᱡᱽ ᱨᱮ ᱫᱤᱥᱟᱹᱧ ᱢᱮ, ᱚᱱᱟ ᱨᱮᱱᱟᱜ ᱢᱟᱱᱮ ᱥᱚᱱᱛᱩᱥᱴᱤ ᱡᱚᱵᱟᱵᱮ ᱧᱟᱢ ᱠᱮᱫ ᱞᱮᱠᱟᱱ ᱠᱟᱛᱷᱟ ᱠᱟᱱᱟ᱾ ᱥᱚᱴᱷᱤᱠ ᱡᱚᱵᱟᱵᱮ ᱧᱟᱢ ᱠᱮᱫᱟ᱾ ᱞᱟᱹᱭᱫᱟᱭ, ᱛᱮᱦᱮᱧ ᱟᱢ ᱥᱟᱞᱟᱜ ᱤᱧ ᱯᱨᱚᱛᱤᱜᱽᱜᱟᱭᱮᱫ ᱠᱟᱱᱟ ᱡᱮ ᱟᱢ ᱫᱚ ᱛᱮᱦᱮᱧ ᱜᱮ ᱤᱧ ᱥᱟᱞᱟᱜ ᱛᱮ ᱯᱟᱨᱟᱰᱟᱭᱤᱥ ᱨᱮᱢ ᱛᱟᱦᱮᱱᱟ᱾ ᱚᱱᱟ ᱨᱮᱱᱟᱜ ᱢᱟᱱᱮ ᱠᱟᱱᱟ, ᱱᱚᱣᱟᱭ ᱢᱮᱱᱮᱫ ᱠᱟᱱᱟ ᱡᱮ ᱡᱤᱵᱚᱱ ᱨᱤᱱᱤᱡ ᱢᱟᱹᱞᱤᱠ ᱫᱩᱧ ᱤᱧ ᱠᱟᱱᱟ᱾ ᱚᱱᱟ ᱨᱮᱱᱟᱜ ᱢᱟᱱᱮ ᱦᱟᱹᱱᱤ ᱦᱚᱸ ᱱᱚᱣᱟᱭ ᱥᱤᱠᱟᱹᱨᱮᱫ ᱠᱟᱱᱟ ᱡᱮ ᱡᱤᱵᱚᱱ ᱨᱤᱱᱤᱡ ᱢᱟᱹᱞᱤᱠ ᱫᱚᱢ ᱟᱢ ᱠᱟᱱᱟ, ᱚᱱᱟᱛᱮ ᱩᱱᱤ ᱴᱷᱮᱱᱮ ᱱᱮᱦᱚᱨᱚᱜ ᱠᱟᱱᱟ᱾ ᱠᱟᱛᱷᱟ ᱠᱟᱱᱟ ᱛᱚ? ᱟᱨ ᱚᱱᱟᱛᱮ ᱩᱱᱤ ᱚᱱᱟᱭ ᱢᱮᱱᱮᱫ ᱠᱟᱱᱟ᱾ ᱤᱧᱟᱹᱜ ᱵᱷᱟᱥᱟᱛᱮ ᱱᱳᱴ ᱦᱤᱱᱫᱤ ᱛᱤᱧ ᱚᱞ ᱟᱠᱟᱫ ᱛᱟᱦᱮᱸ ᱠᱟᱱᱟ, "आज मेरे साथ स्वर्गलोक में होगा, इस समस्या का समाधान है मृत्यु का जीवन अनंत, मृत्यु, मतलब मृत्यु जीवन का अंत नहीं है।" ᱮᱦᱚᱵ ᱨᱤᱧ ᱨᱚᱲ ᱟᱠᱟᱫᱼᱟ, ᱜᱩᱡᱩᱜ ᱫᱚ ᱡᱤᱵᱚᱱ ᱨᱮᱱᱟᱜ ᱢᱩᱪᱟᱹᱫ ᱫᱚ ᱵᱟᱝ ᱠᱟᱱᱟ᱾ ᱞᱟᱦᱟ ᱥᱮᱫ ᱧᱮᱞ ᱞᱮᱠᱟ, पापों से पश्चाताप किए हुए लोग प्रभु में अनंत आनंद में या संगति में रहेंगे। ᱭᱤᱥᱩ ᱢᱟᱹᱥᱤ ᱢᱮᱱ ᱠᱮᱫᱟ, "ᱛᱮᱦᱮᱧ ᱜᱮ ᱟᱢ ᱫᱚ ᱤᱧ ᱥᱟᱶᱛᱮ ᱥᱮᱨᱢᱟ ᱨᱟᱡᱽ ᱨᱮᱢ ᱦᱩᱭᱩᱜᱼᱟ᱾" ᱚᱱᱟ ᱨᱮᱱᱟᱜ ᱢᱟᱱᱮ ᱠᱟᱱᱟ, ᱡᱟᱦᱟᱸᱭ ᱡᱩᱫᱤ ᱠᱟᱹᱭ ᱠᱷᱚᱱᱟᱜ ᱢᱚᱱᱮᱭ ᱟᱹᱪᱩᱨ ᱟᱠᱟᱫ, ᱛᱟᱦᱞᱮ ᱡᱟᱭᱡᱩᱜᱽ ᱞᱟᱹᱜᱤᱫ ᱯᱨᱚᱵᱷᱩᱣᱟᱜ ᱨᱟᱡᱽ ᱨᱮ ᱟᱨ ᱯᱨᱚᱵᱷᱩᱣᱟᱜ ᱦᱮᱞᱢᱮᱞ ᱨᱮᱠᱚ ᱛᱟᱦᱮᱱᱟ᱾ ᱟᱨ ᱛᱮᱥᱟᱨᱟᱜ ᱯᱚᱭᱮᱱᱴ ᱤᱧ ᱚᱞ ᱟᱠᱟᱫ ᱛᱟᱦᱮᱸ ᱠᱟᱱᱟ, प्रभु की आनंद की सहभागिता मन फिराने से शुरू होती है, ना कि मरने के बाद। ᱛᱮᱦᱮᱧ ᱜᱮ ᱤᱧ ᱥᱟᱶᱛᱮ ᱥᱮᱨᱢᱟ ᱨᱟᱡᱽ ᱨᱮᱢ ᱦᱩᱭᱩᱜᱼᱟ, ᱟᱹᱣᱨᱤ ᱠᱤᱱ ᱜᱩᱡᱩᱜᱼᱟ, ᱥᱮ ᱵᱟᱝ? ᱚᱱᱟ ᱨᱮᱱᱟᱜ ᱢᱟᱱᱮ ᱠᱟᱱᱟ ᱡᱮ ᱜᱚᱡ ᱯᱚᱨᱮ ᱚᱱᱟ ᱨᱟᱹᱥᱠᱟᱹ ᱠᱷᱩᱥᱤ ᱵᱚᱱ ᱧᱟᱢᱟ, ᱤᱥᱚᱨᱟᱜ ᱦᱮᱞᱢᱮᱞ, ᱚᱱᱠᱟᱱ ᱠᱟᱛᱷᱟ ᱫᱚ ᱵᱟᱝ ᱠᱟᱱᱟ᱾ ᱛᱤᱱᱨᱮ ᱢᱤᱫ ᱦᱚᱲ ᱯᱟᱯ ᱠᱷᱚᱱᱟᱜ ᱢᱚᱱᱮᱭ ᱟᱹᱪᱩᱨᱟ, ᱤᱱᱟᱹ ᱦᱤᱞᱳᱜ ᱠᱷᱚᱱᱟᱜ ᱩᱱᱤᱭᱟᱜ ᱡᱤᱵᱚᱱ ᱨᱮ ᱡᱟᱭᱡᱩᱜᱽ ᱡᱤᱭᱚᱱ ᱮᱦᱚᱵ ᱮᱱᱟ᱾ ᱥᱚᱵᱫᱚᱧ ᱵᱩᱡᱷᱟᱹᱣ ᱦᱚᱪᱚ ᱞᱮᱫ ᱯᱮᱭᱟ ᱱᱚᱣᱟ? ᱱᱩᱛᱚᱱ ᱡᱚᱱᱢᱚ ᱥᱮ ᱱᱟᱣᱟ ᱡᱚᱱᱚᱢ ᱥᱮ ᱡᱟᱭᱡᱩᱜᱽ ᱡᱤᱭᱚᱱ ᱟᱨ ᱯᱩᱱᱚᱨᱡᱚᱱᱢᱚ, ᱫᱚᱥᱟᱨ ᱡᱚᱱᱚᱢ ᱡᱟᱦᱟᱸ ᱠᱚ ᱞᱟᱹᱭᱟ, ᱯᱩᱱᱚᱨᱡᱚᱱᱢᱚ, ᱚᱱᱟᱨᱮ ᱛᱚᱯᱷᱟᱛ ᱢᱮᱱᱟᱜᱼᱟ᱾ ᱵᱩᱡᱷᱟᱹᱣᱮᱫ ᱠᱟᱱᱟ ᱯᱮ? ᱯᱩᱱᱚᱨᱡᱚᱱᱢᱚ ᱫᱚ ᱜᱚᱡ ᱯᱚᱨᱮ, ᱯᱷᱤᱞᱢ ᱠᱚᱨᱮ ᱵᱟᱠᱚ ᱫᱮᱠᱷᱟᱣᱟ ᱯᱩᱱᱚᱨᱡᱚᱱᱢᱚ, ᱠᱚᱨᱚᱱ ᱚᱨᱡᱩᱱ ᱯᱷᱤᱞᱢ ᱠᱚᱨᱮ ᱟᱨ ᱮᱢᱟᱱ ᱮᱢᱟᱱᱟᱜ ᱠᱚᱨᱮ, ᱠᱟᱛᱷᱟ ᱠᱟᱱᱟ ᱛᱚ? ᱢᱟᱱᱮ ᱯᱩᱱᱚᱨᱵᱟᱨ ᱡᱚᱱᱚᱢ ᱠᱚ ᱦᱟᱛᱟᱣᱟ᱾ ᱦᱤᱱᱫᱩ ᱫᱷᱚᱨᱚᱢ ᱨᱮ ᱚᱱᱟ ᱥᱤᱠᱷᱟᱹᱣᱱᱟ ᱢᱮᱱᱟᱜᱼᱟ, ᱢᱟᱹᱱᱢᱤᱭᱟᱜ ᱯᱩᱱᱚᱨᱡᱚᱱᱚᱢ ᱦᱩᱭᱩᱜᱼᱟ᱾ ᱡᱟᱹᱨᱩᱲᱤ ᱵᱟᱹᱱᱩᱜ ᱚᱱᱟ ᱢᱟᱹᱱᱢᱤ ᱨᱮ ᱦᱩᱭᱩᱜᱼᱟ, ᱥᱤᱢ ᱨᱮ, ᱢᱮᱨᱚᱢ ᱨᱮ, ᱵᱷᱤᱰᱤ ᱨᱮ, ᱥᱩᱠᱨᱤ ᱨᱮ, ᱥᱮᱛᱟ ᱨᱮ, ᱰᱟᱹᱝᱨᱤ ᱨᱮ, ᱪᱮᱫ ᱨᱮ ᱪᱚᱝ᱾ ᱟᱨ ᱯᱩᱱᱚᱨᱡᱚᱱᱚᱢ ᱫᱚ ᱜᱚᱡ ᱯᱚᱨᱮ ᱦᱩᱭᱩᱜᱼᱟ, ᱥᱮ ᱵᱟᱝ? ᱟᱵᱚᱣᱟᱜ ᱢᱟ ᱚᱱᱟ ᱵᱤᱥᱣᱟᱥ ᱢᱟ ᱵᱟᱹᱱᱩᱜ ᱛᱟᱵᱚᱱ, ᱡᱩᱫᱤᱭᱳ ᱢᱤᱫ ᱜᱷᱟᱹᱲᱤᱡ ᱞᱟᱹᱜᱤᱫ ᱛᱚᱨᱠᱚ ᱞᱟᱹᱜᱤᱫ ᱛᱮᱢ ᱢᱮᱱᱟ, ᱚᱱᱟ ᱯᱩᱱᱚᱨᱡᱚᱱᱚᱢ ᱫᱚ ᱜᱚᱡ ᱯᱚᱨᱮ ᱦᱩᱭᱩᱜᱼᱟ᱾ ᱢᱮᱱᱠᱷᱟᱱ ᱱᱟᱣᱟ ᱡᱚᱱᱚᱢ ᱭᱟ ᱤᱥᱚᱨ ᱥᱟᱞᱟᱜ ᱦᱮᱞᱢᱮᱞ ᱡᱟᱭᱡᱩᱜᱽ ᱡᱤᱭᱚᱱ, ᱚᱱᱟ ᱫᱚ ᱜᱚᱡ ᱯᱚᱨᱮ ᱫᱚ ᱵᱟᱝ᱾ ᱢᱤᱫ ᱦᱚᱲ ᱛᱤᱱᱨᱮ ᱟᱡᱟᱜ ᱯᱟᱯ ᱠᱷᱚᱱᱟᱜ ᱢᱚᱱᱮᱭᱮ ᱟᱹᱪᱩᱨᱟ, ᱤᱱᱟᱹ ᱦᱤᱞᱳᱜ ᱠᱷᱚᱱᱟᱜ ᱩᱱᱤᱭᱟᱜ ᱡᱤᱵᱚᱱ ᱨᱮ ᱡᱟᱭᱡᱩᱜᱽ ᱡᱤᱭᱚᱱ ᱫᱚ ᱮᱦᱚᱵ ᱮᱱᱟ᱾ ᱵᱩᱡᱷᱟᱹᱣ ᱦᱚᱪᱚ ᱫᱟᱲᱮᱭᱟᱜ ᱛᱤᱧ ᱥᱚᱵᱫᱚ? ᱭᱟᱱᱤ ᱤᱧᱤᱧ ᱜᱩᱡᱩᱜᱼᱟ, ᱤᱱᱟᱹ ᱯᱚᱨᱮ ᱡᱟᱭᱡᱩᱜᱽ ᱡᱤᱭᱚᱱᱤᱧ ᱧᱟᱢᱟ, ᱚᱱᱠᱟᱱ ᱠᱟᱛᱷᱟ ᱫᱚ ᱵᱟᱝ ᱠᱟᱱᱟ᱾ ᱛᱤᱱᱨᱮ ᱯᱟᱯ ᱠᱷᱚᱱᱟᱜ, ᱯᱟᱯ ᱞᱟᱹᱜᱤᱫ ᱤᱧ ᱜᱚᱡ ᱮᱱᱟ, ᱭᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮᱧ ᱟᱸᱜᱚᱪ ᱠᱮᱫᱮᱭᱟ, ᱩᱱᱨᱮ ᱤᱧᱟᱹᱜ ᱡᱟᱭᱡᱩᱜᱽ ᱡᱤᱭᱚᱱ ᱫᱚ ᱮᱦᱚᱵ ᱮᱱᱟ᱾ ᱟᱫᱚ ᱚᱱᱟᱛᱮ ᱱᱚᱣᱟ ᱫᱷᱟᱹᱨᱛᱤ ᱨᱮ ᱥᱮᱨᱢᱟ ᱡᱤᱭᱚᱱ ᱞᱮᱠᱟ ᱡᱤᱭᱚᱱᱤᱧ ᱠᱷᱮᱢᱟᱣᱟ᱾ ᱚᱱᱟ ᱛᱮᱜᱮ ᱛᱚ ᱵᱟᱭᱵᱮᱞ ᱨᱮᱱᱟᱜ ᱥᱤᱠᱷᱟᱹᱣᱱᱟ ᱵᱚᱱ ᱮᱢᱟᱣᱟᱠᱚ ᱠᱟᱱᱟ, ᱪᱮᱫ ᱞᱮᱠᱟ ᱵᱚᱱ ᱡᱤᱣᱤᱫᱚᱜᱼᱟ, ᱪᱮᱫ ᱞᱮᱠᱟ ᱵᱚᱱ ᱛᱟᱦᱮᱱᱟ, ᱪᱮᱫ ᱠᱚᱵᱚᱱ ᱡᱚᱢ ᱧᱩᱭᱟ, ᱪᱮᱫ ᱞᱮᱠᱟ ᱵᱚᱱ ᱵᱮᱵᱚᱦᱟᱨᱚᱜᱼᱟ᱾ ᱵᱟᱭᱵᱮᱞ ᱮ ᱢᱮᱱᱟ ᱥᱩᱞᱩᱠ ᱛᱮ ᱛᱟᱦᱮᱱ ᱯᱮ᱾ ᱭᱟᱱᱤ ᱱᱚᱣᱟ ᱫᱷᱟᱹᱨᱛᱤ ᱨᱮᱜᱮ ᱥᱮᱨᱢᱟ ᱡᱤᱭᱚᱱ ᱵᱚᱱ ᱮᱦᱚᱵᱮᱜᱼᱟ᱾ ᱛᱤᱱᱨᱮ ᱱᱚᱣᱟ ᱦᱟᱥᱟ ᱨᱮᱱᱟᱜ ᱦᱚᱲᱢᱚ ᱠᱚᱢᱡᱩᱨᱩᱜᱼᱟ, ᱱᱤᱨᱵᱚᱞᱚᱜᱼᱟ, ᱠᱷᱚᱭᱚᱜᱼᱟ, ᱞᱟᱸᱜᱟᱜᱼᱟ, ᱵᱤᱧ ᱠᱚᱠᱚ ᱩᱨᱩᱜ ᱞᱮᱠᱟ, ᱥᱮ ᱪᱮᱫ? ᱵᱤᱧ ᱠᱚ ᱵᱷᱤᱛᱤᱨ ᱵᱷᱤᱛᱤᱨ ᱛᱮ ᱚᱱᱟ ᱦᱟᱨᱛᱟ ᱵᱮᱱᱟᱣ ᱟᱠᱚᱣᱟ ᱟᱨ ᱚᱱᱟ ᱢᱟᱨᱮ ᱦᱟᱨᱛᱟ ᱫᱚ ᱩᱨ ᱜᱤᱰᱤᱭᱟ᱾ ᱴᱷᱤᱠ ᱚᱱᱠᱟ ᱞᱮᱠᱟᱜᱮ ᱟᱛᱢᱤᱠ ᱨᱮ ᱛᱤᱱ ᱨᱮᱵᱚᱱ ᱠᱮᱴᱮᱡ ᱮᱱᱟ, ᱢᱚᱡᱽᱵᱩᱛ ᱮᱱᱟ ᱵᱚᱱ, ᱚᱱᱟ ᱫᱤᱱ ᱦᱤᱡᱩᱜᱼᱟ, ᱱᱚᱣᱟ ᱦᱟᱥᱟ ᱨᱮᱱᱟᱜ ᱦᱚᱲᱢᱚ ᱵᱟᱹᱭ ᱵᱟᱹᱭᱛᱮ, ᱵᱟᱹᱭ ᱵᱟᱹᱭᱛᱮ, ᱵᱟᱹᱭ ᱵᱟᱹᱭᱛᱮ ᱚᱱᱟ ᱫᱚ ᱪᱟᱵᱟᱜᱼᱟ ᱟᱨ ᱢᱤᱫᱴᱤᱡ ᱱᱟᱣᱟ ᱡᱤᱭᱚᱱ ᱨᱮᱵᱚᱱ ᱵᱚᱞᱚᱜᱼᱟ᱾ ᱤᱱᱟᱹ ᱦᱤᱞᱳᱜ ᱱᱟᱣᱟ ᱡᱤᱭᱚᱱ ᱵᱚᱱ ᱧᱟᱢᱮᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱱᱟᱣᱟ ᱡᱤᱭᱚᱱ ᱫᱚᱵᱚᱱ ᱧᱟᱢ ᱟᱠᱟᱜᱼᱟ, ᱱᱚᱣᱟ ᱦᱚᱲᱢᱚ ᱵᱚᱱ ᱵᱟᱹᱜᱤᱭᱟᱜᱼᱟ ᱟᱨ ᱱᱟᱣᱟ ᱡᱤᱭᱚᱱ ᱨᱮᱵᱚᱱ ᱵᱚᱞᱚᱜᱼᱟ᱾ ᱵᱩᱡᱷᱟᱹᱣ ᱦᱚᱪᱚ ᱠᱮᱫ ᱵᱤᱱ? ᱟᱫᱚ ᱚᱱᱟ ᱜᱮ ᱞᱟᱹᱭᱮᱜᱼᱟᱭ ᱡᱮ ᱛᱮᱦᱮᱧ ᱜᱮ ᱟᱢ ᱫᱚ ᱤᱧ ᱥᱟᱶᱛᱮ ᱥᱮᱨᱢᱟ ᱡᱤᱭᱚᱱ ᱨᱮᱢ ᱦᱩᱭᱩᱜᱼᱟ, ᱤᱧ ᱛᱩᱞᱩᱡᱚᱜᱼᱟ᱾ ᱟᱨ ᱱᱚᱰᱮ ᱟᱭᱢᱟ ᱠᱟᱛᱷᱟ ᱢᱮᱱᱟᱜᱼᱟ, ᱡᱟᱦᱟᱸ ᱵᱟᱭᱵᱮᱞ ᱵᱚᱱ ᱯᱟᱲᱦᱟᱣ ᱞᱮᱠᱷᱟᱱ ᱥᱮ ᱯᱚᱫ ᱠᱚᱵᱚᱱ ᱯᱟᱲᱦᱟᱣ ᱞᱮᱠᱷᱟᱱ ᱵᱚᱱ ᱵᱩᱡᱷᱟᱹᱣ ᱫᱟᱲᱮ ᱠᱮᱭᱟ᱾ ᱟᱫᱚ ᱠᱮᱵᱚᱞ ᱢᱤᱫᱴᱤᱡ ᱵᱟᱨᱭᱟ ᱯᱚᱫ ᱵᱚᱱ ᱯᱟᱲᱦᱟᱣᱟ᱾ ᱨᱳᱢᱤ 6 ᱨᱮᱱᱟᱜ 5-6 ᱢᱟᱲᱟᱝ ᱯᱟᱲᱦᱟᱣ ᱢᱮ᱾ ᱮᱱᱛᱮ ᱩᱱᱤᱭᱟᱜ ᱜᱩᱡᱩᱜ ᱨᱮᱭᱟᱜ ᱢᱩᱴᱷᱟᱹᱱ ᱛᱮ ᱩᱱᱤ ᱛᱩᱞᱩᱡ ᱵᱚᱱ ᱢᱤᱫ ᱟᱠᱟᱱ ᱠᱷᱟᱱ, ᱦᱮᱸ᱾ ᱩᱱᱤᱭᱟᱜ ᱡᱤᱣᱤᱫ ᱵᱮᱨᱮᱫ ᱮᱱ ᱨᱮᱭᱟᱜ ᱢᱩᱴᱷᱟᱹᱱ ᱨᱮᱦᱚᱸ ᱵᱚᱱ ᱢᱤᱫᱚᱜᱼᱟ᱾ ᱦᱮᱸ, ᱭᱟᱱᱤ ᱜᱩᱡᱩᱜ ᱨᱮ ᱡᱩᱫᱤ ᱩᱱᱤ ᱛᱩᱞᱩᱡ ᱵᱚᱱ ᱢᱤᱫ ᱮᱱᱟ, ᱛᱟᱦᱞᱮ ᱡᱤᱣᱤᱫ ᱵᱮᱨᱮᱫᱚᱜ ᱨᱮᱦᱚᱸ ᱩᱱᱤ ᱛᱩᱞᱩᱡ ᱵᱚᱱ ᱢᱤᱫᱚᱜᱼᱟ᱾ ᱟᱨ ᱢᱤᱫᱴᱤᱡ ᱚᱱᱟ 6 ᱨᱮᱱᱟᱜ ᱜᱮ 11 ᱯᱚᱫ ᱦᱚᱸ ᱯᱟᱲᱦᱟᱣ ᱢᱮ᱾ ᱚᱱᱠᱟ ᱜᱮ ᱟᱯᱮ ᱦᱚᱸ, ᱦᱮᱸ᱾ ᱠᱟᱹᱭ ᱥᱮᱫ ᱛᱮᱫᱚ ᱜᱚᱡ ᱠᱚ ᱵᱟᱲᱮ ᱵᱩᱡᱷᱟᱹᱜ ᱯᱮ, ᱦᱮᱸ᱾ ᱢᱮᱱᱠᱷᱟᱱ ᱤᱥᱚᱨ ᱥᱮᱫ ᱛᱮᱫᱚ ᱡᱤᱣᱤᱫ ᱠᱚᱜᱮ ᱢᱟᱹᱥᱤ ᱡᱤᱥᱩ ᱨᱮ᱾ ᱦᱮᱸ, ᱩᱱᱤ ᱰᱟᱹᱠᱩ ᱞᱮᱠᱟ, ᱩᱱᱤ, ᱚᱱᱟ ᱥᱚᱵᱫᱚ, ᱛᱮᱦᱮᱧ ᱜᱮ ᱟᱢ ᱫᱚ ᱤᱧ ᱥᱟᱶᱛᱮ ᱥᱮᱨᱢᱟ ᱨᱟᱡᱽ ᱨᱮᱢ ᱦᱩᱭᱩᱜᱼᱟ, ᱚᱱᱟ ᱫᱚ ᱚᱠᱚᱭ ᱰᱟᱹᱠᱩ ᱞᱟᱹᱜᱤᱫ ᱠᱟᱱᱟ? ᱡᱟᱦᱟᱸᱭ ᱰᱟᱹᱠᱩᱭ ᱢᱮᱱ ᱠᱮᱫᱟ, "ᱮ ᱡᱤᱥᱩ, ᱟᱢᱟᱜ ᱨᱟᱡᱽ ᱨᱮ ᱤᱧ ᱦᱚᱸ ᱫᱤᱥᱟᱹᱧ ᱢᱮ᱾" ᱭᱟᱱᱤ ᱩᱱᱤ ᱰᱟᱹᱠᱩ ᱫᱚ ᱠᱟᱹᱭ ᱞᱟᱹᱜᱤᱫ ᱮ ᱜᱚᱡ ᱮᱱᱟ᱾ ᱟᱫᱚ ᱚᱱᱟ ᱯᱚᱫ ᱜᱮ ᱫᱚᱦᱲᱟ ᱟᱨ ᱢᱤᱫ ᱫᱷᱟᱣ ᱯᱟᱲᱦᱟᱣ ᱢᱮ, 11᱾ ᱚᱱᱠᱟ ᱜᱮ ᱟᱯᱮ ᱦᱚᱸ᱾ ᱦᱮᱸ, ᱚᱱᱠᱟ ᱜᱮ ᱟᱯᱮ ᱦᱚᱸ᱾ ᱠᱟᱹᱭ ᱥᱮᱫ ᱛᱮᱫᱚ ᱜᱚᱡ ᱠᱚ ᱵᱟᱲᱮ ᱵᱩᱡᱷᱟᱹᱜ ᱯᱮ᱾ ᱠᱟᱹᱭ ᱥᱮᱫ ᱛᱮᱫᱚ ᱜᱚᱡ ᱠᱚ ᱵᱟᱲᱮ ᱵᱩᱡᱷᱟᱹᱜ ᱯᱮ᱾ ᱢᱮᱱᱠᱷᱟᱱ᱾ ᱢᱮᱱᱠᱷᱟᱱ᱾ ᱤᱥᱚᱨ ᱥᱮᱫ ᱛᱮᱫᱚ ᱡᱤᱣᱤᱫ ᱠᱚᱜᱮ ᱢᱟᱹᱥᱤ ᱡᱤᱥᱩ ᱨᱮ᱾ ᱤᱥᱚᱨ ᱥᱮᱫ ᱛᱮᱫᱚ ᱡᱤᱣᱤᱫ ᱠᱚᱜᱮ ᱢᱟᱹᱥᱤ ᱭᱤᱥᱩ ᱨᱮ᱾ ᱭᱟᱱᱤ ᱯᱟᱯ ᱞᱟᱹᱜᱤᱫ, ᱵᱟᱹᱲᱤᱡ ᱞᱟᱹᱜᱤᱫ, ᱵᱮᱫᱷᱚᱨᱚᱢ ᱞᱟᱹᱜᱤᱫ, ᱠᱟᱹᱭ ᱞᱟᱹᱜᱤᱫ ᱫᱚᱯᱮ ᱜᱚᱡ ᱮᱱᱟ, ᱮᱠᱴᱤᱵᱷ ᱵᱟᱹᱱᱩᱜ ᱯᱮᱭᱟ᱾ ᱮᱠᱴᱤᱵᱷ ᱵᱟᱹᱱᱩᱜ ᱯᱮᱭᱟ ᱢᱚᱛᱞᱚᱵ ᱵᱟᱯᱮ ᱪᱮᱠᱟ ᱫᱟᱲᱮᱭᱟᱜᱼᱟ ᱵᱟᱹᱲᱤᱡ᱾ ᱢᱮᱱᱠᱷᱟᱱ ᱭᱤᱥᱩ ᱢᱟᱹᱥᱤ ᱨᱮ ᱟᱯᱮ ᱫᱚ ᱡᱤᱣᱤᱫ ᱜᱮᱭᱟ ᱯᱮ, ᱡᱟᱦᱟᱸ ᱫᱷᱚᱨᱚᱢ ᱨᱮᱱᱟᱜ ᱯᱮ ᱮᱠᱴᱤᱵᱷ᱾ ᱯᱨᱚᱵᱷᱩᱣᱟᱜ ᱯᱮ ᱠᱟᱹᱢᱤᱭᱟ, ᱯᱨᱚᱵᱷᱩᱣᱟᱜ ᱯᱮ ᱢᱟᱹᱦᱤᱢᱟᱭᱟ, ᱢᱚᱡᱽ ᱦᱚᱨ ᱛᱮᱯᱮ ᱛᱟᱲᱟᱢᱟ᱾ ᱵᱩᱡᱷᱟᱹᱣ ᱠᱮᱫᱟ ᱯᱮ? ᱳᱠᱮ᱾ ᱛᱮᱥᱟᱨ ᱠᱟᱛᱷᱟ, ᱛᱮᱥᱟᱨ ᱵᱚᱪᱚᱱ, ᱛᱮᱥᱟᱨ ᱵᱟᱹᱱᱤ, ᱭᱳᱦᱟᱱᱱᱟ 19 ᱚᱫᱷᱭᱟᱭ 26 ᱟᱨ 27 ᱯᱚᱫ᱾ ᱭᱳᱦᱟᱱᱱᱟ 19 ᱚᱫᱷᱭᱟᱭ 26 ᱟᱨ 27 ᱯᱚᱫ᱾ ᱟᱫᱚ ᱡᱤᱥᱩ ᱟᱡ ᱮᱸᱜᱟᱛ ᱟᱨ ᱫᱩᱞᱟᱹᱲ ᱛᱟᱦᱮᱸ ᱠᱟᱱ ᱪᱮᱞᱟ ᱥᱩᱨ ᱨᱮ ᱛᱤᱸᱜᱩ ᱟᱠᱟᱱ ᱧᱮᱞ ᱠᱟᱛᱮ ᱮᱸᱜᱟᱛ ᱛᱮᱫ ᱮ ᱢᱮᱛᱟ ᱫᱮᱭᱟ, "ᱮ ᱜᱚ, ᱧᱮᱞᱮ ᱢᱮ, ᱱᱩᱜᱼᱩᱭ ᱛᱟᱢ ᱦᱚᱯᱚᱱ ᱢᱮ᱾" ᱤᱱᱟᱹ ᱠᱟᱛᱮ ᱩᱱᱤ ᱪᱮᱞᱟᱭ ᱢᱮᱛᱟ ᱫᱮᱭᱟ, "ᱧᱮᱞ ᱢᱮ, ᱱᱩᱜᱼᱩᱭ ᱛᱟᱢ ᱮᱸᱜᱟᱢ᱾" ᱟᱨ ᱤᱱᱟᱹ ᱜᱷᱩᱲᱤ ᱠᱷᱚᱱ ᱜᱮ ᱩᱱᱤ ᱪᱮᱞᱟ ᱫᱚ ᱟᱡ ᱚᱲᱟᱜ ᱛᱮ ᱤᱫᱤ ᱠᱮᱫᱮᱭᱟ᱾ ᱳᱠᱮ, ᱱᱚᱣᱟ ᱫᱚ ᱭᱤᱥᱩ ᱢᱟᱹᱥᱤᱭᱟᱜ ᱠᱨᱩᱥ ᱠᱷᱚᱱᱟᱜ ᱛᱮᱥᱟᱨ ᱵᱟᱹᱱᱤ ᱠᱟᱱᱟ, ᱥᱮ ᱵᱟᱝ? ᱟᱭᱢᱟ ᱠᱟᱛᱷᱟ ᱢᱮᱱᱟᱜᱼᱟ, ᱟᱭᱢᱟ ᱠᱟᱛᱷᱟ ᱨᱚᱲ ᱨᱮᱱᱟᱜ ᱢᱮᱱᱟᱜᱼᱟ᱾ ᱟᱫᱚ ᱠᱷᱟᱴᱚ ᱛᱤᱧ ᱨᱚᱲ ᱛᱟᱵᱚᱱᱟ, ᱤᱧ ᱵᱩᱡᱷᱟᱹᱣ ᱵᱚᱱᱟ᱾ ᱱᱚᱣᱟ ᱵᱟᱹᱱᱤ ᱥᱮ ᱣᱟᱪᱚᱱ ᱫᱚ ᱢᱤᱫᱴᱤᱡ ᱯᱨᱮᱢ ᱫᱩᱞᱟᱹᱲ ᱨᱮᱱᱟᱜ ᱠᱟᱛᱷᱟ ᱠᱟᱱᱟ᱾ ᱱᱚᱣᱟ ᱫᱩᱞᱟᱹᱲ ᱨᱮᱱᱟᱜ ᱠᱟᱛᱷᱟ ᱨᱮ ᱡᱤᱢᱢᱮᱫᱟᱨᱤ ᱢᱮᱱᱟᱜᱼᱟ᱾ ᱭᱤᱥᱩ ᱢᱟᱹᱥᱤ ᱭᱩᱥᱩᱯ ᱟᱨ ᱢᱚᱨᱤᱭᱚᱢᱤᱡ ᱯᱮᱦᱞᱟ ᱥᱚᱱᱛᱟᱱ, ᱯᱨᱚᱛᱷᱚᱢ ᱜᱤᱫᱽᱨᱟᱹ ᱠᱟᱱᱟᱭ᱾ ᱤᱱᱟᱹ ᱯᱚᱨᱮ ᱭᱩᱥᱩᱯ ᱟᱨ ᱢᱚᱨᱤᱭᱚᱢ ᱨᱤᱱ ᱟᱨᱦᱚᱸ ᱮᱴᱟᱜ ᱜᱤᱫᱽᱨᱟᱹ ᱠᱚ ᱦᱩᱭᱮᱱᱟ᱾ ᱵᱟᱭᱵᱮᱞ ᱮ ᱢᱮᱱᱟ, ᱩᱱᱠᱩ ᱜᱤᱫᱽᱨᱟᱹ ᱫᱚ ᱛᱤᱱᱨᱮ ᱭᱤᱥᱩ ᱢᱟᱹᱥᱤ ᱡᱤᱣᱤᱫ ᱮ ᱛᱟᱦᱮᱸ ᱠᱟᱱᱟ, ᱚᱱᱟ ᱠᱚ ᱫᱤᱱ ᱨᱮᱫᱚ ᱩᱱᱤ ᱨᱮ ᱵᱤᱥᱣᱟᱹᱥ ᱫᱚ ᱵᱟᱝ ᱛᱟᱦᱮᱸ ᱠᱟᱱ ᱛᱟᱠᱚᱣᱟ᱾ ᱛᱟᱭᱚᱢ ᱛᱮ ᱭᱟᱠᱩᱵ ᱟᱨ ᱮᱢᱟᱱ ᱠᱚᱠᱚ ᱵᱤᱥᱣᱟᱹᱥ ᱮᱱᱟ, ᱟᱞᱟᱫᱟ ᱠᱟᱛᱷᱟ ᱠᱟᱱᱟ᱾ ᱢᱮᱱᱠᱷᱟᱱ ᱭᱤᱥᱩ ᱢᱟᱹᱥᱤ ᱛᱟᱦᱮᱱ ᱵᱷᱳᱨ ᱨᱮᱫᱚ ᱵᱟᱹᱠᱤ ᱟᱡ ᱨᱤᱱ ᱵᱚᱭᱦᱟ ᱫᱚ ᱵᱟᱠᱚ ᱵᱤᱥᱣᱟᱹᱥ ᱟᱠᱟᱱ ᱛᱟᱦᱮᱸ ᱠᱟᱱᱟ᱾ ᱟᱫᱚ ᱡᱮᱦᱮᱛᱩ ᱭᱤᱥᱩ ᱢᱟᱹᱥᱤ ᱤᱥᱚᱨ ᱦᱚᱯᱚᱱ ᱠᱟᱱᱟᱭ, ᱢᱮᱱᱠᱷᱟᱱ ᱢᱚᱨᱤᱭᱚᱢ ᱟᱨ ᱭᱩᱥᱩᱯ ᱡᱟᱦᱟᱸᱭ ᱱᱚᱣᱟ ᱫᱷᱟᱹᱨᱛᱤ ᱨᱮᱠᱤᱱ ᱡᱟᱱᱟᱢ ᱠᱤᱱ ᱮᱢᱟ ᱫᱮᱭᱟ, ᱠᱤᱱ ᱦᱟᱨᱟ ᱠᱮᱫᱮᱭᱟ᱾ ᱟᱫᱚ ᱱᱚᱣᱟ ᱠᱟᱛᱷᱟ ᱫᱚ ᱱᱚᱣᱟᱭ ᱪᱮᱫ ᱟᱵᱚᱱ ᱠᱟᱱᱟ, ᱭᱤᱥᱩ ᱢᱟᱹᱥᱤ ᱡᱟᱦᱟᱸᱭ ᱤᱥᱣᱚᱨ ᱦᱩᱭ ᱠᱟᱛᱮᱱ, ᱡᱟᱦᱟᱸᱭ 100% ᱢᱟᱱᱣᱟ ᱦᱚᱸ ᱠᱟᱱᱟᱭ, ᱜᱩᱡᱩᱜ ᱞᱟᱦᱟᱨᱮ ᱟᱡ ᱨᱤᱱᱤᱡ ᱫᱷᱟᱹᱨᱛᱤ ᱨᱤᱱᱤᱡ ᱡᱟᱦᱟᱸᱭ ᱜᱚᱜᱚ ᱠᱟᱱᱟᱭ, ᱩᱱᱤ ᱯᱨᱚᱛᱤ ᱡᱟᱦᱟᱸ ᱢᱤᱫᱴᱤᱡ ᱦᱚᱯᱚᱱᱟᱜ ᱡᱤᱢᱢᱮᱫᱟᱨᱤ ᱠᱟᱱᱟ, ᱚᱱᱟᱭ ᱪᱮᱫ ᱟᱵᱚᱱ ᱠᱟᱱᱟ᱾ ᱵᱩᱡᱷᱟᱹᱣ ᱦᱚᱪᱚ ᱫᱟᱲᱮᱭᱟᱯᱮ ᱠᱟᱹᱱᱟᱹᱧ ᱥᱚᱵᱫᱚ? ᱮᱱᱛᱮᱱ ᱦᱚᱯᱚᱱᱟᱜ ᱫᱟᱭᱤᱛᱛᱚ ᱪᱮᱫ ᱠᱟᱱᱟ ᱜᱚᱜᱚ ᱵᱟᱵᱟ ᱯᱨᱚᱛᱤ? ᱦᱚᱯᱚᱱᱟᱜ ᱫᱟᱭᱤᱛᱛᱚ ᱪᱮᱫ ᱠᱟᱱᱟ ᱜᱚᱜᱚ ᱯᱨᱚᱛᱤ? ᱡᱩᱫᱤ ᱛᱮᱦᱮᱧ ᱟᱵᱚ ᱥᱟᱹᱨᱤᱜᱮ ᱭᱤᱥᱩ ᱢᱟᱹᱥᱤ ᱵᱚᱱ ᱵᱟᱰᱟᱭ ᱠᱟᱫᱮᱭᱟ, ᱛᱟᱦᱞᱮ ᱟᱵᱚᱣᱟᱜ ᱫᱟᱭᱤᱛᱛᱚ ᱠᱟᱱᱟ ᱟᱵᱚᱨᱤᱱ ᱜᱚᱜᱚ ᱥᱮ ᱵᱟᱵᱟ, ᱡᱟᱦᱟᱸᱭ ᱟᱵᱚ ᱠᱚ ᱦᱟᱨᱟᱣ ᱟᱠᱟᱫ ᱵᱚᱱ, ᱡᱟᱦᱟᱸᱭ ᱟᱵᱚ ᱠᱚ ᱡᱟᱱᱟᱢ ᱟᱠᱟᱫ ᱵᱚᱱ, ᱡᱩᱫᱤᱭᱳ ᱩᱱᱠᱩ ᱯᱨᱚᱵᱷᱩ ᱨᱮ ᱵᱟᱹᱱᱩᱜ ᱠᱚᱣᱟ, ᱛᱟᱦᱞᱮ ᱮᱱᱦᱚᱸ ᱟᱵᱚᱣᱟᱜ ᱫᱟᱭᱤᱛᱛᱚ ᱠᱟᱱᱟ ᱡᱮ ᱩᱱᱠᱩᱣᱟᱜ ᱵᱷᱟᱨ ᱵᱚᱱ ᱜᱚᱜ᱾ ᱵᱟᱹᱧ ᱵᱟᱰᱟᱭᱟ ᱛᱤᱱᱟᱹᱜ ᱦᱚᱲ ᱯᱮ ᱥᱚᱦᱚᱢᱚᱛᱚᱜᱼᱟ ᱥᱮ ᱵᱟᱝ᱾ ᱮᱱᱛᱮᱫ ᱮᱴᱟᱜ ᱡᱟᱦᱟᱸᱭ ᱟᱨᱚ ᱦᱚᱯᱚᱱ ᱠᱚ ᱢᱮᱱᱟᱜ ᱠᱚᱣᱟ, ᱡᱩᱫᱤ ᱩᱱᱠᱩ ᱯᱨᱚᱵᱷᱩ ᱨᱮ ᱵᱟᱹᱱᱩᱜ ᱠᱚᱣᱟ, ᱵᱟᱵᱚᱱ ᱵᱟᱰᱟᱭᱟ ᱩᱱᱠᱩ ᱛᱤᱱᱟᱹᱜ ᱵᱷᱟᱨ ᱠᱚ ᱜᱚᱜᱟ ᱥᱮ ᱵᱟᱝ᱾ ᱢᱮᱱᱠᱷᱟᱱ ᱟᱵᱚ ᱵᱚᱱ ᱢᱮᱱᱮᱜᱼᱟ, ᱟᱞᱮ ᱫᱚ ᱢᱟᱨᱥᱟᱞ ᱨᱤᱱ ᱦᱚᱲ ᱠᱟᱱᱟ᱾ ᱟᱵᱚ ᱵᱚᱱ ᱞᱟᱹᱭᱫᱟ, ᱟᱞᱮ ᱫᱚ ᱢᱤᱫᱴᱤᱡ ᱥᱟᱹᱨᱤ ᱦᱚᱨ ᱛᱮᱞᱮ ᱛᱟᱲᱟᱢᱮᱫ ᱠᱟᱱᱟ᱾ ᱟᱵᱚ ᱵᱚᱱ ᱢᱮᱱᱮᱜᱼᱟ, ᱟᱞᱮ ᱫᱚ ᱤᱥᱚᱨᱟᱜ ᱫᱟᱭᱟ ᱟᱨ ᱤᱠᱟᱹ ᱞᱮ ᱧᱟᱢ ᱟᱠᱟᱫᱼᱟ᱾ ᱟᱫᱚ ᱚᱱᱟᱛᱮ ᱱᱚᱣᱟ ᱫᱟᱭᱤᱛᱛᱚ ᱠᱷᱚᱱᱟᱜ, ᱡᱤᱢᱢᱮᱫᱟᱨᱤ ᱠᱷᱚᱱᱟᱜ ᱵᱟᱵᱚᱱ ᱥᱟᱦᱟ ᱫᱟᱲᱮᱭᱟᱜᱼᱟ᱾ ᱵᱩᱡᱷᱟᱹᱣᱮᱫ ᱠᱟᱱᱟ ᱯᱮ ᱠᱚᱲᱟ ᱠᱚ, ᱠᱚᱲᱟ ᱜᱤᱫᱽᱨᱟᱹ ᱠᱚ, ᱥᱮ ᱵᱟᱝ? ᱮᱱᱛᱮᱱ ᱵᱟᱢ ᱥᱟᱦᱟ ᱫᱟᱲᱮᱭᱟᱜᱼᱟ᱾ ᱡᱩᱫᱤ ᱯᱨᱚᱠᱨᱤᱛᱚ ᱯᱨᱚᱵᱷᱩ ᱨᱤᱱ ᱜᱤᱫᱽᱨᱟᱹ ᱠᱟᱱᱟᱢ, ᱯᱨᱚᱠᱨᱤᱛᱚ ᱯᱨᱚᱵᱷᱩ ᱨᱤᱱ ᱪᱮᱞᱟ ᱠᱟᱱᱟᱢ, ᱯᱨᱚᱠᱨᱤᱛᱚ ᱯᱨᱚᱵᱷᱩᱣᱟᱜ ᱦᱚᱨ ᱛᱮᱢ ᱛᱟᱲᱟᱢᱮᱫ ᱠᱟᱱᱟ, ᱛᱟᱦᱚᱞᱮ ᱠᱷᱟᱱ ᱫᱚ ᱱᱚᱣᱟ ᱠᱟᱛᱷᱟ ᱫᱚ ᱟᱢᱟᱜ ᱫᱟᱭᱤᱛᱛᱚ ᱠᱟᱱᱟ᱾ ᱟᱨ ᱢᱤᱫ ᱫᱷᱟᱣ ᱯᱟᱲᱦᱟᱣ ᱢᱮ ᱚᱱᱟ ᱯᱚᱫ᱾ ᱟᱫᱚ ᱡᱤᱥᱩ ᱟᱡ ᱮᱸᱜᱟᱛ ᱟᱨ ᱫᱩᱞᱟᱹᱲ ᱫᱮ ᱛᱟᱦᱮᱸ ᱠᱟᱱ ᱪᱮᱞᱟ ᱥᱩᱨ ᱨᱮ ᱛᱤᱸᱜᱩ ᱟᱠᱟᱱ ᱧᱮᱞ ᱠᱟᱛᱮ᱾ ᱦᱮᱸ, ᱫᱷᱮᱭᱟᱱ ᱛᱮ ᱟᱸᱡᱚᱢ ᱯᱮ ᱱᱚᱰᱮ᱾ ᱟᱡ ᱮᱸᱜᱟᱛᱮ ᱧᱮᱞ ᱠᱮᱫᱮᱭᱟ᱾ ᱮᱸᱜᱟᱛ ᱛᱮᱫ ᱮ ᱢᱮᱛᱟ ᱫᱮᱭᱟ᱾ ᱦᱟᱯᱮ, ᱦᱟᱯᱮ, ᱮᱸᱜᱟᱛᱮ ᱧᱮᱞ ᱧᱟᱢ ᱠᱮᱫᱮᱭᱟ᱾ ᱠᱨᱩᱥ ᱨᱮ ᱢᱮᱱᱟᱭᱟ ᱛᱚ, ᱞᱟᱛᱟᱨ ᱨᱮ ᱟᱭᱢᱟ ᱵᱷᱤᱲ ᱢᱮᱱᱟᱜ ᱠᱚᱣᱟ, ᱟᱭᱢᱟ ᱜᱟᱫᱮᱞ ᱦᱚᱲ ᱢᱮᱱᱟᱜ ᱠᱚᱣᱟ᱾ ᱟᱡ ᱮᱸᱜᱟᱛᱮ ᱧᱮᱞ ᱠᱮᱫᱮᱭᱟ᱾ ᱟᱨ ᱚᱱᱟ ᱥᱩᱨ ᱨᱮ ᱚᱠᱚᱭ ᱧᱮᱞ ᱠᱮᱫᱮᱭᱟ? ᱚᱠᱚᱭ ᱧᱮᱞ ᱠᱮᱫᱮᱭᱟ? ᱟᱡ ᱡᱟᱦᱟᱸᱭ ᱫᱩᱞᱟᱹᱲᱤ ᱠᱟᱱᱟ᱾ ᱛᱷᱚᱲᱟ ᱯᱟᱲᱦᱟᱣ ᱢᱮᱥᱮ᱾ ᱟᱫᱚ ᱡᱤᱥᱩ ᱟᱡ ᱮᱸᱜᱟᱛ ᱟᱨ ᱮ ᱫᱩᱞᱟᱹᱲ ᱮᱫᱮ ᱛᱟᱦᱮᱸ ᱠᱟᱱ ᱪᱮᱞᱟ ᱥᱩᱨ ᱨᱮ ᱛᱤᱸᱜᱩ ᱟᱠᱟᱱ ᱧᱮᱞ ᱠᱟᱛᱮ᱾ ᱦᱮᱸ, ᱫᱮᱠᱷᱚ, ᱮᱸᱜᱟᱛ ᱢᱮᱱᱟᱭᱟ ᱟᱨ ᱚᱠᱚᱭ ᱪᱮᱞᱟ ᱢᱮᱱᱟᱭᱟ? ᱫᱩᱞᱟᱹᱲ ᱮᱫᱮ ᱠᱟᱱ ᱛᱟᱦᱮᱸᱫ ᱡᱟᱦᱟᱸᱭ᱾ ᱡᱟᱦᱟᱸᱭ ᱪᱮᱞᱟ ᱟᱡ ᱮ ᱫᱩᱞᱟᱹᱲ ᱮᱫᱮ ᱠᱟᱱ, ᱭᱟ ᱯᱟᱞᱮ ᱤᱧ ᱢᱮᱱᱟ ᱟᱡ ᱜᱚᱜᱚ ᱡᱟᱦᱟᱸᱭ ᱪᱮᱞᱟᱭ ᱫᱩᱞᱟᱹᱲ ᱮᱫᱮ ᱠᱟᱱ᱾ ᱟᱨ ᱞᱟᱦᱟ ᱥᱮᱫ ᱵᱚᱱ ᱯᱟᱲᱦᱟᱣ ᱞᱮᱠᱷᱟᱱ ᱩᱱᱤ ᱫᱚ ᱚᱠᱚᱭ ᱠᱟᱱᱟ? ᱞᱟᱦᱟ ᱥᱮᱫ ᱯᱟᱲᱦᱟᱣ ᱢᱮ ᱛᱷᱚᱲᱟ, ᱚᱸᱰᱮ ᱜᱮ᱾ ᱮᱸᱜᱟᱛ ᱛᱮᱫ ᱮ ᱢᱮᱛᱟ ᱫᱮᱭᱟ, ᱦᱮᱸ᱾ ᱮ ᱜᱚ, ᱦᱮᱸ᱾ ᱧᱮᱞᱮ ᱢᱮ, ᱱᱩᱜᱼᱩᱭ ᱛᱟᱢ ᱦᱚᱯᱚᱱ ᱢᱮ᱾ ᱦᱮᱸ, ᱵᱟᱥᱛᱚᱵ ᱨᱮ ᱟᱡᱤᱡ ᱢᱟᱭᱟᱢ ᱨᱤᱱᱤᱡ ᱦᱚᱯᱚᱱ ᱫᱚᱭ ᱵᱟᱝ ᱠᱟᱱᱟ᱾ ᱠᱟᱛᱷᱟ ᱠᱟᱱᱟ ᱛᱚ? ᱢᱟᱭᱟᱢ ᱨᱤᱱᱤᱡ ᱦᱚᱯᱚᱱ ᱫᱚᱭ ᱵᱟᱝ ᱠᱟᱱᱟ, ᱢᱮᱱᱠᱷᱟᱱ ᱩᱱᱤ ᱦᱚᱸ ᱯᱨᱚᱵᱷᱩᱭ ᱵᱟᱰᱟᱭ ᱠᱟᱫᱮᱭᱟ, ᱵᱤᱥᱣᱟᱹᱥᱤ ᱠᱟᱱᱟᱭ, ᱯᱟᱯ ᱠᱷᱚᱱᱟᱜ ᱢᱚᱱᱮ ᱟᱹᱪᱩᱨ ᱟᱠᱟᱫᱟᱭ, ᱟᱨ ᱩᱱᱠᱤᱱ ᱛᱟᱞᱟᱨᱮ ᱢᱤᱫᱴᱤᱡ ᱢᱚᱡᱽ ᱥᱟᱹᱜᱟᱹᱭ ᱢᱮᱱᱟᱜᱼᱟ᱾ ᱟᱫᱚ ᱮᱸᱜᱟᱛᱮ ᱵᱩᱡᱷᱟᱹᱣᱮ ᱠᱟᱱᱟ, ᱮᱴᱟᱜ ᱠᱚ ᱦᱚᱯᱚᱱ ᱢᱟ ᱢᱮᱱᱟᱜ ᱠᱚᱛᱟᱢ ᱜᱮ, ᱢᱟᱭᱟᱢ ᱨᱤᱱ ᱦᱚᱯᱚᱱ, ᱢᱮᱱᱠᱷᱟᱱ ᱵᱟᱹᱧ ᱵᱟᱰᱟᱭᱟ ᱩᱱᱠᱩ ᱢᱟᱭᱟᱢ ᱨᱤᱱ ᱦᱚᱯᱚᱱ ᱟᱢ ᱞᱟᱹᱜᱤᱫ ᱪᱮᱫ ᱠᱚ ᱪᱮᱠᱟᱭᱟ ᱥᱮ ᱵᱟᱝᱟ, ᱵᱟᱹᱧ ᱵᱟᱰᱟᱭᱟ᱾ ᱢᱮᱱᱠᱷᱟᱱ ᱛᱮᱦᱮᱧ ᱤᱧ ᱟᱢ ᱠᱷᱚᱱᱟᱜ ᱤᱧ ᱥᱟᱦᱟᱜ ᱠᱟᱱᱟ᱾ ᱟᱫᱚ ᱚᱱᱟᱛᱮ ᱱᱚᱣᱟᱧ ᱞᱟᱹᱭ ᱦᱚᱴᱚᱣᱟᱢ ᱠᱟᱱᱟ, ᱱᱩᱜᱼᱩᱭ ᱛᱟᱢ ᱚᱠᱚᱭ? ᱦᱚᱯᱚᱱ ᱢᱮ᱾ ᱡᱟᱦᱟᱸᱭ ᱢᱟᱭᱟᱢ ᱨᱤᱱᱤᱡ ᱦᱚᱯᱚᱱ ᱫᱚᱭ ᱵᱟᱝ ᱠᱟᱱᱟ, ᱮᱱᱦᱚᱸᱭ ᱢᱮᱛᱟᱭ ᱠᱟᱱᱟ, ᱱᱩᱜᱼᱩᱭ ᱛᱟᱢ ᱦᱚᱯᱚᱱ ᱢᱮ᱾ ᱞᱟᱦᱟ ᱥᱮᱫ᱾ ᱤᱱᱟᱹ ᱠᱟᱛᱮ ᱩᱱᱤ ᱪᱮᱞᱟᱭ ᱢᱮᱛᱟ ᱫᱮᱭᱟ᱾ ᱤᱱᱟᱹ ᱠᱟᱛᱮ ᱩᱱᱤ ᱪᱮᱞᱟ ᱦᱚᱸᱭ ᱢᱮᱛᱟ ᱫᱮᱭᱟ᱾ ᱧᱮᱞᱮ ᱢᱮ, ᱱᱩᱜᱼᱩᱭ ᱛᱟᱢ ᱮᱸᱜᱟᱢ᱾ ᱧᱮᱞᱮ ᱢᱮ, ᱱᱩᱜᱼᱩᱭ ᱛᱟᱢ ᱮᱸᱜᱟᱢ᱾ ᱭᱟᱱᱤ ᱭᱤᱥᱩ ᱢᱟᱹᱥᱤ ᱵᱟᱱᱟᱨ ᱯᱟᱦᱴᱟ ᱨᱮᱱᱟᱜ ᱡᱤᱢᱢᱮᱫᱟᱨᱤ ᱯᱩᱨᱟᱹᱣ ᱦᱚᱴᱚ ᱠᱟᱜ ᱠᱟᱱᱟᱭ᱾ ᱵᱟᱱᱟᱨ ᱯᱟᱦᱴᱟ ᱨᱮᱱᱟᱜ ᱡᱤᱢᱢᱮᱫᱟᱨᱤ ᱮᱢ ᱦᱚᱴᱚᱣᱟᱭ ᱠᱟᱱᱟᱭ᱾ ᱱᱩᱭ ᱦᱚᱸ ᱟᱡᱤᱡ ᱢᱟᱭᱟᱢ ᱨᱤᱱᱤᱡ ᱮᱸᱜᱟᱛ ᱫᱚᱭ ᱵᱟᱝ ᱠᱟᱱ ᱛᱟᱭᱟ᱾ ᱡᱮᱦᱮᱛᱩ ᱮᱱᱦᱚᱸ ᱭᱤᱥᱩ ᱢᱟᱹᱥᱤᱭᱟᱜ ᱱᱩᱭ ᱨᱮ ᱵᱷᱚᱨᱚᱥᱟ ᱢᱮᱱᱟᱜ ᱛᱟᱭᱟ, ᱟᱜᱟᱨ ᱱᱩᱭ ᱪᱮᱞᱟᱧ ᱡᱤᱢᱟᱹ ᱦᱚᱴᱚᱣᱟᱭᱟ, ᱛᱟᱦᱞᱮ ᱩᱱᱤ ᱚᱱᱟ ᱠᱟᱹᱢᱤᱭᱮ ᱯᱩᱨᱟᱹᱣᱟ᱾ ᱠᱟᱛᱷᱟ ᱵᱩᱡᱷᱟᱹᱣ ᱮᱫᱟ? ᱭᱟᱱᱤ ᱱᱚᱣᱟ ᱪᱟᱱ, ᱱᱚᱣᱟ ᱥᱤᱠᱷᱟᱹᱣᱱᱟ ᱫᱚ ᱪᱮᱫ ᱮ ᱪᱮᱫ ᱟᱵᱚᱱ ᱠᱟᱱᱟ? ᱱᱚᱣᱟ ᱥᱤᱠᱷᱟᱹᱣᱱᱟ ᱫᱚ ᱱᱚᱣᱟᱭ ᱪᱮᱫ ᱟᱵᱚᱱ ᱠᱟᱱᱟ ᱡᱮ ᱟᱵᱚ ᱯᱨᱚᱵᱷᱩ ᱨᱤᱱ ᱦᱚᱲ ᱫᱚ ᱫᱟᱭᱤᱛᱛᱚ ᱜᱚᱜ ᱦᱩᱭᱩᱜ ᱛᱟᱵᱚᱱᱟ, ᱥᱮ ᱵᱟᱝ? ᱡᱤᱢᱢᱮᱫᱟᱨᱤ ᱜᱚᱜ ᱦᱩᱭᱩᱜ ᱛᱟᱵᱚᱱᱟ᱾ ᱚᱸᱰᱮ ᱱᱮᱠᱲᱟ ᱠᱩᱧᱡᱤ ᱢᱤᱫᱴᱤᱡ ᱢᱚᱱᱰᱚᱞᱤ ᱢᱮᱱᱟᱜᱼᱟ, ᱧᱮᱞ ᱠᱟᱜᱼᱟ ᱯᱮ ᱥᱮ? ᱱᱮᱠᱲᱟ ᱠᱩᱧᱡᱤ ᱢᱚᱱᱰᱚᱞᱤ᱾ ᱟᱫᱚ ᱚᱸᱰᱮ ᱛᱤᱱᱨᱮ ᱵᱤᱥᱣᱟᱹᱥ ᱨᱮᱠᱚ ᱦᱮᱡ ᱮᱱᱟ, ᱟᱫᱚ ᱩᱱᱤ ᱢᱤᱫᱴᱤᱡ ᱢᱚᱴᱟ ᱫᱷᱟᱨᱟ ᱜᱚᱜᱚ ᱦᱚᱲ ᱢᱮᱱᱟᱭᱟ ᱥᱮ, ᱟᱹᱰᱤ ᱢᱚᱴᱟ ᱫᱷᱟᱨᱟ, ᱧᱮᱞ ᱠᱟᱫᱮᱭᱟ ᱯᱮ ᱥᱮ ᱵᱟᱝ? ᱟᱫᱚ ᱩᱱᱤ ᱫᱚ ᱤᱧ ᱫᱩᱧ ᱫᱟᱹᱭ ᱟᱭᱟ, ᱟᱡ ᱫᱚᱭ ᱵᱟᱹᱵᱩᱣᱟᱹᱧᱟ᱾ ᱟᱫᱚ ᱯᱨᱚᱵᱷᱩ ᱨᱮᱠᱚ ᱦᱮᱡ ᱮᱱ ᱠᱷᱟᱱ ᱟᱫᱚ ᱟᱹᱰᱤ ᱟᱸᱴᱮ ᱨᱟᱜ ᱠᱮᱫᱟ ᱩᱱᱤ ᱫᱚ᱾ ᱟᱫᱚᱭ ᱨᱚᱲ ᱠᱮᱫᱟ ᱡᱮ, ᱢᱚᱛᱞᱚᱵ ᱩᱱᱤ ᱫᱚ ᱟᱹᱰᱤ, ᱟᱡ ᱨᱮᱱ ᱯᱮᱭᱟ ᱵᱚᱭᱦᱟ, ᱱᱤᱡᱮ ᱵᱚᱭᱦᱟ ᱢᱮᱱᱟᱜ ᱠᱚᱣᱟ, ᱡᱚᱛᱚ ᱠᱚ ᱪᱟᱹᱠᱨᱤᱭᱟ᱾ ᱟᱫᱚ ᱢᱟᱱᱟ ᱞᱮᱫᱮᱭᱟ ᱠᱚ ᱡᱮ ᱱᱚᱣᱟ ᱦᱚᱨᱛᱮ ᱟᱞᱚᱢ ᱛᱟᱲᱟᱢᱟ, ᱟᱨ ᱡᱩᱫᱤ ᱱᱚᱣᱟ ᱦᱚᱨ ᱛᱮᱯᱮ ᱛᱟᱲᱟᱢᱟ ᱛᱟᱦᱞᱮ ᱛᱮᱦᱮᱧ ᱠᱷᱚᱱᱟᱜ ᱟᱯᱮᱭᱟᱜ ᱨᱤᱥᱛᱟ ᱫᱚ ᱪᱟᱵᱟᱭᱮᱱᱟ᱾ ᱟᱫᱚ ᱮᱱᱠᱷᱟᱱ ᱩᱱᱤ ᱫᱚ ᱟᱹᱰᱤ ᱟᱸᱴᱮ ᱵᱷᱟᱵᱽᱱᱟᱭᱮᱱᱟ᱾ ᱟᱫᱚ ᱤᱧ ᱢᱤᱛᱟᱹᱧ ᱠᱟᱱᱟ, "ᱮ ᱵᱟᱹᱵᱩ, ᱢᱤᱫᱴᱤᱡ ᱠᱟᱛᱷᱟᱧ ᱢᱮᱛᱟᱢᱟ, ᱡᱟᱦᱟᱱᱟᱜ ᱵᱟᱢ ᱢᱚᱱᱮᱭᱟ ᱛᱚ?" ᱟᱫᱚᱧ ᱞᱟᱹᱭᱫᱟ, "ᱨᱚᱲ ᱢᱮ, ᱪᱮᱫ ᱮᱢ ᱨᱚᱲ ᱫᱟ?" ᱩᱱ ᱫᱚ ᱱᱟᱦᱟᱜ ᱟᱹᱣᱨᱤ ᱞᱤᱧ ᱥᱟᱹᱜᱟᱹᱭᱚᱜᱼᱟ᱾ ᱟᱫᱚᱭ ᱞᱟᱹᱭ ᱠᱮᱫᱟ, "ᱤᱧ ᱨᱮᱱ ᱵᱚᱭᱦᱟ ᱫᱚᱠᱚ ᱞᱟᱹᱭ ᱛᱚᱯᱟᱜ ᱟᱹᱫᱤᱧᱟ ᱡᱮ ᱟᱢ ᱫᱚ ᱛᱮᱦᱮᱧ ᱠᱷᱚᱱᱟᱜ ᱟᱵᱚᱣᱟᱜ ᱥᱟᱹᱜᱟᱹᱭ ᱫᱚ ᱪᱟᱵᱟᱭᱮᱱᱟ᱾ ᱟᱫᱚ ᱪᱮᱫ ᱟᱢ ᱤᱧ ᱨᱮᱱ ᱵᱚᱭᱦᱟ ᱞᱮᱠᱟᱢ ᱛᱤᱸᱜᱩᱱᱟ?" ᱞᱟᱹᱭᱮᱫᱼᱟᱭ, "ᱵᱚᱭᱦᱟᱧ ᱢᱟᱱᱟᱣ ᱢᱮ᱾" ᱟᱫᱚᱧ ᱞᱟᱹᱭᱫᱟ, "ᱦᱮᱸ᱾" ᱟᱫᱚ ᱩᱱ ᱠᱷᱚᱱᱟᱜ ᱩᱱᱤ ᱫᱚᱧ ᱫᱟᱹᱭ ᱟᱭᱟ ᱟᱨ ᱤᱧ ᱫᱚᱭ ᱵᱟᱹᱵᱩᱣᱟᱹᱧᱟ᱾ ᱟᱨ ᱚᱱᱮ ᱡᱟᱦᱟᱱᱟᱜ ᱯᱟᱨᱟᱵᱽ ᱠᱚᱨᱮ ᱥᱮ ᱡᱟᱦᱟᱱᱟᱜ ᱥᱩᱠ ᱫᱩᱠ ᱨᱮ ᱟᱫᱚᱧ ᱤᱫᱤ ᱟᱹᱜᱩ ᱠᱤᱱᱟ ᱟᱞᱮ ᱚᱲᱟᱜ, ᱡᱮᱦᱮᱛᱩᱧ ᱫᱟᱹᱭ ᱠᱟᱫᱮᱭᱟ᱾ ᱦᱮᱸ, ᱟᱨ ᱩᱱᱠᱩ ᱜᱤᱫᱽᱨᱟᱹ ᱠᱚᱦᱚᱸ ᱡᱚᱛᱚ ᱠᱚ ᱢᱟᱢᱚᱣᱟᱹᱧᱟ᱾ ᱟᱨ ᱡᱟᱦᱟᱱᱟᱜ ᱵᱤᱦᱟ ᱵᱟᱯᱞᱟ ᱡᱟᱦᱟᱱᱟᱜ ᱨᱮᱜᱮ ᱞᱮ ᱦᱤᱨᱤ ᱦᱤᱯᱨᱤᱜ ᱠᱟᱱᱟ᱾ ᱮᱱ ᱢᱟ ᱮᱢᱱᱤ ᱛᱮᱢᱟ ᱵᱤᱥᱣᱟᱹᱥᱤ ᱞᱮᱠᱟ ᱵᱚᱱ ᱦᱤᱨᱤ ᱦᱤᱯᱨᱤᱜ ᱠᱟᱱ ᱜᱮ, ᱮᱱᱦᱚᱸ ᱛᱷᱚᱲᱟ ᱥᱟᱹᱜᱟᱹᱭ ᱟᱸᱴ ᱡᱩᱲᱟᱹᱣ ᱠᱟᱫᱟ᱾ ᱵᱮᱞᱫᱟ ᱥᱮᱫ ᱨᱮ ᱱᱤᱠᱩᱨᱥᱤᱱᱤ ᱢᱮᱱ ᱠᱟᱛᱮ ᱢᱤᱫᱴᱤᱡ ᱟᱹᱛᱩ ᱢᱮᱱᱟᱜᱼᱟ᱾ ᱟᱫᱚ ᱚᱸᱰᱮᱱ ᱠᱤᱱ ᱵᱟᱨᱭᱟ ᱠᱩᱲᱤ, ᱢᱤᱫᱴᱤᱡ ᱵᱟᱨᱤ ᱟᱨ ᱛᱩᱞᱥᱤ, ᱟᱫᱚ ᱟᱹᱰᱤ ᱢᱚᱡᱽ ᱠᱤᱱ ᱥᱮᱨᱮᱧᱟ᱾ ᱟᱫᱚ ᱛᱟᱠ ᱛᱟᱠ ᱠᱚᱨᱮ ᱢᱤᱴᱤᱝ ᱠᱚᱨᱮ ᱞᱮ ᱧᱟᱯᱟᱢ ᱵᱟᱲᱟᱜᱼᱟ᱾ ᱟᱫᱚ VBS ᱠᱚᱨᱮ ᱞᱮ ᱟᱹᱜᱩᱭᱮᱫ ᱠᱤᱱ ᱛᱟᱦᱮᱸ ᱠᱟᱱᱟ᱾ ᱟᱫᱚ VBS ᱠᱚᱨᱮ ᱞᱮ ᱟᱹᱜᱩᱭᱮᱫ ᱠᱤᱱ ᱛᱟᱦᱮᱸ ᱠᱟᱱ ᱠᱷᱟᱱ, ᱟᱫᱚ ᱚᱲᱟᱜ ᱠᱤᱱ ᱪᱟᱞᱟᱣ ᱮᱱᱟ᱾ ᱟᱫᱚ ᱤᱧ ᱟᱭᱳ ᱤᱧ ᱵᱟᱵᱟ ᱥᱟᱞᱟᱜ ᱠᱤᱱ ᱜᱟᱯᱟᱞ ᱢᱟᱨᱟᱜᱼᱟ᱾ ᱟᱫᱚ ᱪᱮᱫ ᱞᱮᱠᱟ ᱞᱮ ᱜᱟᱯᱟᱞ ᱢᱟᱨᱟᱜᱼᱟ, ᱢᱚᱛᱞᱚᱵ ᱤᱧ ᱫᱚ ᱮᱭᱥᱮ ᱢᱟᱠᱤᱱ ᱫᱟᱫᱟᱣᱟᱹᱧ ᱜᱮᱭᱟ ᱡᱮᱱᱟᱨᱮᱞᱤ, ᱮᱱᱛᱮ ᱡᱮᱦᱮᱛᱩ ᱤᱧ ᱞᱟᱹᱴᱩ ᱜᱮᱭᱟ ᱟᱹᱠᱤᱱ ᱠᱷᱚᱱᱟᱜ, ᱟᱫᱚ ᱠᱤᱱ ᱫᱟᱫᱟᱣᱟᱹᱧᱟ᱾ ᱟᱫᱚ ᱮᱱᱠᱷᱟᱱ ᱤᱧ ᱵᱟᱵᱟ ᱫᱚᱠᱤᱱ ᱪᱤᱞᱤᱭᱟᱭᱟ? ᱟᱫᱚ ᱩᱱᱤ ᱵᱟᱹᱨᱤ ᱜᱮ ᱨᱚᱲ ᱠᱮᱫᱟᱭ, ᱟᱞᱮ ᱫᱚ, ᱤᱧ ᱟᱭᱳ ᱫᱚᱭ ᱚᱨᱯᱷᱟᱱ ᱠᱟᱱᱟ᱾ ᱚᱨᱯᱷᱟᱱ ᱢᱚᱛᱞᱚᱵ ᱤᱧ ᱟᱭᱳ ᱫᱚᱭ ᱟᱱᱟᱛᱷ ᱜᱮᱭᱟ᱾ ᱤᱧ ᱟᱭᱳ ᱨᱮᱱ ᱫᱚ ᱟᱭᱳ ᱵᱟᱵᱟ ᱫᱚ ᱵᱟᱹᱱᱩᱜ ᱠᱚᱛᱟᱭᱟ᱾ ᱤᱧ ᱟᱭᱳ ᱫᱚ ᱚᱱᱟ ᱟᱱᱟᱛᱷ ᱟᱥᱨᱚᱢ ᱨᱮ ᱦᱟᱨᱟᱣ ᱠᱟᱱᱟ ᱟᱨ ᱚᱸᱰᱮ ᱜᱮᱠᱚ ᱯᱟᱲᱦᱟᱣ ᱠᱮᱫᱮᱭᱟ᱾ ᱟᱨ ᱤᱧ ᱵᱟᱵᱟ ᱫᱚ ᱚᱸᱰᱮ ᱠᱷᱚᱱᱟᱜ ᱜᱮ ᱩᱱᱤ ᱫᱚᱭ ᱵᱟᱯᱞᱟᱣ ᱠᱟᱫᱮᱭᱟ᱾ ᱭᱟᱱᱤ ᱟᱞᱮᱭᱟᱜ ᱢᱟᱢᱚ ᱚᱲᱟᱜ ᱠᱚᱫᱚ ᱵᱟᱹᱱᱩᱜ ᱛᱟᱞᱮᱭᱟ, ᱞᱟᱹᱭ ᱠᱮᱫᱟᱭ᱾ ᱟᱫᱚ ᱤᱧ ᱵᱟᱵᱟᱭ ᱞᱟᱹᱭ ᱠᱮᱫᱟ, ᱟᱜᱟᱨ ᱚᱱᱠᱟᱱ ᱠᱟᱛᱷᱟ ᱠᱟᱱᱟ ᱵᱤᱴᱤ, ᱛᱟᱦᱞᱮ ᱤᱧ ᱛᱮᱦᱮᱧ ᱠᱷᱚᱱᱟᱜ ᱫᱚ ᱤᱧ ᱫᱚ ᱢᱟᱢᱚᱣᱟᱹᱧ ᱵᱤᱱ᱾ ᱞᱟᱹᱭᱟ, ᱤᱧ ᱨᱤᱱ ᱦᱚᱸ ᱢᱤᱥᱨᱟ ᱠᱚᱫᱚ ᱵᱟᱹᱱᱩᱜ ᱠᱚᱛᱤᱧᱟ, ᱞᱟᱹᱭᱫᱟᱭ᱾ ᱦᱮᱸ, ᱟᱫᱚ ᱚᱱᱠᱟᱛᱮ ᱩᱱᱠᱤᱱ ᱫᱚᱧ ᱡᱷᱤ ᱠᱩᱢᱟᱹᱝ, ᱩᱱᱤ ᱨᱮᱱ ᱟᱭᱳ ᱵᱟᱵᱟᱧ ᱡᱷᱤ ᱠᱩᱢᱟᱹᱝ ᱠᱮᱫ ᱠᱤᱱᱟ᱾ ᱟᱨ ᱛᱮᱦᱮᱧ ᱦᱟᱹᱵᱤᱡ ᱡᱚᱛᱚ ᱥᱩᱠ ᱫᱩᱠ ᱨᱮ ᱡᱷᱤ ᱠᱩᱢᱟᱹᱝ, ᱢᱟᱱᱮ ᱟᱹᱠᱤᱱ ᱫᱚ ᱱᱟᱹᱭᱦᱟᱹᱨ ᱢᱮᱱ ᱠᱟᱛᱮ ᱟᱞᱮ ᱚᱲᱟᱜ ᱠᱤᱱ ᱦᱤᱡᱩᱜ ᱠᱟᱱᱟ᱾ ᱜᱤᱫᱽᱨᱟᱹ ᱠᱚᱦᱚᱸ ᱢᱟᱢᱚ ᱚᱲᱟᱜ ᱢᱮᱱ ᱠᱟᱛᱮ ᱠᱚ ᱦᱤᱡᱩᱜ ᱠᱟᱱᱟ ᱟᱨ ᱟᱞᱮ ᱦᱚᱸ ᱡᱷᱤ ᱠᱩᱢᱟᱹᱝ ᱚᱲᱟᱜ ᱢᱮᱱ ᱠᱟᱛᱮ ᱚᱸᱰᱮ ᱜᱮᱞᱮ ᱪᱟᱞᱟᱜ ᱠᱟᱱᱟ᱾ ᱟᱫᱚ ᱢᱟᱭᱟᱢ ᱛᱮᱫᱚ ᱡᱟᱦᱟᱱᱟᱜ ᱯᱮᱲᱟ ᱫᱚᱞᱮ ᱵᱟᱝ ᱠᱟᱱᱟ, ᱥᱮ ᱵᱟᱝ? ᱢᱮᱱᱠᱷᱟᱱ ᱯᱨᱚᱵᱷᱩ ᱨᱮ ᱢᱮᱱᱟᱜ ᱵᱚᱱ ᱛᱮ, ᱵᱤᱥᱣᱟᱹᱥ ᱨᱮ ᱢᱮᱱᱟᱜ ᱵᱚᱱ ᱛᱮ, ᱢᱤᱫᱴᱤᱡ ᱯᱮᱲᱟ ᱨᱮᱱᱟᱜ ᱥᱟᱹᱜᱟᱹᱭ ᱛᱚᱞ ᱮᱱᱟ ᱟᱨ ᱚᱱᱟ ᱨᱤᱥᱛᱟ ᱥᱮ ᱡᱤᱢᱢᱮᱫᱟᱨᱤ ᱦᱚᱸᱵᱚᱱ ᱯᱩᱨᱟᱹᱣᱮᱫ ᱠᱟᱱᱟ᱾ ᱟᱫᱚ ᱱᱚᱣᱟ ᱡᱟᱦᱟᱸ ᱯᱚᱫ ᱠᱟᱱᱟ, ᱥᱮ ᱭᱤᱥᱩ ᱢᱟᱹᱥᱤ ᱠᱨᱩᱥ ᱪᱮᱛᱟᱱ ᱠᱷᱚᱱᱟᱜ ᱥᱟᱸᱫᱮᱥ ᱮ ᱮᱢᱟᱣᱟᱵᱚᱱ ᱠᱟᱱᱟ, ᱟᱫᱚ ᱡᱮᱦᱮᱛᱩ ᱯᱨᱚᱵᱷᱩ ᱨᱮ ᱟᱵᱚ ᱡᱚᱛᱚ ᱵᱚᱱ ᱢᱤᱫ ᱚᱲᱟᱜ ᱨᱤᱱ ᱠᱟᱱᱟ, ᱟᱨ ᱯᱨᱚᱵᱷᱩ ᱵᱚᱱ ᱵᱟᱰᱟᱭ ᱠᱟᱫᱮ ᱛᱮ, ᱟᱵᱚ ᱡᱟᱦᱟᱸᱭ ᱜᱤᱫᱽᱨᱟᱹ ᱠᱚ ᱠᱟᱱᱟ ᱵᱚᱱ, ᱟᱵᱚᱨᱤᱱ ᱮᱸᱜᱟᱛ ᱟᱯᱟᱛ ᱠᱚ ᱯᱨᱚᱛᱤ ᱟᱵᱚᱣᱟᱜ ᱪᱮᱫ ᱠᱟᱱ ᱛᱟᱵᱚᱱᱟ? ᱪᱮᱫ ᱠᱟᱱ ᱛᱟᱵᱚᱱᱟ? ᱫᱟᱭᱤᱛᱛᱚ ᱠᱟᱱ ᱛᱟᱵᱚᱱᱟ, ᱫᱩᱞᱟᱹᱲ ᱠᱟᱱ ᱛᱟᱵᱚᱱᱟ, ᱡᱤᱢᱢᱮᱫᱟᱨᱤ ᱠᱟᱱ ᱛᱟᱵᱚᱱᱟ᱾ ᱡᱮ ᱩᱱᱠᱩᱣᱟᱜ ᱩᱢᱮᱨ ᱛᱤᱱᱨᱮ ᱪᱟᱞᱟᱜ ᱛᱟᱠᱚᱣᱟ, ᱟᱠᱚᱛᱮ ᱵᱟᱠᱚ ᱪᱮᱠᱟ ᱫᱟᱲᱮᱭᱟᱜᱼᱟ, ᱛᱟᱦᱞᱮ ᱩᱱ ᱡᱚᱠᱷᱚᱱ ᱟᱵᱚ ᱵᱚᱱ ᱛᱤᱸᱜᱩᱱᱟ᱾ ᱢᱟᱲᱟᱝ ᱠᱷᱚᱱᱟᱜ ᱵᱚᱱ ᱛᱤᱸᱜᱩᱱᱟ, ᱢᱮᱱᱠᱷᱟᱱ ᱩᱱ ᱡᱚᱠᱷᱚᱡ ᱵᱚᱱ ᱛᱤᱸᱜᱩᱱᱟ᱾ ᱟᱨ ᱵᱚᱱ ᱵᱟᱯᱞᱟᱣ ᱠᱟᱱᱟ, ᱟᱵᱚᱨᱤᱱ ᱵᱟᱹᱦᱩ ᱠᱚ ᱡᱩᱫᱤ ᱵᱟᱠᱚ ᱜᱟᱱᱚᱜᱼᱟ, ᱩᱫᱟᱦᱚᱨᱚᱱ ᱞᱟᱹᱜᱤᱫ ᱛᱮ ᱧᱮᱞᱚᱜ ᱠᱟᱱᱟ ᱛᱚ ᱫᱷᱟᱹᱨᱛᱤ ᱨᱮ, ᱛᱟᱦᱞᱮ ᱟᱵᱚ ᱡᱟᱦᱟᱸᱭ ᱯᱨᱚᱵᱷᱩ ᱨᱤᱱ ᱜᱤᱫᱽᱨᱟᱹ ᱠᱟᱱᱟ ᱵᱚᱱ, ᱟᱵᱚᱣᱟᱜ ᱡᱤᱢᱢᱮᱫᱟᱨᱤ ᱠᱟᱱᱟ ᱟᱵᱚᱨᱤᱱ ᱵᱟᱹᱦᱩ ᱱᱚᱣᱟ ᱠᱟᱛᱷᱟ ᱛᱮᱵᱚᱱ ᱵᱩᱡᱷᱟᱹᱣ ᱠᱚ ᱡᱮ ᱭᱤᱥᱩ ᱢᱟᱹᱥᱤ ᱨᱮᱭᱟᱜ ᱦᱚᱨ ᱛᱮ ᱛᱟᱲᱟᱢ ᱦᱚᱲ ᱫᱚ, ᱭᱤᱥᱩ ᱢᱟᱹᱥᱤ ᱠᱨᱩᱥ ᱪᱮᱛᱟᱱ ᱠᱷᱚᱱᱟᱜ ᱮ ᱢᱮᱱ ᱠᱮᱫᱟ, ᱡᱟᱦᱟᱸᱭ ᱟᱡᱤᱡ ᱮᱸᱜᱟᱛᱮ ᱵᱟᱝ ᱠᱟᱱᱟ, ᱩᱱᱤ ᱟᱡᱤᱡ ᱮᱸᱜᱟᱛ ᱞᱮᱠᱟ ᱡᱚᱛᱚᱱᱮ ᱢᱮᱛᱟ ᱫᱮᱭᱟ ᱩᱱᱤ ᱪᱮᱞᱟ, ᱡᱟᱦᱟᱸᱭ ᱪᱮᱞᱟ ᱛᱩᱞᱩᱡ ᱡᱤᱥᱩᱭᱮ ᱫᱩᱞᱟᱹᱲᱮᱫ ᱠᱟᱱᱟ᱾ ᱟᱜᱟᱨ ᱤᱧ ᱛᱮᱦᱮᱧ ᱡᱤᱥᱩ ᱛᱩᱞᱩᱡ ᱤᱧ ᱫᱩᱞᱟᱹᱲᱮᱜᱼᱟ, ᱛᱟᱦᱞᱮ ᱠᱷᱟᱱ ᱤᱧᱟᱹᱜ ᱡᱤᱢᱢᱮᱫᱟᱨᱤ ᱠᱟᱱᱟ ᱤᱧ ᱜᱚᱜᱚ ᱥᱮ ᱤᱧ ᱵᱟᱵᱟ ᱫᱚ ᱢᱩᱪᱟᱹᱫ ᱦᱟᱹᱵᱤᱡ ᱡᱮᱢᱚᱱᱤᱧ ᱧᱮᱞ ᱥᱟᱢᱴᱟᱣ ᱠᱤᱱ᱾ ᱮᱱᱛᱮ ᱡᱚᱛᱚ ᱦᱚᱲᱟᱜ ᱠᱟᱛᱷᱟ ᱫᱚ ᱵᱟᱵᱚᱱ ᱵᱟᱲᱟᱭᱟ ᱛᱷᱚᱨ, ᱢᱮᱱᱠᱷᱟᱱ ᱡᱩᱫᱤ ᱱᱚᱣᱟ ᱦᱚᱨ ᱛᱮᱵᱚᱱ ᱛᱟᱲᱟᱢ ᱮᱫᱟ, ᱛᱟᱦᱞᱮ ᱟᱵᱚᱣᱟᱜ ᱫᱟᱭᱤᱛᱛᱚ ᱠᱟᱱᱟ᱾ ᱵᱟᱭᱵᱮᱞ ᱨᱮ ᱟᱭᱢᱟ ᱩᱫᱟᱦᱚᱨᱚᱱ ᱢᱮᱱᱟᱜᱼᱟ, ᱟᱭᱢᱟ ᱯᱚᱭᱮᱱᱴ ᱤᱧ ᱵᱮᱱᱟᱣ ᱟᱠᱟᱫ ᱛᱟᱦᱮᱸ ᱠᱟᱱᱟ᱾ ᱩᱫᱟᱦᱚᱨᱚᱱ ᱞᱟᱹᱜᱤᱫ ᱛᱮ ᱟᱵᱨᱟᱦᱟᱢ ᱵᱟᱵᱚᱫ ᱨᱮ ᱚᱞ ᱟᱠᱟᱱᱟ, ᱟᱨ ᱱᱟᱭᱟ ᱱᱤᱭᱚᱢ ᱨᱮ ᱟᱭᱢᱟ ᱦᱚᱲ ᱵᱟᱵᱚᱫ ᱨᱮ ᱚᱞ ᱟᱠᱟᱱᱟ᱾ ᱟᱫᱚ ᱚᱱᱟᱛᱮ ᱛᱮᱦᱮᱧ ᱟᱵᱚ ᱵᱚᱱ ᱦᱩᱫᱤᱥᱟ ᱡᱮ ᱪᱮᱫ ᱵᱚᱱ ᱪᱮᱠᱟᱭᱮᱫ ᱠᱟᱱᱟ᱾ ᱭᱟᱱᱤ ᱟᱵᱚᱨᱤᱱ ᱯᱨᱚᱵᱷᱩ ᱭᱤᱥᱩ ᱢᱟᱹᱥᱤ ᱠᱩᱨᱩᱥ ᱪᱮᱛᱟᱱ ᱠᱷᱚᱱ ᱱᱚᱣᱟ ᱦᱩᱠᱩᱢᱮ ᱮᱢᱟᱫ ᱵᱚᱱᱟ, ᱟᱨ ᱟᱡ ᱦᱚᱸ ᱚᱱᱟ ᱦᱩᱠᱩᱢᱮ ᱯᱟᱞᱚᱱ ᱠᱮᱫᱟ ᱡᱮ ᱜᱤᱫᱽᱨᱟᱹ ᱟᱡ ᱜᱚᱜᱚᱣᱟᱜ ᱡᱤᱢᱢᱮᱫᱟᱨᱤᱭᱮ ᱮᱢ ᱦᱚᱴᱚ ᱟᱫᱮᱭᱟ᱾ ᱵᱩᱡᱷᱟᱹᱣ ᱠᱮᱫᱟ ᱯᱮ? ᱯᱷᱤᱱᱤᱥ᱾ ᱛᱚ ᱪੌᱛᱷᱟ ᱯᱚᱭᱮᱱᱴ, ᱪੌᱛᱷᱟ ᱯᱚᱭᱮᱱᱴ ᱵᱚᱱ ᱜᱟᱞᱢᱟᱨᱟᱣᱟ᱾ ᱞᱟᱸᱜᱟ ᱪᱟᱵᱟᱭᱮᱱᱟ ᱯᱮ ᱯᱟᱞᱮᱱ? ᱟᱨ ᱢᱤᱫ ᱜᱷᱟᱹᱲᱤᱡ, ᱦᱮᱸ? ᱪੌᱛᱷᱟ ᱯᱚᱭᱮᱱᱴ, ᱟᱨ ᱚᱱᱟ ᱫᱚ ᱵᱚᱱ ᱧᱟᱢᱟ ᱢᱟᱨᱠᱩᱥ 15 ᱚᱫᱷᱭᱟᱭ 34 ᱯᱚᱫ ᱟᱨ ᱢᱟᱛᱤ 27 ᱚᱫᱷᱭᱟᱭ 46 ᱯᱚᱫ ᱨᱮᱦᱚᱸ ᱵᱟᱱᱟᱨ ᱚᱱᱟ ᱠᱟᱛᱷᱟ ᱜᱮ ᱢᱮᱱᱟᱜᱼᱟ, ᱵᱟᱱᱟᱨ ᱠᱟᱛᱷᱟ ᱠᱟᱱ ᱜᱮᱭᱟ᱾ 15 ᱚᱫᱷᱭᱟᱭ? ᱢᱟᱨᱠᱩᱥ 15 ᱚᱫᱷᱭᱟᱭ 34 ᱟᱨ ᱛᱟᱨᱟᱥᱤᱧ ᱜᱟᱱ ᱡᱤᱥᱩ ᱫᱚ ᱟᱸᱴ ᱟᱲᱟᱝ ᱛᱮ ᱦᱚᱦᱚ ᱠᱮᱫᱟ, "ᱮᱞᱳᱭ, ᱮᱞᱳᱭ, ᱞᱟᱢᱟ ᱥᱟᱵᱟᱠᱛᱷᱟᱱᱤ?" ᱛᱚᱨᱡᱚᱢᱟ ᱛᱮᱫᱚ, "ᱮ ᱤᱧ ᱨᱤᱱ ᱤᱥᱚᱨ, ᱮ ᱤᱧ ᱨᱤᱱ ᱤᱥᱚᱨ, ᱪᱮᱫᱟᱜ ᱮᱢ ᱵᱟᱹᱜᱤ ᱜᱤᱰᱤᱭᱟᱹᱧ ᱠᱟᱱᱟ, ᱪᱮᱫᱟᱜ ᱮᱢ ᱵᱟᱹᱜᱤ ᱜᱤᱰᱤᱭᱟᱹᱫᱤᱧᱟ?" ᱦᱮᱸ, ᱟᱨ ᱢᱟᱹᱛᱤ 27 ᱨᱮᱱᱟᱜ 46 ᱦᱚᱸ ᱯᱟᱲᱦᱟᱣ ᱠᱟᱜ ᱢᱮ, ᱵᱟᱱᱟᱨ ᱯᱟᱲᱦᱟᱣ ᱠᱟᱜ ᱢᱮ, ᱵᱟᱱᱟᱨ ᱤᱱᱟᱹ ᱠᱟᱛᱷᱟ ᱠᱟᱱ ᱜᱮᱭᱟ, ᱮᱱᱦᱚᱸ ᱯᱟᱲᱦᱟᱣ ᱠᱟᱜ ᱢᱮ᱾ ᱟᱨ ᱛᱟᱨᱟᱥᱤᱧ ᱜᱟᱱ ᱡᱤᱥᱩ ᱫᱚ ᱟᱸᱴ ᱛᱮ ᱦᱚᱦᱚ ᱠᱮᱫᱟᱭ, "ᱮᱞᱤ, ᱮᱞᱤ, ᱞᱟᱢᱟ ᱥᱟᱵᱟᱠᱛᱷᱟᱱᱤ?" ᱢᱮᱛᱟᱜ ᱢᱮ, "ᱮ ᱤᱧ ᱨᱤᱱ ᱤᱥᱚᱨ, ᱮ ᱤᱧ ᱨᱤᱱ ᱤᱥᱚᱨ, ᱪᱮᱫᱟᱜ ᱮᱢ ᱵᱟᱹᱜᱤ ᱜᱤᱰᱤᱭᱟᱹᱫᱤᱧᱟ?" ᱛᱚ ᱱᱟᱥᱮᱱᱟᱜ ᱡᱩᱫᱤ ᱱᱚᱣᱟ ᱵᱚᱱ ᱫᱤᱥᱟᱹᱭᱟ, ᱚᱸᱰᱮ ᱟᱨᱟᱢᱤ ᱵᱷᱟᱥᱟᱛᱮ ᱨᱚᱲ ᱠᱮᱫᱟᱭ, "ᱮᱞᱤ, ᱮᱞᱤ, ᱞᱟᱢᱟ ᱥᱟᱵᱟᱠᱛᱟᱱᱤ?" ᱡᱟᱦᱟᱸ ᱚᱱᱩᱵᱟᱫ ᱞᱮᱠᱷᱟᱱ, "ᱮ ᱤᱧ ᱨᱤᱱ ᱤᱥᱚᱨ, ᱮ ᱤᱧ ᱨᱤᱱ ᱤᱥᱚᱨ, ᱪᱮᱫᱟᱜ ᱮᱢ ᱵᱟᱹᱜᱤ ᱜᱤᱰᱤᱭᱟᱹᱫᱤᱧᱟ?" ᱱᱚᱣᱟ ᱡᱟᱦᱟᱸ ᱠᱟᱛᱷᱟᱱ ᱠᱟᱱᱟ, ᱱᱚᱣᱟ ᱵᱩᱡᱷᱟᱹᱣ ᱞᱟᱹᱜᱤᱫ ᱛᱮ ᱟᱭᱢᱟ ᱯᱚᱫ ᱢᱮᱱᱟᱜᱼᱟ, ᱵᱟᱹᱧ ᱵᱟᱰᱟᱭᱟ ᱛᱤᱱᱟᱹᱜ ᱯᱚᱫ ᱵᱚᱱ ᱵᱮᱵᱚᱦᱟᱨᱟ, ᱭᱟ ᱥᱟᱫᱷᱟᱨᱚᱱ ᱛᱮ ᱱᱚᱝᱠᱟ ᱵᱩᱡᱷᱟᱹᱣ ᱞᱟᱹᱜᱤᱫ ᱤᱧ ᱪᱮᱥᱴᱟᱭᱟ᱾ ᱞᱟᱜᱽᱵᱷᱟᱜᱽ ᱠᱩᱨᱩᱥ ᱨᱮ ᱟᱠᱟ ᱠᱟᱛᱮᱱ 3, 3.5 ᱜᱷᱚᱱᱴᱟ ᱯᱟᱨᱚᱢᱮᱱᱟ᱾ ᱵᱟᱭᱵᱮᱞ ᱨᱮ ᱢᱮᱱᱟᱭ, ᱛᱤᱱᱨᱮ ᱭᱤᱥᱩ ᱢᱟᱹᱥᱤ ᱠᱩᱨᱩᱥ ᱨᱮᱠᱚ ᱟᱠᱟ ᱠᱮᱫᱮᱭᱟ, ᱭᱟ ᱜᱩᱡᱩᱜ ᱡᱚᱠᱷᱚᱡ ᱜᱚᱴᱟ ᱫᱷᱟᱹᱨᱛᱤ ᱪᱤᱠᱟᱭᱮᱱᱟ? ᱧᱩᱛ ᱮᱱᱟ᱾ ᱵᱟᱝ ᱠᱟᱱᱟ ᱛᱚ? ᱟᱨ ᱦᱚᱲ ᱠᱚᱠᱚ ᱦᱟᱦᱟᱲᱟᱭᱮᱱᱟ, ᱦᱚᱲ ᱠᱚᱠᱚ ᱦᱟᱱᱛᱮ ᱱᱟᱛᱮ ᱠᱚ ᱫᱟᱹᱲ ᱮᱫᱟ, ᱦᱚᱲ ᱵᱩᱡᱷᱟᱹᱣ ᱵᱟᱠᱚ ᱧᱟᱢ ᱮᱫᱟ ᱡᱮ ᱪᱮᱫ ᱦᱩᱭᱩᱜ ᱠᱟᱱᱟ, ᱪᱮᱫ ᱪᱤᱠᱟᱹᱜ ᱠᱟᱱᱟ᱾ ᱵᱷᱤᱲ ᱨᱮ ᱦᱚᱲ ᱢᱮᱱᱟᱜ ᱠᱚᱣᱟ, ᱦᱟᱱᱛᱮ ᱱᱟᱛᱮ ᱠᱚ ᱫᱟᱹᱲ ᱮᱫᱟ, ᱜᱟᱨᱡᱟᱜ ᱠᱟᱱᱟ ᱠᱚ, ᱢᱮᱨᱚᱢ ᱠᱚᱠᱚ ᱦᱤᱡᱩᱜ ᱠᱟᱱᱟ ᱚᱲᱟᱜ, ᱰᱟᱹᱝᱨᱤ ᱠᱚᱠᱚ ᱦᱤᱡᱩᱜ ᱠᱟᱱᱟ ᱚᱲᱟᱜ, ᱪᱮᱬᱮ ᱪᱤᱯᱨᱩ ᱠᱚᱠᱚ ᱵᱚᱞᱚᱱ ᱠᱟᱱᱟ ᱚᱲᱟᱜ᱾ ᱪᱮᱫᱟᱜ? ᱮᱱᱛᱮᱱ ᱫᱷᱟᱹᱨᱛᱤ ᱫᱚ ᱧᱩᱛ ᱮᱱᱟ᱾ ᱟᱫᱚ ᱚᱱᱠᱟᱱ ᱚᱵᱚᱥᱛᱷᱟ ᱨᱮ ᱭᱤᱥᱩ ᱢᱟᱹᱥᱤ ᱠᱨᱩᱥ ᱪᱮᱛᱟᱱ ᱠᱷᱚᱱᱟᱜ ᱮ ᱢᱮᱱ ᱠᱮᱫᱟ, ᱭᱟᱱᱤ ᱤᱥᱚᱨ ᱥᱟᱞᱟᱜ ᱮ ᱜᱟᱞᱢᱟᱨᱟᱜ ᱠᱟᱱᱟ᱾ ᱭᱟᱱᱤ ᱱᱚᱣᱟ ᱡᱟᱦᱟᱸ ᱜᱟᱞᱢᱟᱨᱟᱣ ᱠᱟᱱᱟ, "ᱮᱞᱤ, ᱮᱞᱤ, ᱞᱟᱢᱟ ᱥᱟᱵᱟᱠᱛᱟᱱᱤ?" ᱭᱟ "ᱮ ᱤᱧᱤᱡ ᱤᱥᱚᱨ, ᱮ ᱤᱧᱤᱡ ᱤᱥᱚᱨ, ᱪᱮᱫᱟᱜ ᱮᱢ ᱟᱲᱟᱜ ᱜᱤᱰᱤ ᱠᱟᱹᱫᱤᱧᱟ?" ᱛᱟᱦᱞᱮ ᱱᱚᱣᱟ ᱫᱚ ᱱᱚᱝᱠᱟ ᱵᱚᱱ ᱧᱮᱞᱟ, ᱮᱦᱚᱵ ᱨᱤᱧ ᱞᱟᱹᱭ ᱠᱮᱫᱟ ᱡᱮ ᱤᱥᱥᱚᱨ ᱫᱚ ᱠᱨᱳᱫᱷ ᱮᱫᱨᱮ ᱨᱤᱱ ᱤᱥᱥᱚᱨ ᱠᱟᱱᱟᱭ᱾ ᱤᱥᱥᱚᱨ ᱫᱚ ᱯᱟᱯ ᱫᱚ ᱛᱤᱥ ᱦᱚᱸ ᱵᱟᱭ ᱠᱩᱥᱤᱭᱟᱜᱼᱟ᱾ ᱤᱥᱥᱚᱨ ᱫᱚ ᱯᱟᱯ ᱫᱚ ᱛᱤᱥ ᱦᱚᱸ ᱵᱟᱭ ᱫᱩᱞᱟᱹᱲᱟ᱾ ᱤᱥᱥᱚᱨ ᱫᱚ ᱯᱟᱯ ᱫᱚ ᱛᱤᱥ ᱦᱚᱸ ᱵᱟᱭ ᱟᱯᱱᱟᱨᱟ᱾ ᱟᱫᱚ ᱭᱤᱥᱩ ᱢᱟᱹᱥᱤ ᱥᱟᱱᱟᱢ ᱫᱷᱟᱹᱨᱛᱤ ᱨᱤᱱ ᱢᱟᱹᱱᱢᱤᱭᱟᱜ ᱯᱟᱯ ᱟᱡ ᱮ ᱪᱤᱠᱟᱣ ᱠᱟᱣᱱᱟ? ᱞᱟᱫᱮ ᱠᱟᱣᱱᱟ, ᱜᱚᱜ ᱠᱟᱣᱱᱟ᱾ ᱛᱟᱦᱞᱮ ᱠᱨᱩᱥ ᱨᱮ ᱢᱮᱱᱟᱭᱟ, ᱱᱤᱛᱚᱜ ᱫᱚ ᱪᱮᱫ ᱞᱮᱠᱟ ᱢᱮᱱᱟᱭᱟ? ᱯᱟᱯᱤ᱾ ᱠᱟᱛᱷᱟ ᱠᱟᱱᱟ ᱛᱚ, ᱥᱟᱱᱟᱢ ᱢᱟᱹᱱᱢᱤᱭᱟᱜ ᱯᱟᱯ ᱤᱫᱤ ᱠᱟᱛᱮ ᱱᱮ ᱯᱟᱯᱤ ᱟᱠᱟᱱᱟ᱾ ᱯᱟᱯᱤ ᱟᱠᱟᱱᱟ ᱢᱚᱛᱞᱚᱵ ᱥᱟᱱᱟᱢ ᱢᱟᱹᱱᱢᱤᱭᱟᱜ ᱯᱟᱯ ᱟᱡ ᱮ ᱞᱟᱫᱮ ᱠᱟᱣᱱᱟ᱾ ᱤᱥᱥᱚᱨ ᱫᱚ ᱫᱷᱚᱨᱚᱢ ᱤᱥᱥᱚᱨ ᱠᱟᱱᱟᱭ, ᱱᱮᱭᱟᱭ ᱤᱥᱥᱚᱨ ᱠᱟᱱᱟᱭ, ᱟᱨ ᱯᱟᱯ ᱨᱮᱱᱟᱜ ᱥᱟᱹᱡᱟᱹᱭ ᱫᱚ ᱢᱚᱨᱚᱱ ᱠᱟᱱᱟ᱾ ᱠᱟᱛᱷᱟ ᱠᱟᱱᱟ ᱛᱚ, ᱵᱟᱭᱵᱮᱞ ᱮ ᱢᱮᱱᱟ ᱛᱚ, ᱯᱟᱯ ᱨᱮᱱᱟᱜ ᱠᱩᱲᱟᱹᱭ ᱫᱚ ᱢᱚᱨᱚᱱ ᱠᱟᱱᱟ᱾ ᱟᱫᱚ ᱤᱥᱥᱚᱨ ᱟᱨ ᱭᱤᱥᱩ ᱢᱟᱹᱥᱤ ᱛᱟᱞᱟᱨᱮ ᱡᱟᱦᱟᱸ ᱢᱤᱫᱴᱤᱡ ᱥᱚᱢᱯᱚᱨᱠᱚ ᱢᱮᱱᱟᱜᱼᱟ, ᱟᱫᱚ ᱢᱟᱱᱚ ᱢᱤᱫ ᱜᱷᱟᱹᱲᱤᱡ ᱞᱟᱹᱜᱤᱫ ᱤᱥᱥᱚᱨ ᱮᱴᱟᱜ ᱥᱮᱱᱮ ᱠᱚᱭᱚᱜ ᱠᱮᱫᱟ᱾ ᱭᱟ ᱫᱚᱥᱟᱨ ᱥᱚᱵᱫᱚ ᱛᱤᱧ ᱢᱮᱱᱟ, ᱢᱟᱱᱚ ᱤᱥᱥᱚᱨ ᱭᱤᱥᱩ ᱢᱟᱹᱥᱤ ᱡᱟᱦᱟᱸᱭ ᱥᱟᱱᱟᱢ ᱢᱟᱹᱱᱢᱤᱭᱟᱜ ᱯᱟᱯ ᱤᱫᱤ ᱠᱟᱛᱮ ᱠᱨᱩᱥ ᱨᱮ ᱢᱮᱱᱟᱭᱟ, ᱤᱥᱥᱚᱨ ᱢᱟᱱᱚ ᱚᱱᱟ ᱥᱟᱹᱡᱟᱹᱭᱮ ᱮᱢᱟᱭ ᱠᱟᱱᱟ, ᱭᱟ ᱫᱚᱱᱰᱮ ᱮᱢᱟᱭ ᱠᱟᱱᱟ᱾ ᱟᱨ ᱱᱚᱣᱟ ᱡᱟᱦᱟᱸ ᱥᱚᱵᱫᱚ ᱠᱟᱱᱟ, ᱱᱚᱣᱟ ᱫᱚ ᱢᱤᱫᱴᱤᱡ ᱭᱟᱛᱱᱟ ᱥᱚᱵᱫᱚ ᱠᱟᱱᱟ᱾ ᱭᱟᱛᱱᱟ ᱫᱚ ᱦᱤᱱᱫᱤ ᱛᱮ ᱪᱮᱫ ᱠᱚ ᱞᱟᱹᱭᱟ? ᱢᱚᱛᱞᱚᱵ ᱛᱷᱚᱲᱟ ᱠᱩᱦᱨᱟᱹᱣ ᱥᱚᱵᱫᱚ ᱠᱟᱱᱟ, ᱦᱟᱨᱠᱮᱛ ᱥᱚᱵᱫᱚ ᱠᱟᱱᱟ᱾ ᱦᱮᱸ, ᱥᱟᱱᱛᱟᱲ ᱛᱮ ᱪᱮᱫ ᱚᱞ ᱟᱠᱟᱱᱟ? ᱮ ᱤᱧᱤᱡ ᱤᱥᱥᱚᱨ, ᱮ ᱤᱧᱤᱡ ᱤᱥᱥᱚᱨ, ᱪᱮᱫᱟᱜ ᱤᱧ ᱫᱚᱢ ᱪᱤᱠᱟ ᱵᱟᱹᱜᱤ ᱜᱤᱰᱤᱭᱟᱫᱤᱧᱟ? ᱭᱟᱱᱤ ᱢᱤᱫ ᱜᱷᱟᱹᱲᱤᱡ ᱞᱟᱹᱜᱤᱫ ᱤᱥᱥᱚᱨ ᱢᱟᱱᱚ ᱢᱮᱫᱦᱟᱣᱮ ᱚᱪᱚᱜ ᱠᱮᱫᱟ᱾ ᱟᱵᱷᱤ ᱱᱚᱣᱟ ᱥᱚᱵᱫᱚ ᱨᱮᱱᱟᱜ ᱠᱷᱟᱛᱨᱟ ᱪᱮᱫ ᱠᱟᱱᱟ? ᱠᱷᱟᱛᱨᱟ ᱢᱚᱛᱞᱚᱵ ᱪᱮᱫ? ᱠᱟᱵᱷᱤ ᱠᱟᱵᱷᱤ ᱦᱚᱲ ᱠᱚ ᱢᱮᱱᱟ, ᱱᱚᱨᱚᱠ ᱫᱚ ᱚᱠᱟᱨᱮ ᱢᱮᱱᱟᱜᱼᱟ? ᱯᱨᱚᱥᱱᱚ, ᱡᱟᱦᱟᱸᱭ ᱠᱚ ᱯᱨᱚᱥᱱᱚ ᱵᱟᱲᱟ ᱟᱠᱟᱫ ᱯᱮᱭᱟ? ᱠᱤᱪᱷᱩ ᱜᱟᱱ ᱦᱚᱲ ᱠᱚ ᱢᱮᱱᱟ, ᱱᱚᱨᱚᱠ ᱫᱚ ᱱᱚᱣᱟ ᱫᱷᱟᱹᱨᱛᱤ ᱨᱮᱜᱮ ᱱᱚᱨᱚᱠ ᱦᱚᱸ, ᱱᱚᱣᱟ ᱫᱷᱟᱹᱨᱛᱤ ᱨᱮᱜᱮ ᱥᱚᱨᱚᱠ ᱦᱚᱸ᱾ ᱠᱤᱪᱷᱩ ᱜᱟᱱ ᱦᱚᱲ ᱠᱚ ᱢᱮᱱᱟ, ᱥᱚᱨᱚᱠ ᱫᱚ ᱪᱚᱴ ᱨᱮ ᱢᱮᱱᱟᱜᱼᱟ ᱟᱨ ᱱᱚᱨᱚᱠ ᱫᱚ ᱞᱟᱛᱟᱨ ᱨᱮ ᱢᱮᱱᱟᱜᱼᱟ᱾ ᱛᱮᱦᱮᱧ ᱦᱟᱹᱵᱤᱡ ᱤᱧ ᱫᱚ ᱵᱟᱹᱧ ᱵᱟᱰᱟᱭᱟ ᱚᱠᱟᱨᱮ ᱢᱮᱱᱟᱜᱼᱟ᱾ ᱟᱜᱟᱨ ᱵᱤᱜᱽᱜᱟᱱᱤᱠ ᱟᱫᱷᱟᱨ ᱛᱮᱵᱚᱱ ᱧᱮᱞᱟ, ᱛᱟᱦᱞᱮ ᱫᱷᱟᱹᱨᱛᱤ ᱢᱟ ᱜᱩᱞ ᱜᱮ᱾ ᱠᱟᱛᱷᱟ ᱠᱟᱱᱟ ᱛᱚ? ᱟᱫᱚ ᱥᱮᱨᱢᱟ ᱫᱚ, ᱥᱮᱨᱢᱟ ᱚᱠᱟ ᱥᱮᱫ ᱨᱮ ᱥᱚᱨᱚᱜᱽ ᱫᱚ ᱢᱮᱱᱟᱜᱼᱟ? ᱭᱟᱱᱤ ᱵᱷᱳᱜᱳᱞᱤᱠ ᱫᱨᱤᱥᱴᱤᱠᱳᱱ ᱛᱮ ᱥᱮᱨᱢᱟ ᱫᱚ ᱱᱟᱛᱮ ᱨᱮ, ᱯᱟᱛᱟᱞ ᱫᱚ ᱱᱟᱛᱮ ᱨᱮ, ᱚᱱᱠᱟ ᱫᱚ ᱵᱟᱹᱱᱩᱜ ᱟᱱᱟ ᱯᱟᱞᱮᱱ᱾ ᱮᱱᱦᱚᱸ ᱢᱟᱹᱱᱢᱤ ᱠᱟᱱᱟ ᱵᱚᱱ, ᱢᱟᱹᱱᱢᱤ ᱵᱩᱡᱷᱟᱹᱣ ᱦᱚᱪᱚ ᱞᱟᱹᱜᱤᱫ ᱛᱮ ᱪᱚᱴ ᱥᱮᱨᱢᱟ ᱚᱱᱠᱟ ᱵᱚᱱ ᱨᱚᱲᱟ, ᱚᱛ ᱥᱮᱫ ᱫᱚ ᱯᱟᱛᱟᱞᱯᱩᱨᱤ ᱵᱚᱱ ᱨᱚᱲᱟ, ᱟᱨ ᱱᱚᱣᱟ ᱫᱷᱟᱹᱨᱛᱤ ᱫᱚ ᱫᱷᱟᱹᱨᱛᱤᱯᱩᱨᱤ ᱵᱚᱱ ᱨᱚᱲᱟ᱾ ᱱᱚᱣᱟ ᱫᱚ ᱟᱵᱚᱣᱟᱜ ᱨᱚᱲ ᱵᱷᱟᱥᱟ ᱠᱟᱱᱟ᱾ ᱡᱟᱹᱨᱩᱲᱤ ᱵᱟᱹᱱᱩᱜ ᱟᱱᱟ ᱵᱤᱜᱽᱜᱟᱱᱤᱠ ᱛᱮ, ᱢᱚᱛᱞᱚᱵ ᱵᱤᱜᱽᱜᱟᱱᱤᱠ ᱵᱷᱟᱥᱟ ᱛᱮ ᱱᱚᱝᱠᱟ ᱵᱚᱱ ᱯᱨᱩᱯᱷ ᱫᱟᱲᱮᱭᱟᱜᱼᱟ, ᱱᱚᱣᱟ ᱡᱟᱹᱨᱩᱲᱤ ᱵᱟᱹᱱᱩᱜ ᱟᱱᱟ᱾ ᱟᱫᱚ ᱛᱮᱦᱮᱧ ᱡᱩᱫᱤ ᱵᱚᱱ ᱢᱮᱱᱟ ᱱᱚᱨᱚᱠ ᱫᱚ ᱚᱠᱟᱨᱮ ᱢᱮᱱᱟᱜᱼᱟ, ᱛᱟᱦᱞᱮ ᱱᱚᱣᱟ ᱥᱚᱵᱫᱚ ᱨᱮ ᱚᱱᱟ ᱡᱷᱟᱞᱟᱠ ᱢᱮᱱᱟᱜᱼᱟ᱾ ᱚᱱᱟ ᱡᱷᱟᱞᱟᱠ ᱢᱟᱱᱮ ᱱᱚᱣᱟ ᱥᱚᱵᱫᱚ ᱨᱮ ᱤᱧᱟᱹᱜ ᱡᱟᱦᱟᱸ ᱚᱱᱩᱵᱟᱫ ᱠᱟᱱᱟ, ᱤᱧᱟᱹᱜ ᱡᱟᱦᱟᱸ ᱦᱩᱫᱤᱥ ᱠᱟᱱᱟ, ᱡᱟᱦᱟᱸ ᱨᱮ ᱤᱥᱚᱨᱟᱜ ᱩᱯᱚᱥᱛᱷᱤᱛᱤ ᱵᱟᱹᱱᱩᱜ ᱟᱱᱟ, ᱡᱟᱦᱟᱸ ᱨᱮ ᱤᱥᱚᱨ ᱵᱟᱹᱱᱩᱜ ᱮᱭᱟ, ᱚᱸᱰᱮ ᱫᱚ ᱱᱚᱨᱚᱠ ᱞᱮᱠᱟᱱᱟᱜ ᱠᱟᱱᱟ᱾ ᱭᱟᱱᱤ ᱤᱥᱚᱨ ᱠᱷᱚᱱᱟᱜ ᱥᱟᱺᱜᱤᱧ ᱨᱮ ᱛᱟᱦᱮᱱ, ᱤᱥᱚᱨ ᱠᱷᱚᱱᱟᱜ ᱪᱷᱟᱰᱟ ᱨᱮ ᱛᱟᱦᱮᱱ ᱢᱟᱱᱣᱟ ᱞᱟᱹᱜᱤᱫ ᱡᱚᱛᱚ ᱠᱷᱚᱱᱟᱜ ᱡᱟᱛᱱᱟ, ᱡᱟᱛᱱᱟ ᱢᱚᱛᱞᱚᱵ ᱪᱮᱫ ᱤᱧ ᱞᱟᱹᱭᱟ, ᱢᱟᱱᱮ ᱠᱚᱥᱴᱚ ᱡᱟᱭᱜᱟ ᱠᱟᱱᱟ, ᱯᱤᱲᱟ ᱡᱟᱭᱜᱟ ᱠᱟᱱᱟ᱾ ᱤᱥᱚᱨᱮ ᱫᱟᱭᱟ ᱟᱠᱟᱫ ᱵᱚᱱ ᱛᱮ ᱢᱟᱱᱣᱟ ᱛᱮᱦᱮᱧ ᱡᱤᱣᱤᱫ ᱢᱮᱱᱟᱜ ᱵᱚᱱᱟ᱾ ᱵᱟᱭᱵᱮᱞ ᱨᱮ ᱚᱞ ᱟᱠᱟᱱᱟ, ᱢᱟᱱᱚ ᱤᱥᱚᱨ ᱟᱡᱟᱜ ᱛᱤ ᱨᱮ ᱫᱚᱦᱚ ᱟᱠᱟᱫ ᱵᱚᱱᱟᱭ᱾ ᱢᱟᱱᱚ ᱤᱥᱚᱨᱮ ᱥᱮᱯᱮᱧ ᱟᱠᱟᱫ ᱵᱚᱱᱟ᱾ ᱢᱤᱫ ᱛᱤ ᱛᱮ ᱥᱮᱯᱮᱧ ᱟᱠᱟᱫ ᱵᱚᱱᱟᱭ ᱟᱨ ᱢᱤᱫ ᱛᱤ ᱛᱮ ᱫᱟᱯᱟᱞ ᱟᱠᱟᱫ ᱵᱚᱱ ᱞᱮᱠᱟ ᱠᱟᱱᱟ᱾ ᱵᱟᱭᱵᱮᱞ ᱨᱮ ᱚᱞ ᱟᱠᱟᱱᱟ, ᱵᱷᱟᱡᱚᱱ ᱨᱮ, ᱤᱥᱚᱨ ᱡᱩᱫᱤ ᱟᱡᱟᱜ ᱥᱟᱦᱮᱫ ᱮ ᱦᱟᱛᱟᱣ ᱨᱩᱣᱟᱹᱲᱟ, ᱛᱟᱦᱞᱮ ᱢᱤᱫ ᱜᱷᱟᱹᱲᱤᱡ ᱛᱮ ᱡᱚᱛᱚ ᱦᱚᱲ ᱠᱚ ᱜᱚᱡ ᱪᱟᱵᱟᱜᱼᱟ᱾ ᱤᱥᱚᱨ ᱡᱩᱫᱤ ᱡᱟᱦᱟᱱᱟᱜ ᱮ ᱨᱚᱲᱟ, ᱟᱢ ᱡᱩᱫᱤᱢ, ᱪᱮᱫ ᱚᱱᱠᱟ ᱚᱞ ᱟᱠᱟᱱᱟ, ᱛᱟᱦᱞᱮ ᱢᱟᱹᱱᱢᱤ ᱠᱚ ᱠᱮᱠᱮᱞ ᱥᱮᱫᱚᱜᱼᱟ, ᱚᱱᱠᱟ ᱚᱞ ᱟᱠᱟᱱᱟ᱾ ᱭᱟᱱᱤ ᱤᱥᱚᱨ ᱠᱷᱚᱱᱟᱜ ᱵᱷᱮᱜᱟᱨ ᱛᱟᱦᱮᱱ ᱢᱟᱹᱱᱢᱤ ᱞᱟᱹᱜᱤᱫ ᱡᱚᱛᱚ ᱠᱷᱚᱱᱟᱜ ᱚᱥᱟᱱᱛᱤ, ᱫᱩᱠᱫᱟᱭ, ᱠᱚᱥᱴᱚ, ᱡᱟᱛᱚᱱᱟ, ᱦᱟᱨᱠᱮᱛ ᱡᱟᱭᱜᱟ ᱠᱟᱱᱟ᱾ ᱚᱱᱟᱛᱮ ᱥᱚᱵ ᱥᱚᱢᱚᱭ ᱯᱨᱚᱵᱷᱩ ᱨᱤᱱ ᱫᱟᱥ ᱠᱟᱱᱛᱮ ᱱᱚᱣᱟᱧ ᱢᱮᱱᱟ, ᱫᱟᱭᱟ ᱠᱟᱛᱮᱱ ᱯᱟᱯ ᱠᱷᱚᱱᱟᱜ ᱥᱟᱦᱟᱨᱮ ᱟᱨ ᱯᱨᱚᱵᱷᱩᱣᱟᱜ ᱩᱯᱚᱥᱛᱷᱤᱛᱤ ᱨᱮ ᱛᱟᱦᱮᱱ ᱪᱮᱫ ᱢᱮ᱾ ᱡᱩᱫᱤ ᱤᱥᱚᱨᱟᱜ ᱩᱯᱚᱥᱛᱷᱤᱛᱤ ᱨᱮ ᱢᱮᱱᱟᱢᱟ, ᱛᱟᱦᱞᱮ ᱟᱢ ᱞᱮᱠᱟᱱ ᱠᱷᱩᱥᱠᱤᱥᱢᱚᱛ ᱦᱚᱲ ᱫᱚ ᱫᱷᱟᱹᱨᱛᱤ ᱨᱮ ᱵᱟᱹᱱᱩᱜ ᱠᱚᱣᱟ᱾ ᱤᱥᱚᱨᱟᱜ ᱛᱤ ᱡᱩᱫᱤ ᱟᱢᱟᱜ ᱵᱚᱦᱚᱜ ᱪᱮᱛᱟᱱ ᱨᱮ ᱢᱮᱱᱟᱜᱼᱟ, ᱤᱥᱚᱨᱟᱜ ᱢᱮᱫ ᱡᱩᱫᱤ ᱟᱢ ᱴᱷᱮᱱ ᱢᱮᱱᱟᱜᱼᱟ, ᱤᱥᱚᱨᱟᱜ ᱢᱮᱫ ᱟᱢᱮ ᱛᱩᱝᱠᱷᱤ ᱢᱮᱭᱟ, ᱟᱢᱮ ᱧᱮᱞ ᱢᱮᱭᱟ, ᱟᱢᱮ ᱥᱟᱢᱴᱟᱣ ᱢᱮᱭᱟ, ᱟᱢᱮ ᱟᱹᱪᱩᱨ ᱢᱮᱭᱟ, ᱟᱢᱮ ᱡᱚᱜᱟᱣ ᱡᱚᱛᱚᱱ ᱢᱮᱭᱟ᱾ ᱤᱥᱚᱨᱟᱜ ᱛᱤ ᱡᱩᱫᱤ ᱟᱢᱟᱜ ᱵᱚᱦᱚᱜ ᱪᱮᱛᱟᱱ ᱨᱮ ᱢᱮᱱᱟᱜᱼᱟ, ᱟᱢᱮ ᱨᱩᱠᱷᱤᱭᱟᱹ ᱢᱮᱭᱟ, ᱟᱢᱮ ᱵᱟᱧᱪᱟᱣ ᱢᱮᱭᱟ, ᱟᱢᱮ ᱟᱹᱛᱤᱧ ᱢᱮᱭᱟ, ᱟᱢᱮ ᱟᱹᱥᱩᱞ ᱢᱮᱭᱟ, ᱡᱚᱛᱚ ᱠᱤᱪᱷᱩ ᱤᱥᱚᱨᱮ ᱪᱮᱠᱟᱭᱟ᱾ ᱮᱱᱛᱮᱱ ᱵᱟᱭᱵᱮᱞ ᱨᱮ ᱚᱞ ᱟᱠᱟᱱᱟ, ᱤᱥᱚᱨ ᱟᱡᱟᱜ ᱛᱤᱭᱮ ᱯᱟᱥᱱᱟᱣᱟ ᱟᱨ ᱚᱸᱰᱮ ᱠᱷᱚᱱᱟᱜ ᱟᱵᱚ ᱵᱚᱱ ᱟᱹᱛᱤᱧ ᱡᱚᱝᱟ ᱵᱚᱱ, ᱡᱚᱢ ᱡᱚᱝᱟ ᱵᱚᱱ, ᱥᱮ ᱵᱟᱝ? ᱞᱟᱦᱟ ᱦᱚᱸ ᱢᱤᱫ ᱫᱷᱟᱣ ᱤᱧ ᱨᱚᱲᱮᱫ ᱠᱟᱱ ᱛᱟᱦᱮᱸ ᱠᱟᱱᱟ ᱚᱱᱟ ᱠᱟᱛᱷᱟ᱾ ᱛᱮᱦᱮᱧ ᱟᱵᱚ ᱥᱤᱢ ᱠᱚᱵᱚᱱ ᱟᱹᱥᱩᱞᱮᱫ ᱠᱚᱣᱟ ᱛᱚ, ᱥᱤᱢ ᱠᱚ ᱠᱟᱹᱴᱤᱡ ᱠᱟᱹᱴᱤᱡ ᱦᱚᱯᱚᱱ ᱠᱚ ᱛᱟᱦᱮᱱ ᱛᱟᱠᱚᱣᱟ, ᱵᱩᱥᱟᱹᱜ ᱮᱸᱜᱟ, ᱟᱨ ᱩᱱᱤ ᱟᱲᱟᱜ ᱜᱚᱫ ᱠᱟᱭ ᱢᱮ, ᱟᱲᱟᱜ ᱠᱟᱭ ᱢᱮ, ᱱᱚᱣᱟ ᱠᱚᱨᱮ ᱜᱮ ᱠᱨᱚᱜ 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 ᱵᱟᱲᱟᱜᱼᱟᱭ ᱥᱮ᱾ ᱟᱫᱚ ᱟᱢ ᱡᱩᱫᱤ ᱪᱟᱣᱞᱮ ᱛᱤᱱᱟᱹᱜ ᱮᱢ ᱮᱨ ᱟᱭᱟ, ᱛᱟᱦᱞᱮ ᱪᱤᱠᱟᱭᱟᱭ ᱩᱱᱤ ᱫᱚ? ᱯᱩᱨᱟᱹ ᱯᱟᱥᱠᱟᱭᱟ᱾ ᱦᱮᱸ, ᱟᱞᱮ ᱚᱲᱟᱜ ᱨᱮ ᱚᱱᱠᱟ ᱤᱧ ᱟᱭᱳ ᱥᱤᱢ ᱠᱚ ᱚᱸᱰᱮ ᱪᱟᱣᱞᱮ ᱮᱨ ᱠᱚᱣᱟ, ᱟᱫᱚ ᱥᱤᱢ ᱮᱸᱜᱟ ᱯᱩᱨᱟᱹ ᱟᱥᱠᱟᱭᱟ, ᱯᱟᱥᱠᱟᱭᱟᱭ, ᱦᱮᱸ, ᱯᱟᱥᱠᱟᱭᱟ᱾ ᱟᱫᱚ ᱤᱧ ᱟᱭᱳ ᱮᱜᱮᱨᱟ, ᱞᱟᱹᱭᱟᱭ, "ᱱᱩᱭ ᱥᱤᱢ ᱱᱚᱰᱮ ᱯᱟᱥᱠᱟᱭᱮᱫᱼᱟᱭ, ᱤᱧ ᱮᱢ ᱠᱟᱣᱫᱮᱭᱟ, ᱯᱟᱥᱠᱟᱭᱮᱫᱼᱟᱭ᱾" ᱩᱱᱤ ᱥᱤᱢ ᱫᱚᱭ ᱢᱚᱱᱮᱭᱮᱫᱼᱟ, ᱯᱟᱞᱮ ᱤᱧ ᱨᱮᱱ ᱦᱚᱯᱚᱱ ᱠᱚ ᱯᱟᱥᱠᱟ ᱠᱟᱛᱮᱧ ᱟᱹᱥᱩᱞᱮᱫ ᱠᱚᱣᱟ᱾ ᱠᱟᱛᱷᱟ ᱠᱟᱱᱟ ᱛᱚ? ᱚᱸᱰᱮᱢ ᱮᱨ ᱠᱟᱣᱫᱮᱭᱟ, ᱚᱱᱟ ᱨᱮᱜᱮ ᱩᱱᱤ ᱪᱤᱠᱟᱭᱮᱫᱼᱟᱭ? ᱯᱟᱥᱠᱟᱭᱮᱫᱟᱭ, ᱠᱟᱹᱢᱤᱭᱮᱫᱟᱭ᱾ ᱴᱷᱤᱠ ᱚᱱᱠᱟ ᱞᱮᱠᱟᱜᱮ ᱟᱵᱚ ᱛᱮᱦᱮᱧ ᱡᱟᱦᱟᱸ ᱵᱚᱱ ᱪᱟᱹᱠᱨᱤ ᱵᱟᱹᱠᱨᱤᱜ ᱠᱟᱱ, ᱪᱟᱥᱵᱟᱥᱮᱫ ᱠᱟᱱ, ᱱᱟᱞᱦᱟ ᱛᱩᱢᱟᱹᱞᱮᱫ ᱠᱟᱱ, ᱡᱟᱦᱟᱱᱟᱜ ᱜᱮᱢ ᱪᱤᱠᱟᱭᱮᱫᱟ, ᱤᱥᱚᱨ ᱟᱡᱟᱜ ᱪᱩᱯᱩᱫ ᱮ ᱡᱷᱤᱡ ᱟᱢ ᱠᱟᱱᱟ ᱟᱨ ᱚᱱᱟᱨᱮ ᱟᱢ ᱟᱨ ᱤᱧ ᱞᱟᱝ ᱪᱤᱠᱟᱭᱮᱫᱟ? ᱯᱟᱥᱠᱟ ᱡᱚᱝ ᱠᱟᱱᱟ᱾ ᱟᱫᱚ ᱤᱥᱚᱨ ᱠᱷᱚᱱᱟᱜ ᱥᱟᱺᱜᱤᱧ ᱨᱮ ᱛᱟᱦᱮᱱ ᱨᱮᱱᱟᱜ ᱠᱚᱥᱴᱚ ᱡᱤᱥᱩ ᱢᱟᱹᱥᱤᱭᱟᱜ ᱱᱚᱣᱟ ᱟᱲᱟᱝ ᱨᱮ ᱧᱮᱞ ᱧᱟᱢᱚᱜ ᱠᱟᱱᱟ, ᱡᱟᱛᱚᱱᱟ᱾ ᱞᱟᱹᱭᱫᱟᱭ, "ᱮ ᱤᱥᱚᱨ, ᱮ ᱤᱥᱚᱨ, ᱪᱮᱫᱟᱜ ᱟᱢ ᱫᱚ ᱤᱧ ᱫᱚᱢ ᱪᱮᱠᱟ ᱠᱤᱫᱤᱧᱟ? ᱟᱨ ᱵᱟᱹᱜᱤᱭᱟᱹᱫᱤᱧᱟᱢ?" ᱡᱟᱦᱟᱸ ᱤᱥᱟᱭᱟ ᱱᱟᱵᱤ 53 ᱨᱮᱱᱟᱜ 5 ᱵᱚᱱ ᱯᱟᱲᱦᱟᱣ ᱟᱠᱟᱫ ᱛᱟᱦᱮᱸᱜ ᱥᱮ, ᱟᱵᱚᱣᱟᱜ ᱠᱟᱹᱭ ᱠᱚ, ᱟᱵᱚᱣᱟᱜ ᱜᱷᱟᱴ ᱠᱚ ᱠᱷᱟᱹᱛᱤᱨ ᱛᱮ ᱩᱱᱤ ᱫᱚᱭ ᱪᱤᱠᱟᱭᱮᱱᱟ? ᱛᱟᱞᱜᱟ ᱛᱩᱣᱟᱹᱜ ᱮᱱᱟᱭ᱾ ᱩᱱᱤᱭᱮ ᱛᱟᱞᱜᱟ ᱛᱩᱣᱟᱹᱜ ᱮᱱᱟ, ᱚᱱᱟᱛᱮ ᱛᱮᱦᱮᱧ ᱟᱵᱚ ᱵᱚᱱ ᱱᱤᱨᱳᱜᱽ ᱮᱱᱟ, ᱨᱳᱜᱽ ᱠᱷᱚᱱᱟᱜ ᱵᱚᱱ ᱵᱟᱧᱪᱟᱣ ᱮᱱᱟ᱾ ᱡᱩᱫᱤ ᱯᱚᱦᱞᱟ ᱛᱤᱢᱩᱛᱷᱤ 2 ᱚᱫᱷᱭᱟᱭ 5 ᱠᱷᱚᱱᱟᱜ 7 ᱯᱚᱫᱮᱢ ᱯᱟᱲᱦᱟᱣᱟ, ᱛᱟᱦᱞᱮ ᱚᱸᱰᱮ ᱪᱮᱫ ᱮ ᱢᱮᱱᱫᱟ ᱧᱮᱞ ᱢᱮ᱾ ᱯᱚᱦᱞᱟ ᱛᱤᱢᱩᱛᱷᱤ 5 ᱚᱫᱷᱭᱟᱭ 2 ᱠᱷᱚᱱᱟᱜ 7᱾ ᱵᱩᱰᱤ ᱮᱨᱟ ᱠᱚᱫᱚ ᱮᱸᱜᱟᱢ ᱞᱮᱠᱟ, ᱠᱚᱢ ᱩᱢᱮᱨ ᱨᱤᱱ ᱢᱟᱹᱭᱡᱩ ᱠᱚᱫᱚ ᱢᱤᱥᱮᱨᱟᱢ ᱠᱚ ᱞᱮᱠᱟᱜᱮ᱾ ᱦᱮᱸ᱾ ᱟᱹᱰᱤ ᱱᱟᱯᱟᱭ ᱛᱮ᱾ ᱦᱮᱸ᱾ ᱨᱟᱺᱰᱤ ᱢᱟᱹᱭᱡᱩ ᱠᱚ ᱢᱮᱛᱟᱜ ᱢᱮ, ᱥᱟᱹᱨᱤ ᱨᱟᱺᱰᱤ ᱠᱚ ᱜᱟᱱᱟᱣ ᱠᱚᱢ᱾ ᱢᱮᱱᱠᱷᱟᱱ ᱡᱟᱦᱟᱸᱭ ᱨᱟᱺᱰᱤ ᱢᱟᱹᱭᱡᱩ ᱨᱤᱱ ᱜᱤᱫᱽᱨᱟᱹ ᱠᱚ ᱥᱮ ᱜᱚᱲᱚᱢ ᱜᱤᱫᱽᱨᱟᱹ ᱠᱚ ᱢᱮᱱᱟᱜ ᱠᱚ ᱠᱷᱟᱱ, ᱩᱱᱠᱩ ᱜᱮ ᱯᱟᱹᱦᱤᱞ ᱫᱚᱠᱚ ᱪᱮᱫ ᱡᱚᱝ ᱢᱟ᱾ ᱟᱯᱱᱟᱨ ᱜᱷᱟᱨᱚᱸᱡᱽ ᱨᱤᱱ ᱠᱚ ᱥᱮᱫ ᱵᱷᱚᱠᱛᱤ ᱩᱫᱩᱜ ᱟᱨ ᱮᱸᱜᱟ ᱟᱯᱟ ᱠᱚ ᱦᱟᱨᱟ ᱨᱩᱣᱟᱹᱲ ᱠᱚ ᱞᱟᱹᱜᱤᱫ᱾ ᱯᱮᱦᱞᱟ ᱛᱤᱢᱩᱛᱷᱤ 5 ᱠᱷᱚᱱᱟᱜ ᱮᱢ ᱯᱟᱲᱦᱟᱜ, 2 ᱨᱮᱱᱟᱜ ᱛᱚ? ᱦᱮᱸ ᱢᱟ, ᱴᱷᱤᱠ ᱜᱮᱭᱟ᱾ ᱴᱷᱤᱠ ᱜᱮᱭᱟ, ᱢᱟ ᱯᱟᱲᱦᱟᱣ ᱢᱮ᱾ 5 ᱦᱟᱹᱵᱤᱡ ᱯᱟᱲᱦᱟᱣ ᱢᱮ᱾ 5 ᱠᱷᱚᱱᱟᱜ 7, ᱯᱮᱦᱞᱟ ᱛᱤᱢᱩᱛᱷᱤ 2 ᱚᱫᱷᱭᱟᱭ, 5 ᱠᱷᱚᱱᱟᱜ 7᱾ ᱮᱴᱟᱜᱟᱜ ᱮᱢ ᱯᱟᱲᱦᱟᱣ ᱟᱠᱟᱫ ᱯᱟᱞᱮ? ᱦᱮᱸ, ᱯᱮᱦᱞᱟ ᱛᱤᱢᱩᱛᱷᱤ 2 ᱚᱫᱷᱭᱟᱭ 5-7᱾ ᱵᱟᱯᱮ ᱫᱤᱥᱟᱹᱭᱮᱫᱟ? ᱦᱮᱸ᱾ ᱟᱯᱮ ᱴᱷᱮᱱᱤᱧ ᱛᱟᱦᱮᱸ ᱠᱟᱱ ᱨᱮᱜᱮ ᱱᱚᱣᱟ ᱠᱚᱧ ᱞᱟᱹᱭᱟᱫ ᱯᱮᱭᱟ ᱢᱮᱱᱛᱮ᱾ ᱦᱤᱱᱫᱤ ᱛᱮ ᱚᱞ ᱟᱠᱟᱱᱟ, ᱯᱮᱦᱞᱟ ᱛᱤᱢᱩᱛᱷᱤ 2 ᱨᱮᱱᱟᱜ 5᱾ ᱡᱟᱦᱟᱸᱭ ᱮᱱᱮᱡ ᱦᱮᱸ, ᱮᱱᱛᱮ ᱢᱤᱫ ᱜᱚᱴᱮᱡ ᱜᱮᱭᱟᱭ ᱤᱥᱚᱨ ᱫᱚ᱾ ᱦᱮᱸ, ᱟᱨ ᱢᱤᱫ ᱜᱚᱴᱮᱡ ᱜᱮᱭᱟᱭ ᱤᱥᱚᱨ ᱟᱨ ᱢᱟᱱᱣᱟ ᱠᱚᱨᱤᱡ, ᱪᱤᱞᱤ? ᱫᱮᱱᱮ ᱵᱟᱱᱟᱨ ᱨᱤᱱᱤᱡ ᱦᱚᱸ᱾ हाँ, देखो, हिंदी ᱛᱮ ᱚᱞ ᱟᱠᱟᱱᱟ, क्योंकि परमेश्वर एक ही और परमेश्वर और मनुष्य के बीच में भी एक ही बिचवाई है, अर्थात मसीह यीशु जो मनुष्य है। ᱥᱟᱱᱛᱟᱲ ᱛᱮ ᱯᱟᱲᱦᱟᱣ ᱢᱮᱥᱮ ᱟᱨ ᱢᱤᱫ ᱫᱷᱟᱣ ᱠᱮᱴᱮᱡ ᱧᱚᱜ᱾ ᱮᱱᱛᱮ ᱢᱤᱫ ᱜᱚᱴᱮᱱ ᱜᱮᱭᱟᱭ ᱤᱥᱚᱨ ᱫᱚ᱾ ᱦᱮᱸ, ᱫᱷᱮᱭᱟᱱ ᱛᱮ ᱟᱸᱡᱚᱢ ᱯᱮ᱾ ᱢᱤᱫ ᱜᱚᱴᱮᱱ ᱜᱮᱭᱟᱭ ᱤᱥᱚᱨ ᱟᱨ ᱢᱟᱱᱣᱟ ᱠᱚᱨᱮᱱ ᱫᱮᱱᱮ ᱵᱟᱱᱟᱨ ᱨᱤᱱᱤᱡ ᱦᱚᱸ᱾ ᱦᱮᱸ᱾ ᱢᱟᱱᱣᱟ ᱢᱟᱹᱥᱤ ᱡᱤᱥᱩ ᱜᱮ᱾ ᱦᱮᱸ, 6 ᱯᱚᱫ᱾ ᱚᱱᱮ ᱩᱱᱤ ᱥᱟᱱᱟᱢ ᱠᱚ ᱧᱩᱛᱩᱢ ᱛᱮ ᱪᱷᱟᱰᱟᱣ ᱫᱟᱢ ᱞᱟᱹᱜᱤᱫ ᱟᱯᱱᱟᱨᱮ ᱮᱢᱮᱱ, ᱦᱮᱸ᱾ ᱚᱠᱛᱮ ᱱᱟᱹᱯᱤᱛ ᱨᱮ ᱮᱢᱚᱜᱚᱜ ᱜᱩᱦᱟ ᱜᱮ᱾ ᱦᱮᱸ, 7 ᱦᱚᱸ᱾ ᱱᱚᱣᱟ ᱨᱮᱭᱟᱜ ᱜᱮ ᱤᱧ ᱫᱚ ᱢᱤᱫᱴᱤᱱ ᱞᱟᱹᱭ ᱡᱟᱹᱦᱤᱨᱤᱡ ᱟᱨ ᱟᱯᱚᱥᱛᱚᱞᱤᱧ ᱵᱟᱦᱟᱞᱮᱱᱟ᱾ ᱦᱮᱸ᱾ ᱥᱟᱹᱨᱤᱭᱟᱜ ᱜᱤᱧ ᱨᱚᱲ ᱮᱫᱟ, ᱦᱮᱸ᱾ ᱮᱲᱮ ᱫᱚ ᱵᱟᱝ᱾ ᱦᱮᱸ᱾ ᱵᱤᱥᱣᱟᱹᱥ, ᱟᱨ ᱥᱟᱹᱨᱤᱭᱟᱜ ᱨᱮ ᱵᱚᱸᱜᱟᱱ ᱦᱚᱲ ᱡᱟᱹᱛ ᱨᱤᱱ ᱢᱤᱫᱴᱤᱱ ᱪᱮᱪᱮᱛᱤᱡ ᱜᱮ᱾ ᱦᱮᱸ, ᱫᱮᱠᱷᱚ, ᱟᱵᱚᱣᱟᱜ ᱵᱤᱥᱚᱭ ᱪᱮᱫ ᱠᱟᱱᱟ? ᱭᱤᱥᱩ ᱢᱟᱹᱥᱤ ᱢᱮᱱ ᱮᱫᱟᱭ, "ᱮ ᱤᱥᱚᱨ, ᱮ ᱤᱥᱚᱨ, ᱟᱢ ᱫᱚ ᱪᱮᱫᱟᱜ ᱮᱢ ᱟᱲᱟᱜ ᱜᱤᱰᱤ ᱠᱟᱹᱫᱤᱧᱟ?" ᱟᱨ ᱱᱚᱣᱟ ᱨᱮᱵᱚᱱ ᱧᱮᱞ ᱠᱮᱫᱟ, ᱱᱚᱣᱟ ᱫᱚ ᱢᱤᱫᱴᱤᱡ ᱡᱟᱛᱱᱟ ᱥᱚᱵᱫᱚ ᱠᱟᱱᱟ᱾ ᱯᱚᱞᱩᱥ ᱛᱤᱢᱩᱛᱷᱤ ᱠᱚ ᱪᱤᱴᱷᱤ ᱚᱞ ᱟᱠᱚ ᱠᱟᱱᱟᱭ, ᱤᱥᱚᱨ ᱫᱚᱭ ᱢᱤᱫᱴᱤᱡ ᱜᱮᱭᱟ᱾ ᱠᱟᱛᱷᱟ ᱠᱟᱱᱟ ᱛᱚ? ᱟᱨ ᱩᱱᱤ ᱪᱷᱟᱲᱟ ᱮᱴᱟᱜ ᱡᱟᱦᱟᱸᱭ ᱤᱥᱚᱨ ᱠᱚ ᱢᱮᱱᱚᱜᱚᱜ ᱠᱟᱱᱟ, ᱵᱟᱥᱛᱚᱵ ᱨᱮ ᱩᱱᱠᱩ ᱫᱚ ᱤᱥᱚᱨ ᱫᱚᱠᱚ ᱵᱟᱝ ᱠᱟᱱᱟ᱾ ᱟᱨ ᱱᱚᱣᱟ ᱫᱷᱟᱹᱨᱛᱤ ᱨᱮᱱ ᱡᱚᱛᱚ ᱦᱚᱲ ᱜᱮᱵᱚᱱ ᱢᱮᱱᱮᱫ ᱜᱮᱭᱟ ᱡᱮ ᱤᱥᱚᱨ ᱫᱚᱭ ᱢᱤᱫᱴᱤᱡ ᱜᱮᱭᱟ, ᱩᱱᱤᱭᱟᱜ ᱧᱩᱛᱩᱢ ᱵᱷᱮᱜᱟᱨ ᱵᱷᱮᱜᱟᱨ ᱛᱟᱭᱟ᱾ ᱟᱫᱚ ᱵᱟᱭᱵᱮᱞ ᱮ ᱢᱮᱱᱮᱫᱼᱟ, ᱤᱥᱚᱨ ᱫᱚᱭ ᱢᱤᱫᱴᱤᱡ ᱜᱮᱭᱟ, ᱟᱨ ᱤᱥᱚᱨ ᱟᱨ ᱢᱟᱱᱣᱟ ᱛᱟᱞᱟ ᱨᱤᱱᱤᱡ ᱡᱟᱦᱟᱸᱭ ᱵᱤᱪᱩᱣᱟᱭ ᱠᱟᱱᱟᱭ, ᱛᱟᱞᱟ ᱨᱤᱱᱤᱡ ᱦᱚᱲ, ᱩᱱᱤ ᱦᱚᱸᱭ ᱢᱤᱫᱴᱤᱡ ᱜᱮᱭᱟ᱾ ᱟᱨ ᱩᱱᱤ ᱫᱚ ᱡᱟᱦᱟᱸᱭ ᱫᱚᱭ ᱵᱟᱝ ᱠᱟᱱᱟ, ᱩᱱᱤ ᱫᱚ ᱭᱤᱥᱩ ᱢᱟᱹᱥᱤ ᱠᱟᱱᱟ, ᱡᱟᱦᱟᱸᱭ ᱢᱟᱱᱣᱟ ᱢᱩᱴᱷᱟᱹᱱ ᱠᱟᱛᱮ ᱱᱚᱣᱟ ᱫᱷᱟᱹᱨᱛᱤ ᱛᱮᱭᱮ ᱦᱮᱡ ᱟᱠᱟᱱᱟ᱾ ᱵᱟᱭᱵᱮᱞ ᱥᱟᱯᱷᱟ ᱜᱮᱭᱟ ᱛᱚ? ᱠᱟᱛᱷᱟ ᱠᱟᱱᱟ ᱛᱚ? ᱟᱨ ᱩᱱᱤ ᱜᱮ ᱠᱟᱱᱟᱭ ᱟᱵᱚ ᱡᱟᱦᱟᱸᱭ ᱯᱨᱚᱵᱷᱩ ᱟᱵᱚ ᱞᱟᱹᱜᱤᱫ ᱡᱤᱣᱤ ᱟᱞᱟᱭ ᱠᱮᱫ, ᱢᱟᱭᱟᱢᱮ ᱡᱚᱨᱚ ᱠᱮᱫ ᱟᱨ ᱟᱵᱚᱭ ᱵᱟᱧᱪᱟᱣᱮᱫ ᱵᱚᱱᱟ᱾ ᱡᱩᱫᱤ ᱫᱚᱥᱟᱨ ᱠᱚᱨᱚᱱᱛᱷᱤ 5 ᱚᱫᱷᱭᱟᱭ 21 ᱯᱚᱫᱮᱢ ᱯᱟᱲᱦᱟᱣᱟ, ᱫᱚᱥᱟᱨ ᱠᱚᱨᱚᱱᱛᱷᱤ 5 ᱚᱫᱷᱭᱟᱭ 21 ᱯᱚᱫ ᱧᱮᱞ ᱢᱮ᱾ ᱫᱚᱥᱟᱨ ᱠᱚᱨᱚᱱᱛᱷᱤ 5 ᱨᱮᱱᱟᱜ 21᱾ ᱠᱟᱹᱭ ᱵᱟᱭ ᱵᱟᱰᱟᱭ ᱞᱮᱫᱮ ᱜᱮ ᱟᱵᱚ ᱧᱩᱛᱩᱢ ᱛᱮ ᱠᱟᱹᱭ ᱮ ᱦᱩᱭ ᱚᱪᱚ ᱠᱮᱫᱮᱭᱟ᱾ ᱦᱮᱸ᱾ ᱡᱮᱢᱚᱱ ᱟᱵᱚ ᱫᱚ ᱤᱥᱚᱨᱟᱜ ᱫᱷᱚᱨᱚᱢ ᱵᱚᱱ ᱦᱩᱭᱩᱜ ᱩᱱᱤᱨᱮ᱾ ᱦᱮᱸ, ᱡᱟᱦᱟᱸᱭ ᱠᱟᱹᱭ ᱜᱮ ᱵᱟᱭ ᱵᱟᱰᱟᱭ ᱠᱟᱱ ᱛᱟᱦᱮᱸ ᱠᱟᱱᱟ, ᱡᱟᱦᱟᱸᱭ ᱯᱟᱯ ᱠᱷᱚᱱᱟᱜ ᱥᱟᱺᱜᱤᱧ ᱨᱮ ᱛᱟᱦᱮᱸ ᱠᱟᱱ ᱛᱟᱦᱮᱸ ᱠᱟᱱᱟᱭ, ᱩᱱᱤ ᱜᱮ ᱠᱟᱹᱭ ᱮ ᱵᱟᱰᱟᱭ ᱦᱚᱪᱚ ᱠᱮᱫᱮᱭᱟ᱾ ᱟᱨ ᱡᱮᱢᱚᱱ ᱟᱵᱚ ᱫᱚ ᱪᱮᱫ ᱵᱚᱱ ᱦᱩᱭᱩᱜ ᱢᱟ? ᱫᱷᱚᱨᱚᱢ ᱵᱚᱱ ᱦᱩᱭᱩᱜ ᱩᱱᱤᱨᱮ᱾ ᱫᱷᱚᱨᱚᱢ ᱵᱚᱱ ᱦᱩᱭᱩᱜ ᱩᱱᱤᱨᱮ᱾ ᱚᱠᱚᱭ ᱨᱮ? ᱤᱥᱚᱨ ᱨᱮ᱾ ᱭᱟᱱᱤ ᱭᱤᱥᱩ ᱢᱟᱹᱥᱤ ᱦᱚᱛᱮ ᱛᱮ ᱛᱮᱦᱮᱧ ᱟᱵᱚ ᱫᱷᱚᱨᱚᱢ ᱦᱚᱲ ᱵᱚᱱ ᱦᱩᱭᱩᱜ ᱠᱟᱱᱟ᱾ ᱭᱤᱥᱩ ᱢᱟᱹᱥᱤ ᱡᱟᱦᱟᱸᱭ ᱟᱵᱚᱣᱟᱜ ᱠᱟᱹᱭ ᱮ ᱜᱚᱜ ᱤᱫᱤ ᱠᱮᱫ ᱛᱟᱵᱚᱱᱟ, ᱥᱮ ᱪᱷᱟᱰᱟᱣ ᱤᱫᱤ ᱠᱮᱫ ᱛᱟᱵᱚᱱᱟᱭ, ᱥᱮ ᱠᱟᱹᱭ ᱠᱷᱚᱱᱟᱜ ᱮ ᱪᱤᱠᱟ ᱠᱮᱫ ᱵᱚᱱᱟ? ᱵᱟᱧᱪᱟᱣ ᱠᱮᱫ ᱵᱚᱱᱟᱭ᱾ ᱢᱩᱪᱟᱹᱫ ᱨᱮ ᱟᱨ ᱢᱤᱫᱴᱤᱡ ᱯᱚᱫ ᱵᱚᱱ ᱯᱟᱲᱦᱟᱣᱟ, ᱟᱫᱚ ᱵᱚᱱ ᱢᱩᱪᱟᱹᱫᱟ᱾ ᱚᱱᱟ ᱠᱚᱨᱚᱱᱛᱷᱤ ᱨᱮᱱᱟᱜ ᱜᱮ, ᱫᱚᱥᱟᱨ ᱠᱚᱨᱚᱱᱛᱷᱤ ᱨᱮᱱᱟᱜ ᱜᱮ 5 ᱨᱮᱱᱟᱜ 15 ᱯᱟᱲᱦᱟᱣ ᱢᱮ᱾ 21 ᱮᱢ ᱯᱟᱲᱦᱟᱣ ᱟᱠᱟᱫ ᱛᱚ, 15 ᱯᱟᱲᱦᱟᱣ ᱢᱮ᱾ ᱟᱨ ᱚᱸᱰᱮ ᱱᱚᱣᱟᱭ ᱞᱟᱹᱭᱮᱫ ᱠᱟᱱᱟ, ᱟᱵᱚᱣᱟᱜ ᱡᱤᱣᱤᱫᱚᱜ ᱨᱮᱱᱟᱜ ᱩᱫᱽᱫᱮᱥᱥᱚ ᱪᱮᱫ ᱠᱟᱱ ᱛᱟᱵᱚᱱᱟ? ᱢᱤᱫ ᱦᱚᱲ ᱜᱮ ᱥᱟᱱᱟᱢ ᱠᱚ ᱧᱩᱛᱩᱢ ᱛᱮ ᱜᱚᱡ ᱞᱮᱱᱟ᱾ ᱦᱮᱸ, ᱢᱤᱫ ᱦᱚᱲ ᱜᱮ ᱡᱚᱛᱚ ᱦᱚᱲ ᱠᱚ ᱞᱟᱹᱜᱤᱫ, ᱥᱟᱱᱟᱢ ᱠᱚ ᱧᱩᱛᱩᱢ ᱛᱮ ᱪᱤᱠᱟᱭᱮᱱᱟᱭ? ᱜᱚᱡ ᱮᱱᱟᱭ᱾ ᱚᱱᱟᱛᱮ ᱚᱱᱟᱛᱮ ᱥᱟᱱᱟᱢ ᱠᱚᱜᱮ ᱠᱚ ᱜᱚᱡ ᱮᱱᱟ᱾ ᱟᱨ ᱚᱱᱟᱛᱮ ᱛᱮᱦᱮᱧ ᱥᱟᱱᱟᱢ ᱠᱚ ᱩᱱᱤ ᱨᱮᱵᱚᱱ ᱢᱤᱫ ᱮᱱᱟ, ᱚᱨᱛᱷᱟᱛ ᱯᱟᱯ ᱞᱟᱹᱜᱤᱫ ᱵᱚᱱ ᱜᱚᱡ ᱮᱱᱟ᱾ ᱟᱨ ᱥᱟᱱᱟᱢ ᱠᱚ ᱧᱩᱛᱩᱢ ᱛᱮ ᱜᱚᱡ ᱞᱮᱱᱟ᱾ ᱟᱨ ᱥᱟᱱᱟᱢ ᱠᱚ ᱧᱩᱛᱩᱢ ᱛᱮ ᱜᱚᱡ ᱞᱮᱱᱟᱭ᱾ ᱡᱮᱢᱚᱱ ᱡᱤᱣᱤᱫ ᱢᱮᱱᱟᱜ ᱠᱚᱫᱚ ᱟᱯᱱᱟᱨ ᱞᱟᱹᱜᱤᱫ ᱟᱨ ᱫᱚ ᱡᱤᱣᱤᱫ ᱟᱞᱚ ᱠᱚ ᱛᱟᱦᱮᱱ᱾ ᱟᱨ ᱡᱟᱦᱟᱸᱭ ᱛᱮᱦᱮᱧ ᱡᱤᱣᱤᱫ ᱢᱮᱱᱟᱜ ᱵᱚᱱᱟ, ᱟᱵᱚ ᱞᱟᱹᱜᱤᱫ ᱫᱚ ᱡᱤᱣᱤᱫ ᱫᱚ ᱟᱞᱚ ᱵᱚᱱ ᱛᱟᱦᱮᱱ᱾ ᱠᱷᱟᱱ ᱩᱱᱤ ᱛᱮ ᱢᱮᱱᱠᱷᱟᱱ ᱩᱱᱠᱩ ᱧᱩᱛᱩᱢ ᱛᱮ ᱡᱤᱣᱤᱫ ᱵᱚᱱ ᱛᱟᱦᱮᱱ᱾ ᱜᱚᱡ ᱟᱨ ᱡᱤᱣᱤᱫ ᱵᱮᱨᱮᱫ ᱮᱱᱤᱡ ᱞᱟᱹᱜᱤᱫ ᱜᱮ᱾ ᱟᱨ ᱡᱟᱦᱟᱸᱭ ᱟᱵᱚ ᱞᱟᱹᱜᱤᱫ ᱠᱨᱩᱥ ᱨᱮ ᱜᱚᱡ ᱮᱱᱟᱭ, ᱛᱚᱯᱟᱭᱮᱱᱟᱭ ᱟᱨ ᱮ ᱡᱤᱣᱤᱫ ᱵᱮᱨᱮᱫ ᱟᱠᱟᱱᱟ, ᱡᱮᱢᱚᱱ ᱩᱱᱤ ᱞᱟᱹᱜᱤᱫ ᱡᱤᱣᱤᱫ ᱵᱚᱱ ᱛᱟᱦᱮᱱ᱾ ᱵᱩᱡᱷᱟᱹᱣ ᱠᱮᱫᱟ ᱯᱮ ᱯᱚᱫ? ᱭᱤᱥᱩ ᱢᱟᱹᱥᱤ ᱠᱨᱩᱥ ᱪᱮᱛᱟᱱ ᱛᱮ ᱞᱟᱹᱭ ᱠᱮᱫᱟᱭ, "ᱮᱞᱤ, ᱮᱞᱤ, ᱞᱟᱢᱟ ᱥᱟᱵᱟᱠᱛᱟᱱᱤ?" ᱭᱟᱱᱤ, "ᱮ ᱤᱥᱚᱨ, ᱮ ᱤᱥᱚᱨ, ᱤᱧ ᱫᱚ ᱪᱮᱫᱟᱜ ᱮᱢ ᱟᱲᱟᱜ ᱜᱤᱰᱤ ᱠᱟᱹᱫᱤᱧᱟ, ᱵᱟᱹᱜᱤ ᱜᱤᱰᱤ ᱠᱟᱹᱫᱤᱧᱟ?" ᱪᱮᱫᱟᱜ? ᱮᱱᱛᱮᱱ ᱥᱟᱱᱟᱢ ᱢᱟᱹᱱᱢᱤᱭᱟᱜ ᱯᱟᱯ ᱤᱫᱤ ᱠᱟᱛᱮ ᱠᱨᱩᱥ ᱨᱮ ᱟᱠᱟᱭᱮᱱᱟᱭ᱾ ᱟᱨ ᱚᱱᱟᱛᱮ ᱤᱥᱚᱨ ᱫᱚ ᱟᱵᱚᱣᱟᱜ ᱯᱟᱯ ᱩᱱᱤ ᱥᱟᱹᱡᱟᱹᱭᱮ ᱮᱢᱟᱫᱮᱭᱟ᱾ ᱮᱱᱛᱮᱱ ᱤᱥᱚᱨ ᱫᱚᱭ ᱢᱤᱫᱴᱤᱡ ᱜᱮᱭᱟ, ᱢᱟᱱᱣᱟ ᱟᱨ ᱤᱥᱚᱨ ᱛᱟᱞᱟᱨᱮ ᱢᱤᱫᱴᱤᱡ ᱜᱮ ᱢᱟᱫᱽᱫᱷᱚᱢ ᱛᱟᱞᱟ ᱨᱤᱱᱤᱡ ᱢᱮᱱᱟᱭᱟ, ᱟᱨ ᱩᱱᱤ ᱫᱚᱭ ᱭᱤᱥᱩ ᱢᱟᱹᱥᱤ ᱠᱟᱱᱟ᱾ ᱟᱵᱚ ᱡᱚᱛᱚ ᱦᱚᱲᱟᱜ ᱯᱟᱯ ᱤᱫᱤ ᱠᱟᱛᱮ ᱠᱨᱩᱥ ᱨᱮ ᱟᱠᱟᱭᱮᱱᱟᱭ᱾ ᱚᱱᱟᱛᱮ ᱟᱵᱚ ᱡᱟᱦᱟᱸ ᱱᱤᱛᱚᱜ ᱡᱤᱣᱤᱫ ᱢᱮᱱᱟᱜ ᱵᱚᱱᱟ, ᱟᱵᱚ ᱡᱮᱢᱚᱱ ᱟᱵᱚ ᱞᱟᱹᱜᱤᱫ ᱫᱚ ᱟᱞᱚᱵᱚᱱ ᱡᱤᱣᱤᱫᱚᱜ ᱢᱟ, ᱱᱚᱣᱟ ᱵᱟᱰᱟᱭ ᱠᱟᱛᱮᱱ ᱟᱵᱚ ᱡᱟᱦᱟᱸ ᱨᱮ ᱜᱩᱡᱩᱜ ᱨᱮᱱᱟᱜ ᱛᱟᱦᱮᱸ ᱠᱟᱱ ᱛᱟᱵᱚᱱᱟ, ᱟᱵᱚ ᱵᱚᱫᱚᱞ ᱛᱮ ᱡᱤᱥᱩᱭ ᱜᱚᱡ ᱟᱠᱟᱱᱟ, ᱛᱚᱯᱟᱭᱮᱱᱟᱭ, ᱡᱤᱣᱤᱫ ᱵᱮᱨᱮᱫ ᱮᱱᱟᱭ, ᱚᱱᱟᱛᱮ ᱟᱵᱚ ᱡᱮᱢᱚᱱ ᱩᱱᱤ ᱞᱮᱠᱟ ᱵᱚᱱ ᱡᱤᱣᱤᱫᱚᱜ, ᱭᱟ ᱩᱱᱤ ᱞᱟᱹᱜᱤᱫ ᱵᱚᱱ ᱡᱤᱣᱤᱫᱚᱜ, ᱡᱟᱦᱟᱸᱭ ᱟᱵᱚ ᱞᱟᱹᱜᱤᱫ ᱟᱡ ᱮ ᱟᱞᱟᱭᱮᱱᱟ᱾ ᱟᱵᱚ ᱞᱟᱹᱜᱤᱫ ᱡᱩᱫᱤ ᱟᱡ ᱡᱤᱣᱤ ᱟᱞᱟᱭ ᱫᱟᱲᱮᱭᱟᱜ ᱠᱟᱱᱟᱭ, ᱛᱟᱦᱞᱮ ᱟᱵᱚ ᱩᱱᱤᱭᱟᱜ ᱦᱚᱨ ᱛᱮ ᱵᱟᱵᱚᱱ ᱛᱟᱲᱟᱢ ᱫᱟᱲᱮᱭᱟᱜᱼᱟ? ᱯᱨᱚᱥᱱᱚ ᱱᱚᱣᱟ ᱠᱟᱱᱟ᱾ ᱵᱩᱡᱷᱟᱹᱣ ᱠᱮᱜᱼᱟ ᱯᱮ? ᱡᱟᱦᱟᱸᱭ ᱟᱢ ᱞᱟᱹᱜᱤᱫ ᱡᱤᱣᱤ ᱟᱞᱟᱭ ᱫᱟᱲᱮᱭᱟᱜ ᱠᱟᱱᱟ, ᱛᱟᱦᱞᱮ ᱟᱢ ᱩᱱᱤ ᱛᱟᱭᱚᱢ ᱛᱮ ᱵᱟᱢ ᱛᱟᱲᱟᱢ ᱫᱟᱲᱮᱭᱟᱜᱼᱟ? ᱡᱟᱦᱟᱸᱭ ᱟᱢᱟᱜ ᱡᱚᱛᱚ ᱵᱷᱟᱨᱮ ᱜᱚᱜ ᱠᱮᱫ ᱛᱟᱢᱟ, ᱛᱟᱦᱞᱮ ᱟᱢ ᱮᱠᱮᱱ ᱦᱚᱲ ᱩᱱᱤ ᱛᱟᱭᱚᱢ ᱛᱮ ᱵᱟᱢ ᱛᱟᱲᱟᱢ ᱫᱟᱲᱮᱭᱟᱜᱼᱟ? ᱵᱩᱡᱷᱟᱹᱣ ᱠᱟᱱᱟ ᱵᱷᱤᱛᱚᱨ? ᱡᱟᱦᱟᱸᱭ ᱟᱢᱟᱜ ᱡᱚᱛᱚ ᱵᱷᱟᱨᱮ ᱜᱚᱜ ᱠᱮᱫ ᱛᱟᱢᱟ, ᱡᱚᱛᱚ ᱦᱟᱢᱟᱞ ᱵᱚᱡᱷᱟᱭ ᱜᱚᱜ ᱠᱮᱫ ᱛᱟᱢᱟ, ᱡᱚᱛᱚ ᱯᱟᱯ ᱮ ᱜᱚᱜ ᱠᱮᱫ ᱛᱟᱢᱟ, ᱟᱢᱟᱜ ᱡᱚᱛᱚ ᱵᱷᱟᱨ, ᱦᱟᱢᱟᱞ, ᱯᱟᱯ, ᱵᱚᱡᱷᱟ ᱟᱡ ᱮ ᱞᱟᱫᱮᱭᱮᱱᱟ ᱟᱨ ᱠᱨᱩᱥ ᱥᱮᱫ ᱮ ᱢᱟᱲᱟᱝ ᱮᱱᱟ ᱟᱨ ᱮ ᱢᱮᱛᱟᱜ ᱵᱚᱱᱟ, "ᱫᱮᱞᱟ ᱤᱧ ᱛᱟᱭᱚᱢ ᱛᱮ ᱛᱟᱲᱟᱢ ᱯᱮ᱾" ᱟᱫᱚ ᱮᱠᱮᱱ ᱦᱚᱲ ᱯᱷᱨᱤ ᱦᱩᱭ ᱠᱟᱛᱮᱱ, ᱯᱟᱯ ᱠᱷᱚᱱᱟᱜ ᱨᱟᱲᱟ ᱦᱩᱭ ᱠᱟᱛᱮᱱ, ᱛᱮᱦᱮᱧ ᱩᱱᱤᱭᱟᱜ ᱛᱟᱭᱚᱢ ᱛᱮ, ᱩᱱᱤᱭᱟᱜ ᱛᱟᱲᱟᱢ ᱪᱤᱱᱦᱟᱹ ᱨᱮ ᱡᱮᱢᱚᱱ ᱵᱚᱱ ᱛᱟᱲᱟᱢ᱾ ᱵᱩᱡᱷᱟᱹᱣ ᱠᱮᱫᱟ ᱯᱮ? ᱳᱠᱮ᱾